ᱦᱚᱸ ᱜᱚᱢᱠᱮ, ᱟᱸᱡᱚᱢᱚᱜ ᱠᱟᱱᱟ? ᱩᱱᱠᱩ ᱫᱚᱧ ᱟᱸᱡᱚᱢ ᱟᱠᱟᱫ ᱠᱚᱣᱟ᱾ ᱦᱮᱞᱳ, ᱜᱚᱢᱠᱮ ᱠᱚ ᱟᱸᱡᱚᱢᱚᱜ ᱠᱟᱱᱟ ᱥᱮ ᱵᱟᱝ? ᱦᱮᱸ, ᱟᱹᱰᱤ ᱢᱚᱡᱽ, ᱟᱹᱰᱤ ᱢᱚᱡᱽ ᱟᱸᱡᱚᱢᱚᱜ ᱠᱟᱱᱟ᱾ ᱴᱷᱤᱠ ᱜᱮᱭᱟ, ᱟᱵᱚ ᱥᱤᱧᱥᱟᱹᱨᱤ ᱫᱤᱥᱚᱢ ᱛᱮ ᱥᱟᱞᱠᱷᱟᱱ ᱢᱩᱨᱢᱩ ᱥᱟᱞᱟᱜ ᱛᱮ ᱡᱩᱢ ᱨᱮ ᱡᱚᱲᱟᱣ ᱟᱠᱟᱱ ᱡᱚᱛᱚ ᱫᱤᱥᱚᱢ ᱨᱮᱱ ᱥᱮᱸᱜᱮᱞ ᱠᱟᱨᱡᱚᱠᱚᱨᱛᱟ ᱠᱚ ᱥᱮᱫ ᱠᱷᱚᱱ ᱥᱟᱱᱟᱢ ᱠᱚ ᱡᱚᱦᱟᱨ᱾ ᱤᱧ ᱵᱤᱡᱚᱭ ᱴᱩᱰᱩ, ᱟᱥᱟᱢ ᱯᱨᱚᱫᱮᱥ ᱥᱮᱸᱜᱮᱞ ᱵᱷᱟᱭᱤᱥ ᱯᱨᱮᱥᱤᱰᱮᱱᱴ᱾ ᱟᱫᱚ ᱥᱟᱶᱛᱮ ᱢᱮᱱᱟᱜ ᱞᱮᱭᱟ ᱟᱥᱟᱢ ᱯᱨᱚᱫᱮᱥ ᱚᱫᱷᱭᱚᱠᱥ ᱥᱚᱵᱷᱟᱱ ᱦᱮᱢᱵᱨᱚᱢ᱾ ᱛᱟᱦᱞᱮ ᱩᱱᱤᱭᱟᱜ ᱱᱮᱴᱣᱟᱨᱠ ᱛᱷᱚᱲᱟ ᱰᱤᱥᱴᱟᱵ ᱦᱩᱭ ᱧᱚᱜᱚᱜ ᱠᱟᱱᱟ, ᱚᱱᱟᱛᱮ ᱜᱟᱞᱢᱟᱨᱟᱣ ᱫᱚᱦᱚ ᱨᱮ ᱚᱥᱩᱵᱤᱫᱷᱟ ᱵᱩᱡᱷᱟᱹᱣ ᱮᱫᱟ᱾ ᱟᱫᱚ ᱵᱟᱹᱠᱤ ᱟᱞᱮᱭᱟᱜ ᱨᱤᱯᱳᱨᱴ ᱥᱟᱶᱛᱮ ᱱᱤᱭᱟᱹ ᱜᱮ ᱡᱮ ᱟᱯᱟᱨ ᱟᱥᱟᱢ ᱨᱮᱭᱟᱜ ᱞᱚᱠᱷᱤᱢᱯᱩᱨ ᱡᱳᱱ ᱫᱷᱮᱢᱟᱡᱤ ᱡᱤᱞᱟᱹ ᱨᱮ ᱛᱮᱦᱮᱧ ᱟᱵᱚ ᱥᱮᱸᱜᱮᱞ ᱢᱤᱴᱤᱝ ᱛᱟᱦᱮᱸ ᱠᱟᱱᱟ᱾ ᱟᱨ ᱢᱤᱢᱤᱫ ᱜᱚᱴᱮᱡ ᱟᱹᱛᱩ ᱨᱮᱱ ᱟᱹᱛᱩ ᱢᱟᱹᱡᱷᱤ ᱠᱚ ᱥᱟᱞᱟᱜ ᱛᱮ ᱮᱴᱟᱜ ᱥᱟᱢᱟᱡᱤᱠ ᱥᱚᱝᱜᱚᱴᱷᱚᱱ ᱠᱚᱨᱮᱱ ᱠᱚ ᱱᱮᱣᱛᱟ ᱛᱟᱦᱮᱸ ᱠᱟᱱᱟ᱾ ᱱᱚᱰᱮ ᱫᱚ ᱮᱴᱟᱜ ᱥᱟᱢᱟᱡᱤᱠ ᱥᱚᱝᱜᱚᱴᱷᱚᱱ ᱫᱚ ᱚᱱᱠᱟ ᱵᱟᱹᱱᱩᱜ ᱠᱚ, ᱟᱹᱛᱩ ᱢᱟᱹᱡᱷᱤ ᱠᱚᱜᱮ ᱠᱚ ᱦᱮᱡ ᱞᱮᱱᱟ᱾ ᱩᱱᱠᱩ ᱥᱟᱞᱟᱜ ᱜᱟᱞᱢᱟᱨᱟᱣ ᱦᱩᱭ ᱮᱱᱟ᱾ ᱩᱱᱠᱩ ᱠᱚᱦᱚᱸ ᱥᱟᱞᱟᱜ ᱛᱮ ᱱᱚᱰᱮᱱᱟᱜ ᱠᱚᱢᱤᱴᱤ ᱫᱚ ᱚᱱᱠᱟ ᱦᱩᱭᱩᱜ ᱠᱟᱱᱟ᱾ ᱟᱫᱚ ᱵᱟᱹᱲᱛᱤ ᱥᱚᱢᱚᱭ ᱱᱚᱥᱴᱚ ᱠᱟᱛᱮ ᱵᱟᱹᱧ, ᱥᱚᱢᱚᱭ ᱵᱟᱝ ᱱᱚᱥᱴᱚ ᱨᱮᱧ ᱠᱩᱨᱩᱢᱩᱴᱩᱭᱟ᱾ ᱠᱟᱨᱚᱱ ᱟᱞᱮ ᱵᱮᱠᱣᱟᱨᱰ ᱧᱚᱜ ᱨᱮᱜᱮ ᱢᱮᱱᱟᱜ ᱞᱮᱭᱟ, ᱱᱮᱴᱣᱟᱨᱠ ᱠᱚ ᱩᱱᱟᱹᱜ ᱵᱮᱥ ᱛᱮ ᱵᱟᱭ ᱥᱟᱵᱮᱜᱼᱟ᱾ ᱚᱱᱟ ᱠᱷᱟᱹᱛᱤᱨ ᱤᱠᱟᱹᱧ ᱠᱷᱚᱡ ᱠᱟᱱᱟ᱾ ᱟᱨ ᱢᱟ ᱡᱩᱢ ᱢᱟᱲᱟᱝ ᱥᱮᱫ ᱪᱟᱞᱟᱣ ᱤᱫᱤ ᱨᱮᱭᱟᱜ ᱵᱚᱱ ᱠᱩᱨᱩᱢᱩᱴᱩᱭᱟ᱾ ᱟᱹᱰᱤ ᱟᱭᱢᱟ ᱥᱟᱨᱦᱟᱣ᱾ ᱟᱵᱚ ᱛᱟᱞᱟᱨᱮ ᱱᱚᱜᱼᱚᱭ ᱵᱟᱹᱡᱩ ᱴᱩᱰᱩ ᱟᱹᱰᱤ ᱵᱮᱥ ᱠᱟᱛᱷᱟ ᱠᱚ ᱞᱟᱹᱭᱮᱫ ᱵᱚᱱᱟ, ᱟᱨ ᱱᱚᱜᱼᱚᱭ ᱟᱠᱚ ᱥᱤᱧ ᱧᱤᱫᱟᱹ ᱱᱚᱜᱼᱚᱭ ᱟᱥᱟᱢ ᱯᱚᱱᱚᱛ ᱨᱮ ᱪᱮᱫ ᱞᱮᱠᱟᱨᱮ ᱟᱹᱫᱤᱵᱟᱹᱥᱤ ᱦᱚᱲ ᱠᱚᱵᱚᱱ ᱪᱮᱸᱜᱷᱟ ᱠᱚᱣᱟ, ᱪᱮᱛᱱᱟ ᱠᱚᱣᱟ, ᱱᱚᱣᱟ ᱤᱫᱤ ᱠᱟᱛᱮ ᱱᱚᱜᱼᱚᱭ ᱢᱤᱴᱤᱝ ᱠᱚ ᱦᱩᱭᱩᱜ ᱠᱟᱱᱟ, ᱟᱹᱛᱩ ᱟᱹᱛᱩ, ᱴᱚᱞᱟ ᱴᱚᱞᱟ ᱦᱚᱲ ᱡᱟᱣᱨᱟ ᱠᱟᱛᱮ᱾ ᱟᱫᱚ ᱱᱚᱣᱟ ᱟᱹᱰᱤ ᱢᱟᱨᱟᱝ ᱠᱟᱹᱢᱤ ᱵᱚᱱ ᱠᱟᱹᱢᱤ ᱠᱟᱱᱟ, ᱢᱟ ᱟᱹᱫᱤᱵᱟᱹᱥᱤ ᱱᱚᱣᱟ ᱡᱩᱢᱤᱫ ᱠᱟᱛᱮ ᱡᱤᱛᱠᱟᱹᱨᱚᱜ ᱞᱟᱹᱜᱤᱫ᱾ ᱟᱫᱚ ᱢᱟᱥᱮ ᱛᱟᱵᱚᱱ ᱚᱱᱠᱟ ᱜᱮ ᱟᱨᱦᱚᱸ ᱟᱵᱚ ᱛᱟᱞᱟᱨᱮ ᱵᱤᱪᱟᱹᱨ ᱠᱚ, ᱨᱤᱯᱳᱨᱴ ᱠᱚᱵᱚᱱ ᱥᱚᱫᱚᱨᱟ᱾ ᱟᱪᱪᱷᱟ, ᱢᱟᱱᱤᱠ ᱦᱟᱸᱥᱫᱟ ᱛᱟᱵᱚᱱ ᱢᱟᱥᱮ ᱵᱟᱲᱟ ᱵᱟᱡᱟᱨ ᱡᱩᱵᱚ ᱪᱷᱟᱛᱨᱚ ᱥᱚᱵᱷᱟᱯᱚᱛᱤ, ᱯᱩᱨᱩᱞᱤᱭᱟᱹ ᱡᱤᱞᱟᱹ, ᱟᱢ ᱯᱟᱦᱴᱟ ᱥᱮᱫ ᱠᱷᱚᱱ᱾ ᱥᱟᱱᱟᱢ ᱠᱚ ᱡᱚᱦᱟᱨ᱾ ᱟᱹᱰᱤ ᱜᱷᱟᱹᱲᱤᱡ ᱠᱷᱚᱱ ᱡᱟᱦᱟᱸᱭ ᱡᱟᱦᱟᱱᱟᱜ ᱵᱟᱯᱮ ᱨᱚᱲᱮᱫᱼᱟ, ᱟᱫᱚ ᱵᱤᱪᱟᱹᱨ ᱞᱮᱠᱟᱛᱮ ᱤᱧ ᱥᱮᱫ ᱠᱷᱚᱱ ᱢᱤᱫᱴᱟᱝ ᱠᱟᱛᱷᱟ ᱫᱚᱦᱚ ᱥᱟᱱᱟᱧᱟ᱾ ᱟᱵᱚ ᱟᱹᱫᱤᱵᱟᱹᱥᱤ ᱥᱚᱢᱟᱡᱽ ᱨᱮ ᱱᱤᱛ ᱥᱟᱨᱱᱟ ᱫᱷᱚᱨᱚᱢ ᱠᱳᱰ ᱢᱟᱱᱚᱛ ᱨᱮᱭᱟᱜ ᱞᱟᱲᱟᱣᱱᱟ ᱟᱵᱚ ᱥᱮᱸᱜᱮᱞ ᱥᱮᱫ ᱠᱷᱚᱱ ᱵᱚ ᱪᱟᱹᱞᱩ ᱟᱠᱟᱫ᱾ ᱞᱮᱠᱤᱱ ᱥᱚᱢᱟᱡᱽ ᱫᱚ ᱚᱱᱟ ᱵᱟᱭ ᱵᱤᱪᱟᱹᱨ ᱫᱟᱲᱮᱭᱟᱜ ᱠᱟᱱᱟ ᱴᱷᱤᱠ ᱥᱟᱺᱦᱤᱡ᱾ ᱫᱚᱥᱟᱨ, ᱠᱩᱬᱵᱤ ᱢᱟᱦᱟᱛᱚ ᱠᱚ ᱟᱹᱫᱤᱵᱟᱹᱥᱤ ᱵᱮᱱᱟᱜ ᱥᱟᱱᱟ ᱠᱚ ᱠᱟᱱᱟ᱾ ᱚᱱᱟ ᱢᱩᱫᱽᱫᱟ ᱦᱚᱸ ᱟᱵᱚᱜᱮ ᱥᱮᱸᱜᱮᱞ ᱥᱮᱫ ᱠᱷᱚᱡ ᱵᱚ ᱦᱟᱭᱞᱟᱭᱤᱴ ᱟᱠᱟᱫ᱾ ᱛᱮᱥᱟᱨ, ᱢᱟᱨᱟᱝ ᱵᱩᱨᱩ ᱨᱮᱭᱟᱜ ᱢᱩᱫᱽᱫᱟ ᱦᱚᱸ ᱟᱵᱚ ᱵᱚ ᱫᱚᱦᱚ ᱟᱠᱟᱫᱼᱟ᱾ 4 ᱱᱚᱢᱵᱚᱨ, ᱱᱚᱜᱼᱚᱭ ᱱᱤᱛ ᱡᱷᱟᱲᱠᱷᱚᱸᱰ ᱨᱮ ᱩᱨᱫᱩ ᱥᱤᱠᱠᱷᱚᱠ 7232 ᱱᱤᱭᱩᱠᱛ ᱠᱚᱨᱮᱱᱟᱜ ᱢᱟᱢᱞᱟ ᱦᱚᱸ ᱟᱵᱚ ᱵᱚ ᱵᱤᱨᱳᱫᱷ ᱟᱠᱟᱫ᱾ ᱟᱨᱦᱚᱸ ᱟᱹᱰᱤ ᱜᱟᱱ ᱢᱩᱫᱽᱫᱟ ᱢᱮᱱᱟᱜᱼᱟ᱾ ᱥᱟᱱᱛᱟᱞᱤ ᱨᱟᱡᱽᱵᱷᱟᱥᱟ ᱨᱮᱭᱟᱜ ᱢᱩᱫᱽᱫᱟ, CNT SPT ᱠᱟᱹᱱᱩᱱ ᱢᱟᱱᱮ ᱦᱟᱥᱟ ᱵᱟᱧᱪᱟᱣ ᱨᱮᱭᱟᱜ ᱢᱩᱫᱽᱫᱟ᱾ ᱢᱮᱱᱠᱷᱟᱱ ᱪᱤᱱᱛᱟᱹ ᱨᱮᱭᱟᱜ ᱵᱤᱥᱚᱭ ᱱᱚᱣᱟ ᱠᱟᱱᱟ ᱡᱮ ᱵᱟᱝ ᱚᱞ ᱯᱟᱲᱦᱟᱣ ᱟᱠᱟᱱ ᱦᱚᱲ, ᱪᱮ ᱢᱩᱨᱩᱠ ᱵᱩᱞᱩᱜ ᱵᱟᱝ ᱵᱩᱡᱷᱟᱹᱜ ᱦᱚᱲ, ᱥᱟᱸᱜᱮ ᱟᱹᱛᱩ ᱫᱤᱥᱚᱢ ᱨᱤᱱ ᱦᱚᱲ, ᱩᱱᱠᱩ ᱫᱚ ᱱᱚᱣᱟ ᱠᱚᱫᱚ ᱦᱩᱭ ᱫᱟᱲᱮᱭᱟᱜᱼᱟ ᱩᱱᱟᱹᱜ ᱵᱟᱠᱚ ᱵᱩᱡᱷᱟᱹᱣᱟ᱾ ᱟᱫᱚ ᱟᱵᱚ ᱛᱟᱞᱟᱨᱮ ᱱᱤᱛ ᱟᱹᱰᱤ ᱥᱟᱸᱜᱮ ᱚᱞ ᱯᱟᱲᱦᱟᱣ, ᱪᱟᱹᱠᱨᱤᱡᱤᱵᱤ ᱟᱨ ᱥᱴᱩᱰᱮᱱᱴ ᱢᱮᱱᱟᱜ ᱠᱚᱣᱟ᱾ ᱤᱧ ᱟᱯᱮᱧ ᱠᱩᱞᱤᱭᱮᱫ ᱯᱮᱭᱟ, ᱱᱩᱠᱩ ᱫᱚ ᱵᱩᱡᱷᱟᱹᱣ ᱫᱟᱲᱮᱭᱟᱜ ᱠᱟᱱᱟ ᱪᱮ ᱠᱚ ᱵᱟᱝ, ᱡᱮ ᱱᱩᱠᱩ ᱦᱚᱸ ᱟᱵᱚ ᱵᱩᱡᱷᱟᱹᱣ ᱛᱮ ᱦᱩᱭᱩᱜᱼᱟ, ᱢᱩᱨᱩᱠ ᱢᱟᱛᱟᱞ ᱵᱟᱝ ᱵᱩᱡᱷᱟᱹᱜ ᱦᱚᱲ ᱞᱮᱠᱟ? ᱟᱨ ᱡᱩᱫᱤ ᱟᱵᱚ ᱥᱚᱢᱟᱡᱽ ᱨᱤᱱ ᱚᱞᱚᱜ ᱯᱟᱲᱦᱟᱜ ᱦᱚᱲ, ᱪᱟᱹᱠᱨᱤᱡᱤᱵᱤ, ᱥᱠᱩᱞ ᱠᱚᱞᱮᱡᱽ ᱨᱮ ᱯᱟᱲᱦᱟᱜ ᱥᱴᱩᱰᱮᱱᱴ, ᱫᱷᱚᱨᱚᱢ ᱢᱤᱫᱴᱟᱝ ᱞᱟᱹᱠᱛᱤᱜᱼᱟ, ᱵᱷᱟᱥᱟ ᱢᱤᱫᱴᱟᱝ ᱞᱟᱹᱠᱛᱤᱜᱼᱟ, ᱟᱵᱚᱭᱤᱡ ᱢᱟᱨᱟᱝ ᱵᱩᱨᱩ ᱵᱟᱧᱪᱟᱣ ᱞᱟᱹᱠᱛᱤᱜᱼᱟ, ᱠᱩᱬᱵᱤ ᱠᱚᱴᱷᱮᱱ ᱠᱷᱚᱱ ᱡᱟᱹᱛᱤ ᱡᱩᱲᱩ ST ᱵᱟᱧᱪᱟᱣ ᱞᱟᱹᱠᱛᱤᱜᱼᱟ᱾ ᱛᱚ ᱱᱚᱝᱠᱟᱱ ᱠᱟᱛᱷᱟ ᱩᱱᱠᱩ ᱪᱮᱫᱟᱜ ᱵᱟᱠᱚ ᱵᱩᱡᱷᱟᱹᱣ ᱫᱟᱲᱮᱭᱟᱜ? ᱟᱨ ᱵᱟᱝᱠᱷᱟᱱ ᱠᱚ ᱵᱩᱡᱷᱟᱹᱣᱮᱫ ᱨᱮᱦᱚᱸ ᱪᱮᱫᱟᱜ ᱵᱟᱠᱚ ᱨᱚᱲ ᱫᱟᱲᱮᱭᱟᱜ ᱠᱟᱱᱟ? ᱪᱮᱫᱟᱜ ᱵᱟᱠᱚ ᱜᱚᱲᱚ ᱫᱟᱲᱮᱭᱟᱜ ᱠᱟᱱᱟ? ᱟᱹᱰᱤ ᱜᱟᱱ ᱟᱹᱫᱤᱵᱟᱹᱥᱤ ᱥᱚᱝᱜᱚᱴᱷᱚᱱ ᱢᱮᱱᱟᱜ ᱠᱚᱣᱟ, ᱪᱮᱫ ᱦᱚᱸᱛᱚ ᱱᱚᱣᱟ ᱠᱚᱨᱮᱱᱟᱜ ᱵᱟᱠᱚ ᱨᱚᱲᱮᱫᱼᱟ᱾ ᱛᱚ ᱢᱟᱥᱮ ᱱᱚᱣᱟ ᱤᱫᱤ ᱵᱤᱪᱟᱹᱨ ᱪᱮᱫᱟᱜ ᱱᱚᱝᱠᱟ ᱪᱟᱞᱟᱜ ᱠᱟᱱᱟ? ᱡᱚᱦᱟᱨ᱾ ᱟᱫᱚ ᱛᱟᱵᱚᱱ ᱢᱟᱥᱮ ᱱᱚᱜᱼᱚᱭ ᱟᱵᱚ ᱛᱟᱞᱟᱨᱮ ᱜᱚᱢᱠᱮ ᱢᱤᱫᱴᱤᱡ ᱠᱩᱠᱞᱤ ᱫᱚᱦᱚ ᱠᱮᱜᱼᱟᱭ, ᱟᱨ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ ᱡᱮ ᱟᱹᱫᱤᱵᱟᱹᱥᱤ ᱥᱚᱢᱟᱡᱽ ᱪᱮ ᱥᱟᱱᱛᱟᱲ ᱥᱚᱢᱟᱡᱽ ᱨᱮ ᱱᱤᱛᱚᱜ ᱟᱹᱰᱤ ᱜᱟᱱ ᱦᱚᱲ ᱪᱟᱹᱠᱨᱤᱡᱤᱵᱤ, ᱚᱞᱚᱜ ᱯᱟᱲᱦᱟᱣ, ᱰᱚᱠᱴᱚᱨ, ᱤᱧᱡᱤᱱᱤᱭᱟᱨ, ᱥᱴᱩᱰᱮᱱᱴ ᱠᱚ ᱢᱮᱱᱟᱜ ᱠᱚᱣᱟ, ᱢᱮᱱᱠᱷᱟᱱ ᱱᱚᱜᱼᱚᱭ ᱡᱮ ᱯᱩᱱᱭᱟᱹ ᱮᱡᱮᱱᱰᱟ ᱟᱵᱚ ᱡᱟᱦᱟᱸ ᱵᱚᱱ ᱥᱟᱢᱟᱝ ᱠᱟᱜ, ᱱᱚᱣᱟ ᱠᱚ ᱵᱤᱪᱟᱹᱨ ᱫᱟᱲᱮᱭᱟᱜ ᱠᱟᱱᱟ ᱪᱮ ᱵᱟᱝᱟ? ᱟᱫᱚ ᱤᱧᱟᱹᱜ ᱵᱤᱪᱟᱹᱨ ᱞᱮᱠᱟ ᱛᱮᱫᱚ ᱱᱚᱣᱟ ᱫᱚ ᱱᱩᱠᱩ ᱦᱚᱸ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮ ᱢᱮᱱᱟᱜ ᱠᱚᱣᱟ, ᱩᱱᱠᱩ ᱞᱮᱠᱟᱜᱮ ᱱᱩᱠᱩ ᱦᱚᱸ ᱵᱟᱠᱚ ᱵᱤᱪᱟᱹᱨ ᱫᱟᱲᱮᱭᱟᱜ ᱠᱟᱱᱟ᱾ ᱟᱨ ᱟᱠᱚᱣᱟᱜ ᱯᱮᱴ ᱯᱚᱨᱤᱵᱟᱨ ᱠᱷᱟᱹᱛᱤᱨ ᱜᱮ ᱵᱟᱧᱪᱟᱣ ᱞᱮᱠᱟ ᱢᱮᱱᱟᱜ ᱟᱠᱟᱫ ᱠᱚᱣᱟ᱾ ᱟᱫᱚ ᱡᱮᱦᱮᱛᱩ ᱱᱚᱣᱟ ᱫᱚ ᱢᱤᱫᱴᱤᱡ ᱥᱚᱢᱟᱡᱽ ᱨᱮᱭᱟᱜ ᱢᱤᱫᱴᱤᱡ ᱟᱹᱰᱤ ᱢᱟᱨᱟᱝ ᱮᱡᱮᱱᱰᱟ ᱠᱟᱱᱟ, ᱟᱨ ᱮᱴᱟᱜ ᱥᱚᱢᱟᱡᱽ ᱫᱚ ᱱᱚᱣᱟ ᱟᱠᱚᱣᱟᱜ ᱡᱟᱦᱟᱸ ᱛᱤᱱᱟᱹᱜ ᱱᱚᱜᱼᱚᱭ ᱵᱟᱧᱪᱟᱣ ᱨᱮᱭᱟᱜ, ᱚᱱᱟ ᱫᱚ ᱩᱱᱠᱩ ᱫᱚ ᱟᱹᱰᱤ ᱫᱤᱱ ᱠᱷᱚᱱ, ᱟᱹᱰᱤ ᱫᱤᱱ ᱠᱷᱚᱱ ᱠᱚ ᱞᱟᱦᱟ ᱠᱮᱜᱼᱟ᱾ ᱢᱟᱱᱮ ᱚᱱᱠᱟ ᱛᱮᱵᱚᱱ ᱢᱮᱱᱟ, ᱱᱩᱠᱩ ᱫᱚ ᱥᱚᱢᱟᱡᱽ, ᱟᱠᱚᱣᱟᱜ ᱥᱚᱢᱟᱡᱽ ᱡᱟᱦᱟᱸ ᱞᱮᱠᱟ ᱮᱦᱚᱵ ᱮᱱᱟ, ᱚᱱᱠᱟ ᱠᱷᱚᱱ ᱜᱮ ᱟᱠᱚᱣᱟᱜ ᱵᱷᱟᱥᱟ, ᱦᱟᱥᱟ, ᱡᱟᱹᱛᱤ, ᱫᱷᱚᱨᱚᱢ, ᱱᱚᱣᱟ ᱠᱚᱨᱮᱱᱟᱜ ᱵᱤᱪᱟᱹᱨ ᱛᱟᱠᱚ ᱢᱮᱱᱟᱜᱼᱟ᱾ ᱢᱮᱱᱠᱷᱟᱱ ᱟᱹᱫᱤᱵᱟᱹᱥᱤᱭᱟᱜ ᱫᱚ ᱚᱱᱟ ᱵᱟᱹᱱᱩᱜ ᱟᱹᱱᱤᱡ᱾ ᱟᱫᱚ ᱱᱤᱛᱚᱜ ᱟᱵᱚ ᱛᱟᱞᱟᱨᱮ ᱱᱚᱜᱼᱚᱭ ᱡᱮ ᱩᱱ ᱢᱟᱨᱟᱝ ᱵᱤᱪᱟᱹᱨ, ᱢᱤᱫᱴᱤᱡ ᱠᱨᱟᱱᱛᱤᱠᱟᱨᱤ ᱵᱤᱪᱟᱹᱨ ᱜᱚᱢᱠᱮ ᱛᱤᱠᱤᱱ ᱱᱚᱣᱟ ᱥᱚᱢᱟᱡᱽ ᱨᱮᱠᱤᱱ ᱟᱹᱜᱩ ᱠᱮᱜᱼᱟ, ᱞᱮᱵᱮᱫ ᱦᱚᱪᱚ ᱠᱮᱜᱼᱟ᱾ ᱟᱫᱚ ᱱᱚᱣᱟ ᱵᱤᱪᱟᱹᱨ ᱩᱱᱟᱹᱜ ᱞᱟᱜᱮ ᱱᱩᱠᱩ ᱫᱚ ᱵᱟᱠᱚ ᱥᱟᱵ ᱫᱟᱲᱮᱭᱟᱜ ᱠᱟᱱᱟ᱾ ᱱᱩᱠᱩ ᱫᱚ ᱮᱴᱟᱜ ᱦᱚᱲᱟᱜ ᱡᱟᱦᱟᱸ ᱵᱤᱪᱟᱹᱨ ᱢᱮᱱᱟᱜᱼᱟ, ᱮᱴᱟᱜ ᱥᱚᱢᱟᱡᱽ ᱨᱮᱭᱟᱜ ᱡᱟᱦᱟᱸ ᱞᱟᱦᱟᱱᱛᱤ ᱥᱚᱢᱟᱡᱽ ᱵᱚᱱ ᱢᱮᱱᱮᱜᱼᱟ, ᱩᱲᱤᱭᱟ, ᱵᱟᱝᱞᱟ, ᱵᱤᱦᱟᱨᱤ, ᱵᱟᱝᱜᱟᱞᱤ, ᱵᱤᱦᱟᱨᱤ ᱠᱚᱣᱟᱜ ᱥᱮ ᱯᱟᱧᱡᱟᱵᱤ ᱠᱚᱣᱟᱜ, ᱩᱱᱠᱩᱣᱟᱜ ᱞᱮᱠᱟ ᱫᱷᱟᱨᱟ ᱛᱮᱜᱮ ᱱᱩᱠᱩ ᱫᱚ ᱵᱤᱪᱟᱹᱨᱮᱜᱼᱟ ᱠᱚ᱾ ᱟᱨ ᱟᱠᱚᱣᱟᱜ ᱞᱮᱠᱟᱛᱮ ᱡᱮ ᱟᱞᱮ ᱦᱚᱸᱞᱮ ᱫᱟᱲᱮᱭᱟᱜᱼᱟ, ᱟᱞᱮᱭᱟᱜ ᱦᱚᱸ ᱥᱚᱢᱟᱡᱽ ᱢᱮᱱᱟᱜᱼᱟ, ᱟᱞᱮᱭᱟᱜ ᱦᱚᱸ ᱱᱚᱣᱟ, ᱱᱩᱠᱩ ᱞᱮᱠᱟᱞᱮ ᱞᱟᱦᱟ ᱫᱟᱲᱮᱭᱟᱜᱼᱟ, ᱱᱚᱣᱟ ᱵᱤᱪᱟᱹᱨ ᱫᱚ ᱟᱹᱣᱨᱤ ᱵᱚᱞᱚᱱᱟ᱾ ᱟᱫᱚ ᱚᱱᱟᱛᱮ ᱱᱚᱜᱼᱚᱭ ᱟᱵᱚ ᱛᱟᱞᱟ ᱨᱮᱜᱮ ᱡᱟᱦᱟᱸ ᱥᱮᱸᱜᱮᱞ ᱨᱤᱱ ᱱᱮᱛᱟ ᱠᱟᱨᱡᱚᱠᱚᱨᱛᱟ ᱱᱩᱠᱩ ᱜᱮᱠᱚ ᱱᱚᱣᱟ ᱫᱚᱠᱚ ᱵᱩᱡᱷᱟᱹᱣ ᱴᱷᱤᱠ ᱟᱠᱟᱜᱼᱟ᱾ ᱟᱨ ᱢᱮᱱᱠᱷᱟᱱ ᱮᱴᱟᱜ ᱥᱚᱢᱟᱡᱽ ᱪᱮ ᱥᱚᱝᱜᱚᱴᱷᱚᱱ ᱡᱟᱦᱟᱸ ᱠᱚ ᱪᱟᱹᱞᱩᱭᱮᱜᱼᱟ, ᱩᱱᱠᱩ ᱫᱚ ᱱᱚᱣᱟ ᱠᱚᱫᱚ ᱵᱟᱠᱚ ᱵᱤᱪᱟᱹᱨ ᱟᱠᱟᱜᱼᱟ᱾ ᱩᱱᱠᱩ ᱫᱚ ᱮᱴᱟᱜ ᱦᱚᱲᱟᱜ ᱧᱮᱞᱛᱮ, ᱱᱚᱜᱼᱚᱭ ᱚᱱᱚᱞᱤᱭᱟᱹ ᱠᱚᱦᱚᱸ ᱵᱚᱱ ᱧᱮᱞᱮᱫ ᱠᱚᱣᱟ, ᱡᱟᱦᱟᱸ ᱫᱚ ᱯᱟᱹᱨᱥᱤ ᱮᱭᱤᱴ ᱥᱤᱰᱩᱞ ᱟᱠᱟᱱᱟ ᱢᱮᱱᱛᱮ ᱱᱚᱜ ᱜᱚᱢᱠᱮ ᱛᱟᱹᱠᱤᱱᱟᱜ ᱟᱹᱭᱩᱨ ᱛᱮ ᱟᱨ ᱟᱵᱚ ᱠᱚᱣᱟᱜ ᱠᱩᱨᱩᱢᱩᱴᱩ ᱛᱮ, ᱮᱱᱠᱷᱟᱱ ᱚᱱᱟᱨᱮ ᱥᱤᱨᱯᱟᱹ ᱠᱚᱠᱚ ᱧᱟᱢᱮᱜᱼᱟ, ᱵᱟᱝᱠᱷᱟᱱ ᱫᱚ ᱦᱩᱱᱟᱹᱝ ᱱᱚᱣᱟ ᱧᱩᱛᱩᱢ ᱛᱮ ᱥᱮᱨᱢᱟᱠᱤᱭᱟᱹ ᱢᱤᱫᱩᱱ ᱟᱨ ᱵᱟᱝᱠᱷᱟᱱ ᱛᱟᱞᱟ ᱥᱮᱨᱢᱟ ᱢᱤᱫᱩᱱ, ᱱᱚᱝᱠᱟ ᱜᱮ ᱦᱩᱱᱟᱹᱝ ᱠᱚ ᱪᱟᱹᱞᱩ ᱠᱟᱜᱼᱟ᱾ ᱢᱮᱱᱠᱷᱟᱱ ᱱᱤᱛᱚᱜ ᱫᱚ ᱥᱤᱨᱯᱟᱹ ᱠᱚ ᱡᱮᱦᱮᱛᱩ ᱠᱚ ᱧᱟᱢ ᱠᱮᱜᱼᱟ, ᱟᱫᱚ ᱚᱸᱰᱮ ᱠᱚ ᱞᱟᱴᱷᱟ ᱧᱚᱜ ᱠᱚᱜ ᱠᱟᱱᱟ᱾ ᱚᱱᱟ ᱴᱟᱭᱤᱢ ᱯᱟᱥ ᱞᱮᱠᱟ ᱟᱞᱮ ᱦᱚᱸ ᱥᱚᱢᱟᱡᱽ ᱨᱮᱭᱟᱜ ᱞᱮ ᱠᱟᱹᱢᱤ ᱠᱟᱱᱟ, ᱢᱮᱱᱠᱷᱟᱱ ᱟᱥᱚᱞ ᱥᱚᱢᱟᱡᱽ ᱠᱟᱹᱢᱤ ᱡᱟᱦᱟᱸ ᱛᱟᱵᱚᱱ ᱢᱮᱱᱟᱜᱼᱟ, ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱣ, ᱱᱚᱣᱟ ᱫᱚ ᱱᱩᱠᱩ ᱵᱟᱠᱚ ᱵᱤᱪᱟᱹᱨ ᱟᱠᱟᱫ ᱜᱮᱭᱟ᱾ ᱟᱫᱚ ᱱᱩᱠᱩ ᱦᱚᱸ ᱟᱵᱚ ᱱᱤᱛᱚᱜ ᱵᱤᱪᱟᱹᱨ ᱛᱮᱜᱮ, ᱵᱤᱪᱟᱹᱨ ᱦᱚᱪᱚ ᱛᱮᱜᱮ ᱦᱩᱭ ᱟᱵᱚᱱᱟ᱾ ᱟᱨ ᱤᱧ ᱯᱟᱦᱴᱟ ᱥᱮᱫ ᱠᱷᱚᱱ ᱫᱚ ᱱᱤᱭᱟᱹ ᱜᱮ, ᱢᱟ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱟᱯᱟᱱ ᱟᱹᱯᱤᱱᱟᱜ ᱛᱤ ᱛᱩᱞ ᱠᱟᱛᱮ ᱵᱤᱪᱟᱹᱨ ᱵᱚᱱ ᱫᱚᱦᱚᱭᱟ, ᱡᱮᱢᱚᱱ ᱡᱚᱛᱚ ᱦᱚᱲᱟᱜ ᱠᱟᱛᱷᱟ ᱵᱚᱱ ᱟᱸᱡᱚᱢ ᱫᱟᱲᱮᱭᱟᱜᱼᱟ᱾ ᱦᱮᱞᱳ ᱜᱚᱝᱠᱮ᱾ ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ ᱟᱹᱰᱤ ᱵᱮᱥ᱾ ᱦᱳᱭ, ᱤᱧ ᱵᱤᱥᱣᱚᱱᱟᱛᱷ ᱴᱩᱰᱩ, ᱵᱮᱝᱜᱚᱞ ᱯᱚᱱᱚᱛ ᱵᱟᱸᱠᱩᱲᱟ ᱡᱮᱞᱟ ᱥᱮᱸᱜᱮᱞ ᱯᱨᱮᱥᱤᱰᱮᱱᱴ᱾ ᱟᱫᱚ ᱤᱧ ᱫᱚ ᱱᱚᱣᱟᱧ ᱞᱟᱹᱭᱮᱫ ᱛᱟᱵᱚᱱᱟ, ᱦᱚᱞᱟ ᱦᱚᱸ ᱢᱤᱫᱴᱮᱱ ᱟᱵᱚᱨᱮᱱ ᱜᱚᱢᱠᱮ ᱟᱵᱚ ᱴᱷᱮᱱ ᱠᱩᱠᱞᱤ ᱟᱵᱚ ᱛᱟᱞᱟᱨᱮ ᱫᱚᱦᱚ ᱞᱮᱫᱟᱭ ᱡᱮ ᱛᱤᱥ ᱠᱚᱛᱮ ᱟᱵᱚ ᱱᱚᱣᱟ ᱵᱚ ᱡᱤᱛᱠᱟᱹᱨ ᱫᱟᱲᱮᱭᱟᱜᱼᱟ ᱥᱮ ᱵᱟᱝ᱾ ᱟᱫᱚ ᱚᱱᱟ ᱫᱚ ᱟᱵᱚ ᱛᱟᱞᱟ ᱨᱮᱦᱚᱸ ᱱᱚᱝᱠᱟ ᱩᱭᱦᱟᱹᱨ ᱵᱷᱟᱵᱽᱱᱟ ᱦᱩᱭᱩᱜ ᱛᱟᱦᱮᱸᱫᱼᱟ, ᱟᱵᱚ ᱦᱚᱸ ᱢᱚᱱᱮ ᱢᱚᱱᱮᱛᱮ ᱵᱚᱱ ᱞᱟᱹᱭ ᱛᱟᱦᱮᱸᱫᱼᱟ ᱡᱮ ᱜᱚᱢᱠᱮ ᱛᱤᱥ ᱵᱚ ᱡᱤᱛᱠᱟᱹᱨᱟ᱾ ᱟᱫᱚ ᱚᱱᱟ ᱠᱟᱛᱷᱟ ᱜᱮ ᱟᱵᱚ ᱴᱷᱮᱱ ᱚᱱᱟ ᱯᱨᱚᱠᱟᱥ ᱠᱮᱫᱟᱭ ᱡᱮ ᱛᱤᱥ ᱟᱵᱚ ᱵᱚ ᱡᱤᱛᱠᱟᱹᱨ ᱫᱟᱲᱮᱭᱟᱜᱼᱟ᱾ ᱟᱫᱚ ᱚᱱᱟ ᱞᱮᱠᱟ ᱜᱟᱞᱢᱟᱨᱟᱣ ᱫᱚ ᱱᱚᱝᱠᱟ ᱠᱟᱱᱟ, ᱱᱤᱛᱚᱝ ᱠᱮᱱᱫᱨᱚ ᱞᱮᱵᱮᱞ ᱨᱮ ᱠᱟᱹᱢᱤᱭᱮᱫ ᱛᱟᱵᱚᱱᱟᱭ ᱟᱵᱚᱨᱮᱱ ᱜᱚᱢᱠᱮ, ᱟᱨ ᱚᱱᱟ ᱯᱚᱱᱚᱛ ᱠᱚᱨᱮ ᱦᱚᱸ ᱯᱚᱱᱚᱛ ᱞᱤᱰᱟᱨ ᱠᱚ ᱦᱮᱱᱟᱜ ᱠᱚᱣᱟ, ᱡᱮᱞᱟ ᱠᱚᱨᱮ ᱦᱮᱱᱟᱜ ᱠᱚᱣᱟ, ᱵᱞᱚᱠ ᱠᱚᱨᱮ ᱦᱮᱱᱟᱜ ᱠᱚᱣᱟ᱾ ᱟᱫᱚ ᱱᱚᱣᱟ ᱠᱚᱨᱮ ᱫᱚ ᱟᱯᱟᱱ ᱟᱹᱯᱤᱱ ᱫᱟᱭᱤᱛᱛᱚ ᱠᱟᱛᱮ ᱡᱟᱦᱟᱸᱭ ᱠᱚ ᱠᱟᱹᱢᱤ ᱠᱟᱱᱟ, ᱟᱨ ᱟᱹᱰᱤᱜᱟᱱ ᱵᱞᱚᱠ ᱠᱚᱨᱮ, ᱡᱮᱞᱟ ᱠᱚᱨᱮ ᱦᱮᱱᱟᱜ ᱠᱚᱣᱟ, ᱜᱚᱡ ᱟᱠᱟᱱ ᱞᱮᱠᱟᱜᱮ ᱠᱤᱪᱷᱩ ᱞᱤᱰᱟᱨ ᱫᱚ ᱦᱮᱱᱟᱜ ᱠᱚᱣᱟ᱾ ᱟᱫᱚ ᱱᱚᱣᱟ ᱫᱚ ᱠᱟᱹᱢᱤ ᱞᱮᱠᱷᱟᱱ ᱞᱚᱜᱚᱱ ᱜᱮ ᱦᱩᱭᱩᱜᱼᱟ, 2 ᱪᱟᱸᱫᱳ ᱛᱮᱦᱚᱸ ᱦᱩᱭᱩᱜᱼᱟ, ᱵᱟᱠᱷᱟᱱ 6 ᱢᱟᱥ ᱦᱚᱸ ᱦᱩᱭᱩᱜᱼᱟ᱾ ᱚᱱᱟ ᱫᱚ ᱟᱵᱚ ᱠᱚᱨᱢᱤ ᱠᱚᱴᱷᱮᱱ ᱜᱮ, ᱟᱵᱚ ᱥᱮᱸᱜᱮᱞ ᱞᱤᱰᱟᱨ ᱠᱚᱴᱷᱮᱱ ᱜᱮ ᱚᱱᱟ ᱫᱚ ᱟᱸᱜᱤᱵᱷᱟᱨ ᱫᱚ᱾ ᱟᱵᱚ ᱵᱚ ᱠᱟᱹᱢᱤ ᱞᱮᱠᱷᱟᱱ ᱞᱚᱜᱚᱱ ᱜᱮ ᱦᱩᱭᱩᱜᱼᱟ, 2 ᱢᱟᱥ ᱛᱮᱦᱚᱸ ᱜᱮ ᱦᱩᱭᱩᱜᱼᱟ, ᱟᱨ ᱵᱟᱠᱷᱟᱱ 6 ᱢᱟᱥ ᱦᱚᱸ ᱦᱩᱭᱩᱜᱼᱟ᱾ ᱟᱨ ᱛᱮᱦᱮᱧᱟᱜ ᱡᱟᱦᱟᱸ ᱞᱮᱠᱟᱛᱮ ᱪᱮᱫᱟᱜ ᱵᱟᱠᱚ ᱵᱩᱡᱷᱟᱹᱜ ᱠᱟᱱᱟ, ᱱᱚᱣᱟ ᱞᱮᱠᱟ ᱛᱮᱫᱚ ᱛᱮᱦᱮᱧ ᱟᱵᱚ ᱡᱟᱦᱟᱸ ᱠᱷᱚᱱ ᱡᱚᱯᱲᱟᱣ ᱟᱵᱚ ᱦᱮᱱᱟᱜ ᱵᱚᱱᱟ, ᱛᱮᱦᱮᱧ 1992 ᱵᱷᱟᱥᱟ ᱢᱳᱨᱪᱟ ᱵᱮᱱᱟᱣ ᱮᱱ ᱠᱷᱚᱱ ᱟᱵᱚ ᱡᱚᱯᱲᱟᱣ ᱨᱮ ᱦᱮᱱᱟᱜ ᱵᱚᱱᱟ᱾ ᱱᱤᱛᱚᱝ 31 ᱥᱟᱞ ᱵᱚᱱ ᱞᱮᱵᱮᱫ ᱠᱮᱫᱟ᱾ ᱚᱱᱟ ᱦᱟᱹᱵᱤᱡ ᱛᱮ ᱟᱵᱚᱨᱮᱱ ᱞᱤᱰᱟᱨ ᱡᱟᱦᱟᱸ ᱛᱤᱱᱟᱹᱜ ᱦᱮᱱᱟᱜ ᱠᱚᱣᱟ, ᱱᱩᱠᱩ ᱦᱚᱸ ᱟᱹᱰᱤ ᱞᱤᱰᱟᱨ ᱫᱚ ᱜᱚᱡ ᱟᱠᱟᱱ ᱞᱮᱠᱟ ᱜᱮ ᱦᱮᱱᱟᱜ ᱠᱚᱣᱟ᱾ ᱛᱚ ᱱᱚᱣᱟ ᱱᱩᱠᱩ ᱞᱤᱰᱟᱨ ᱴᱷᱤᱠ ᱛᱮ ᱠᱟᱹᱢᱤ ᱟᱵᱚ ᱞᱟᱜᱟᱣ ᱵᱚᱱᱟ᱾ ᱟᱨ ᱱᱤᱛᱚᱝ ᱱᱚᱣᱟ ᱡᱟᱦᱟᱸ ᱟᱛᱳ ᱠᱚᱨᱮ ᱵᱚ ᱜᱟᱞᱢᱟᱨᱟᱜ ᱠᱟᱱᱟ, ᱢᱟᱹᱡᱷᱤ ᱠᱚᱵᱚ ᱜᱟᱞᱢᱟᱨᱟᱣ ᱟᱠᱚ ᱠᱟᱱᱟ, ᱢᱤᱫ ᱫᱷᱟᱣ ᱜᱟᱞᱢᱟᱨᱟᱣ ᱛᱮᱫᱚ ᱵᱟᱭ ᱦᱩᱭᱩᱜᱼᱟ᱾ ᱡᱮᱢᱚᱱ ᱢᱤᱫᱴᱮᱱ ᱫᱷᱤᱨᱤ ᱯᱚᱥᱟᱜ ᱞᱮᱠᱷᱟᱱ ᱢᱤᱫ ᱵᱟᱨ ᱫᱷᱟᱣ ᱠᱩᱴᱟᱹᱢ ᱛᱮᱫᱚ ᱵᱟᱭ ᱯᱚᱥᱟᱜᱚᱜᱼᱟ, ᱛᱚ 10 ᱫᱷᱟᱣ ᱦᱚᱸ ᱠᱩᱴᱟᱹᱢ ᱦᱩᱭᱩᱜᱼᱟ᱾ ᱛᱟᱦᱞᱮ ᱱᱚᱝᱠᱟ ᱞᱮᱠᱟᱨᱮ ᱟᱵᱚ ᱢᱤᱫᱴᱮᱱ ᱢᱟᱹᱡᱷᱤ ᱦᱮᱸ ᱫᱚᱠᱚ ᱦᱮᱸ ᱮᱫᱟ ᱡᱮ ᱠᱩᱬᱵᱤ ᱠᱚ ᱮᱥᱴᱤ ᱞᱮᱠᱷᱟᱱ ᱟᱵᱚ ᱥᱚᱢᱚᱥᱥᱟ ᱦᱮᱱᱟᱜᱼᱟ᱾ ᱛᱮᱦᱮᱧ ᱟᱵᱚ ᱡᱩᱫᱤ ᱫᱷᱚᱨᱚᱢ ᱠᱚᱞᱚᱢ ᱠᱳᱰ ᱵᱟᱵᱚ ᱧᱟᱢᱟ, ᱟᱵᱚ ᱦᱤᱱᱫᱩ ᱠᱷᱨᱤᱥᱴᱟᱱ ᱵᱚᱱᱟ ᱠᱚ, ᱮᱱᱠᱷᱟᱱ ᱟᱵᱚ ᱢᱟᱹᱡᱷᱤ ᱱᱟᱭᱠᱮ ᱟᱵᱚ ᱡᱟᱦᱮᱨ ᱡᱷᱚᱛᱚ ᱪᱟᱵᱟᱜᱼᱟ, ᱱᱚᱣᱟ ᱡᱷᱚᱛᱚ ᱠᱚ ᱵᱩᱡᱷᱟᱹᱣᱮᱜᱼᱟ᱾ ᱟᱫᱚ ᱱᱤᱛᱚᱝ ᱦᱟᱹᱵᱤᱡ ᱛᱮ ᱟᱵᱚ 31 ᱥᱟᱞ ᱦᱟᱹᱵᱤᱡ ᱡᱚᱯᱲᱟᱣ ᱦᱮᱱᱟᱜ ᱵᱚᱱᱟ, ᱱᱤᱛᱚᱝ ᱟᱵᱚ ᱡᱷᱚᱛᱚ ᱚᱱᱟᱨᱮ ᱠᱚᱨᱢᱤ ᱠᱚ ᱡᱷᱚᱛᱚ ᱵᱟᱠᱚ ᱥᱚᱠᱨᱤᱭᱚᱜᱼᱟ, ᱟᱵᱚ ᱠᱚᱨᱢᱤ ᱪᱮᱛᱟᱱ ᱨᱮᱜᱮ ᱱᱤᱨᱵᱷᱚᱨᱮᱜᱼᱟᱭ᱾ ᱱᱩᱠᱩ ᱢᱟᱹᱡᱷᱤ ᱡᱟᱦᱟᱸ ᱠᱚᱨᱮ ᱵᱚ ᱜᱟᱞᱢᱟᱨᱟᱣᱮᱜᱼᱟ ᱥᱮ, ᱢᱤᱫ ᱵᱟᱨ ᱫᱷᱟᱣ ᱫᱚ ᱵᱟᱝ, 10 ᱵᱟᱨ ᱦᱚᱸ ᱩᱱᱠᱩ ᱥᱟᱞᱟᱜ ᱜᱟᱞᱢᱟᱨᱟᱣ ᱦᱩᱭᱩᱜᱼᱟ᱾ ᱟᱨ ᱜᱟᱞᱢᱟᱨᱟᱣ ᱠᱟᱛᱮ ᱱᱚᱝᱠᱟ ᱡᱟᱜᱟᱣ ᱨᱟᱠᱟᱵ ᱠᱚ ᱫᱚᱨᱠᱟᱨ, ᱟᱨ ᱵᱟᱝᱠᱷᱟᱱ ᱵᱟᱠᱚ ᱵᱩᱡᱽ ᱫᱟᱲᱮᱭᱟᱜᱼᱟ᱾ ᱛᱮᱦᱮᱧ ᱟᱵᱚ 31 ᱵᱚᱪᱷᱚᱨ ᱦᱟᱹᱵᱤᱡ ᱟᱵᱚ ᱵᱚ ᱞᱟᱲᱟᱣᱱᱟ ᱨᱮ ᱦᱮᱱᱟᱜ ᱵᱚᱱᱟ, ᱜᱚᱲᱚ ᱨᱮ ᱦᱮᱱᱟᱜ ᱵᱚᱱᱟ᱾ ᱱᱩᱠᱩ ᱩᱱᱟᱹᱜ ᱥᱚᱦᱚᱡ ᱛᱮᱫᱚ ᱩᱱᱟᱹᱜ ᱵᱟᱝ ᱵᱚᱞᱚ ᱟᱠᱚᱣᱟ ᱚᱱᱟ ᱟᱠᱚᱣᱟᱜ ᱢᱚᱜᱚᱡ ᱨᱮᱫᱚ᱾ ᱛᱟᱦᱞᱮ ᱟᱵᱚ 10 ᱫᱷᱟᱣ ᱦᱚᱸ ᱩᱱᱠᱩ ᱥᱟᱞᱟᱜ ᱨᱚᱯᱚᱲ ᱫᱚᱨᱠᱟᱨ ᱠᱟᱱᱟ, ᱵᱟᱨᱮ ᱵᱟᱨᱮ ᱨᱤᱵᱷᱤᱭᱩ ᱫᱚᱨᱠᱟᱨ ᱠᱟᱱᱟ, ᱱᱩᱠᱩ ᱟᱯᱰᱮᱴ ᱫᱚᱨᱠᱟᱨ ᱠᱟᱱᱟ᱾ ᱮᱸᱰᱮ ᱠᱷᱟᱱ ᱜᱮ ᱱᱩᱠᱩ ᱠᱚ ᱡᱟᱜᱟᱣ ᱫᱟᱲᱮᱭᱟᱜᱼᱟ᱾ ᱪᱟᱹᱠᱨᱤ ᱵᱟᱹᱠᱨᱤ ᱦᱚᱲ ᱦᱚᱸ ᱜᱟᱞᱢᱟᱨᱟᱣ ᱵᱟᱲᱟ ᱦᱩᱭᱩᱜ ᱠᱟᱱ ᱜᱮᱭᱟ, ᱩᱱᱠᱩ ᱦᱚᱸ ᱞᱟᱹᱭᱫᱟ, "ᱦᱮᱸ ᱢᱟ, ᱱᱚᱣᱟ ᱫᱚ ᱴᱷᱤᱠ ᱫᱚ ᱴᱷᱤᱠ ᱜᱮᱭᱟ, ᱢᱟ ᱜᱚᱲᱚ ᱨᱮ ᱦᱮᱱᱟᱜ ᱞᱮᱭᱟ᱾" ᱜᱚᱲᱚ ᱨᱮ ᱦᱮᱱᱟᱜ ᱞᱮᱭᱟ ᱢᱟᱱᱮ ᱟᱫᱚ ᱪᱮᱫ ᱞᱮᱠᱟ? ᱱᱚᱣᱟ ᱵᱟᱨ ᱵᱟᱨ ᱱᱩᱠᱩ ᱠᱚᱴᱮᱡ ᱞᱮᱠᱚ ᱠᱷᱟᱱ ᱮᱸᱰᱮ ᱠᱷᱟᱱ ᱫᱚ ᱩᱱᱠᱩ ᱠᱚ ᱵᱩᱡᱟ, ᱵᱟᱝ, ᱦᱮᱸ, ᱜᱚᱲᱚ ᱫᱚᱨᱠᱟᱨ᱾ ᱛᱚ ᱠᱩᱬᱵᱤ ᱠᱚ ᱛᱮᱦᱮᱧ ᱟᱵᱚ ᱠᱷᱚᱱ ᱛᱟᱭᱚᱢ ᱛᱮᱠᱚ ᱥᱚᱝᱜᱚᱴᱷᱚᱱ ᱠᱮᱜᱼᱟ, ᱩᱱᱠᱩ ᱠᱚ ᱡᱩᱢᱤᱫᱚᱜ ᱠᱟᱱᱟ᱾ ᱛᱚ ᱛᱮᱦᱮᱧ ᱟᱵᱚ ᱫᱷᱚᱨᱚᱢ ᱠᱚ ᱨᱮᱡ ᱵᱚᱱᱟ, ᱟᱵᱚᱣᱟᱜ ᱡᱟᱦᱮᱨ ᱡᱷᱚᱛᱚ ᱪᱟᱵᱟᱜᱼᱟ, ᱛᱚ ᱟᱵᱚ ᱠᱚ ᱦᱤᱱᱫᱩ ᱠᱷᱨᱤᱥᱴᱟᱱ ᱵᱚᱱᱟ᱾ ᱱᱚᱣᱟ ᱞᱮᱠᱟᱛᱮ ᱢᱟ ᱟᱫᱚ ᱪᱮᱫ, ᱟᱱᱫᱳᱞᱚᱱ ᱨᱮ ᱜᱚᱲᱚᱜ ᱯᱮ, ᱟᱞᱮ ᱦᱮᱱᱟᱜ ᱞᱮᱭᱟ, ᱟᱨ ᱴᱟᱠᱟ ᱯᱚᱭᱥᱟ ᱛᱮ ᱜᱚᱲᱚᱜ ᱯᱮ, ᱡᱷᱚᱛᱚ ᱛᱮ ᱜᱚᱲᱚᱜ ᱯᱮ᱾ ᱱᱚᱝᱠᱟ ᱵᱟᱨᱮ ᱵᱟᱨᱮ ᱱᱩᱠᱩ ᱫᱚ ᱥᱚᱢᱟᱡᱽ ᱨᱮᱱ ᱦᱚᱲ ᱠᱚ, ᱪᱟᱹᱠᱨᱤ ᱵᱟᱹᱠᱨᱤ ᱦᱚᱲ ᱦᱚᱸ, ᱵᱟᱠᱷᱟᱱ ᱱᱩᱠᱩ ᱫᱚ ᱱᱚᱣᱟ ᱠᱚ ᱵᱩᱡᱽ ᱠᱮᱫᱟ ᱡᱮ ᱟᱠᱚ ᱫᱚ ᱞᱟᱡ ᱟᱨ ᱯᱚᱨᱤᱵᱟᱨ ᱜᱮ ᱪᱟᱹᱠᱨᱤ ᱠᱟᱱᱟ ᱠᱚ᱾ ᱤᱫᱟᱱᱤᱱ ᱨᱟᱢ ᱢᱚᱱᱫᱤᱨ ᱡᱟᱦᱟᱸ ᱠᱚ ᱜᱚᱴᱷᱚᱱ ᱠᱮᱫ, ᱚᱱᱟ ᱠᱚᱨᱮ ᱦᱚᱸ ᱵᱟᱡᱟᱨ ᱠᱚᱨᱮ ᱦᱟᱱᱟ ᱱᱤᱭᱟᱹ ᱠᱚ ᱪᱚᱨᱪᱟ ᱵᱟᱲᱟᱭᱮᱫᱟ᱾ ᱟᱨᱮ ᱵᱟᱵᱟ, ᱩᱱᱤᱭᱟᱜ ᱫᱚ ᱪᱮᱫ ᱮᱢ ᱪᱚᱨᱪᱟᱭᱟ? ᱟᱢᱟᱜ ᱪᱚᱨᱪᱟ ᱢᱮ᱾ ᱟᱫᱚ ᱱᱚᱝᱠᱟ ᱩᱱᱠᱩ ᱫᱚ ᱵᱟᱨᱮ ᱵᱟᱨᱮ ᱱᱚᱣᱟ ᱫᱚ ᱩᱱᱠᱩ ᱥᱤᱠᱷᱟᱹᱣ ᱯᱟᱲᱦᱟᱣ ᱠᱚ ᱦᱩᱭᱩᱜᱼᱟ, ᱚᱞᱚᱜ ᱯᱟᱲᱦᱟᱣ ᱦᱩᱭᱩᱜᱼᱟ, ᱪᱟᱹᱠᱨᱤ ᱱᱚᱠᱨᱤ ᱦᱩᱭᱩᱜ᱾ ᱟᱫᱚ ᱚᱱᱟ ᱠᱚᱨᱢᱤ ᱠᱚᱴᱷᱮᱱ ᱜᱮ ᱫᱟᱭᱤᱛᱛᱚ ᱫᱚ ᱠᱟᱱ ᱛᱟᱵᱚᱱᱟ᱾ ᱟᱫᱚ ᱦᱚᱸᱜᱼᱚ ᱱᱟ ᱫᱟᱭᱤᱛᱛᱚ ᱟᱵᱚ ᱡᱚᱛᱚ ᱞᱚᱜᱚᱱ ᱟᱹᱰᱤ ᱵᱮᱥ ᱵᱚ ᱠᱟᱹᱢᱤ ᱫᱟᱲᱮᱭᱟᱜᱼᱟ ᱠᱚᱨᱢᱤ ᱠᱚ, ᱛᱚᱛᱚ ᱥᱚᱢᱟᱡᱽ ᱨᱮᱱ ᱦᱚᱲ ᱵᱚᱱ ᱪᱮᱸᱜᱷᱟᱣ ᱫᱟᱲᱮᱭᱟᱠᱚᱣᱟ ᱟᱨ ᱱᱚᱣᱟ ᱵᱚᱱ ᱥᱚᱯᱷᱚᱞ ᱫᱟᱲᱮᱭᱟᱜᱼᱟ᱾ ᱤᱱᱟᱹᱜᱮ ᱜᱚᱢᱠᱮ, ᱢᱟ ᱥᱟᱱᱟᱢ ᱠᱚ ᱱᱤᱭᱟᱹ ᱢᱮᱱ ᱠᱟᱛᱮ ᱜᱮ ᱢᱩᱪᱟᱹᱫ ᱠᱟᱱᱟ᱾ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱟᱨ ᱡᱚᱦᱟᱨ, ᱵᱤᱥᱣᱟᱱᱟᱛᱷ ᱴᱩᱰᱩ, ᱥᱮᱸᱜᱮᱞ ᱥᱚᱵᱷᱟᱯᱚᱛᱤ ᱵᱟᱸᱠᱩᱲᱟ ᱠᱷᱚᱱ ᱟᱡᱟᱜ ᱵᱤᱪᱟᱹᱨ ᱵᱚᱱ ᱟᱸᱡᱚᱢ ᱠᱮᱜᱼᱟ᱾ ᱟᱫᱚ ᱢᱟᱥᱮ ᱛᱟᱵᱚᱱ, ᱟᱫᱚ ᱱᱚᱣᱟ ᱫᱚ ᱱᱚᱜᱼᱚᱭ ᱟᱵᱚ ᱦᱚᱞᱟ ᱫᱚ ᱜᱚᱢᱠᱮ ᱱᱚᱣᱟ ᱜᱮ ᱢᱮᱛᱟᱫ ᱵᱚᱱ ᱛᱟᱦᱮᱸᱫ, ᱱᱚᱣᱟ ᱜᱮ ᱟᱵᱚ ᱛᱟᱞᱟᱨᱮ ᱵᱤᱪᱟᱹᱨ ᱛᱮ ᱠᱩᱠᱞᱤ ᱨᱟᱠᱟᱵ ᱞᱮᱭᱟᱭ ᱡᱮ ᱱᱚᱜᱼᱚᱭ ᱡᱮ ᱟᱹᱫᱤᱵᱟᱹᱥᱤ ᱞᱟᱹᱜᱤᱫ ᱟᱵᱚ ᱵᱚᱱ ᱠᱟᱹᱢᱤ ᱠᱟᱱᱟ, ᱢᱮᱱᱠᱷᱟᱱ ᱚᱱᱟ ᱟᱹᱫᱤᱵᱟᱹᱥᱤ ᱥᱚᱢᱟᱡᱽ ᱱᱚᱣᱟ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ, ᱟᱫᱚ ᱛᱤᱥᱮ ᱵᱩᱡᱷᱟᱹᱣᱟ? ᱟᱫᱚ ᱟᱵᱚ ᱯᱟᱦᱴᱟ ᱥᱮᱫ ᱠᱷᱚᱱ ᱠᱩᱨᱩᱢᱩᱴᱩ ᱢᱟ ᱪᱷᱩᱴᱟᱹᱣ ᱦᱩᱭ ᱟᱠᱟᱱ ᱜᱮᱭᱟ, ᱢᱮᱱᱠᱷᱟᱱ ᱟᱹᱫᱤᱵᱟᱹᱥᱤ ᱥᱚᱢᱟᱡᱽ ᱱᱚᱣᱟ ᱪᱮᱛᱟᱱ ᱨᱮ ᱩᱱᱟᱹᱜ ᱵᱟᱭ ᱵᱩᱡᱷᱟᱹᱣ ᱫᱟᱲᱮᱭᱟᱜ ᱠᱟᱱᱛᱮ ᱠᱟᱹᱢᱤ ᱨᱮ ᱵᱟᱭ ᱟᱬᱜᱚᱱ ᱠᱟᱱᱟ᱾ ᱟᱫᱚ ᱱᱚᱣᱟ ᱨᱮᱭᱟᱜ ᱮᱴᱠᱮᱴᱚᱬᱮ ᱪᱮᱫ ᱠᱟᱱᱟ, ᱚᱱᱟ ᱠᱚ ᱟᱵᱚ ᱦᱚᱞᱟ ᱫᱚ ᱜᱚᱢᱠᱮ ᱠᱩᱞᱤ ᱞᱮᱫ ᱵᱚᱱᱟᱭ᱾ ᱟᱨ ᱛᱮᱦᱮᱧᱟᱜ ᱫᱚ ᱱᱚᱜᱼᱚᱭ ᱡᱟᱦᱟᱸ ᱛᱤᱱᱟᱹᱜ ᱟᱵᱚ ᱢᱚᱬᱮ ᱯᱩᱱᱭᱟᱹ ᱮᱡᱮᱱᱰᱟ ᱡᱟᱦᱟᱸ ᱛᱟᱵᱚᱱ ᱢᱮᱱᱟᱜᱼᱟ, ᱢᱟᱨᱟᱝ ᱢᱟᱨᱟᱝ ᱮᱡᱮᱱᱰᱟ, ᱟᱹᱫᱤᱵᱟᱹᱥᱤ ᱥᱚᱢᱟᱡᱽ ᱠᱷᱟᱛᱨᱟ ᱨᱮ ᱧᱩᱨᱩᱜᱼᱟ ᱱᱚᱣᱟ ᱠᱚ ᱵᱟᱝ ᱦᱩᱭ ᱞᱮᱱᱠᱷᱟᱱ᱾ ᱟᱫᱚ ᱚᱱᱟ ᱠᱚ ᱪᱮᱛᱟᱱ ᱨᱮ ᱢᱟᱥᱮ ᱛᱟᱵᱚᱱ ᱱᱩᱠᱩ ᱟᱹᱫᱤᱵᱟᱹᱥᱤ ᱥᱤᱠᱠᱷᱤᱛ ᱥᱚᱢᱟᱡᱽ ᱡᱟᱦᱟᱸ ᱵᱚᱱ ᱢᱮᱱᱮᱫᱼᱟ, ᱚᱞ ᱯᱟᱲᱦᱟᱣ ᱠᱚ, ᱪᱟᱹᱠᱨᱤ ᱱᱚᱠᱨᱤ ᱠᱚ, ᱱᱩᱠᱩ ᱪᱮᱫ ᱞᱮᱠᱟ ᱨᱮᱠᱚ ᱵᱩᱡᱷᱟᱹᱣᱮᱫᱼᱟ ᱪᱮ ᱵᱟᱠᱚ ᱵᱩᱡᱷᱟᱹᱣᱮᱫᱼᱟ, ᱚᱱᱟ ᱜᱚᱢᱠᱮ ᱛᱮᱦᱮᱧ ᱫᱚᱭ ᱠᱩᱞᱤ ᱟᱠᱟᱫ ᱵᱚᱱᱟ, ᱢᱟᱥᱮ ᱛᱟᱵᱚᱱ ᱱᱚᱣᱟ ᱪᱮᱛᱟᱱ ᱨᱮ ᱟᱵᱚᱣᱟᱜ ᱠᱟᱛᱷᱟ ᱠᱚᱵᱚᱱ ᱫᱚᱦᱚᱭᱟ᱾ ᱵᱩᱰᱷᱟᱹᱱ ᱢᱟᱨᱟᱱᱰᱤ ᱜᱚᱢᱠᱮ ᱡᱚᱦᱟᱨ᱾ ᱦᱮᱸ, ᱡᱚᱦᱟᱨ, ᱟᱸᱡᱚᱢᱚᱜ ᱠᱟᱱᱟ᱾ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱥᱟᱶ ᱢᱟᱰᱟᱢ ᱥᱩᱢᱤᱛᱨᱟ ᱢᱩᱨᱢᱩ ᱟᱨ ᱮᱭᱟᱭ ᱨᱟᱡᱽ ᱨᱤᱱ ᱥᱮᱸᱜᱮᱞ ᱱᱮᱛᱟ ᱠᱟᱡᱽᱠᱚᱨᱛᱟ ᱠᱚ, ᱟᱹᱞᱤᱧ ᱯᱟᱥᱴᱟ ᱥᱮᱫ ᱠᱷᱚᱱ ᱥᱟᱹᱜᱩᱱ ᱥᱮᱸᱜᱮᱞ ᱡᱚᱦᱟᱨ᱾ ᱤᱧ ᱵᱤᱠᱟᱥ ᱪᱚᱱᱫᱨᱚ ᱦᱮᱢᱵᱨᱚᱢ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱥᱚᱵ ᱰᱤᱵᱷᱤᱡᱚᱱᱟᱞ ᱯᱨᱮᱥᱤᱰᱮᱱᱴ, ᱳᱰᱤᱥᱟ, ᱢᱚᱭᱩᱨᱵᱷᱚᱸᱡᱽ᱾ ᱟᱫᱚ ᱱᱚᱜᱼᱚᱭ ᱛᱮᱦᱮᱧ ᱡᱟᱦᱟᱸ ᱜᱚᱢᱠᱮ ᱛᱤᱠᱤᱱ ᱟᱵᱚ ᱠᱚ ᱵᱤᱪᱟᱹᱨ ᱠᱤᱱ ᱥᱟᱢᱱᱟ ᱟᱫ ᱵᱚᱱᱟ, ᱥᱟᱹᱨᱤᱜᱮ ᱱᱩᱠᱩ ᱥᱤᱠᱷᱤᱛ ᱠᱷᱮᱨᱣᱟᱲ ᱦᱚᱯᱚᱱ ᱠᱚ ᱪᱮ ᱟᱹᱫᱤᱵᱟᱹᱥᱤ ᱠᱚ ᱪᱮᱫᱟᱜ ᱱᱚᱣᱟ ᱪᱮᱛᱟᱱ ᱨᱮ ᱵᱟᱠᱚ ᱵᱤᱪᱟᱹᱨᱮᱜᱼᱟ? ᱟᱫᱚ ᱟᱹᱞᱤᱧ ᱫᱚ ᱱᱚᱣᱟ ᱞᱮᱠᱟ ᱛᱮᱫᱚ ᱞᱤᱧ ᱞᱟᱹᱭᱟ ᱡᱮ ᱯᱨᱚᱛᱷᱚᱢ ᱨᱮ ᱱᱩᱠᱩ ᱨᱤᱴᱟᱭᱟᱨᱰ ᱯᱟᱨᱥᱚᱱ, ᱨᱤᱴᱟᱭᱟᱨᱰ ᱯᱟᱨᱥᱚᱱ ᱠᱚ ᱥᱟᱶ ᱦᱚᱸᱞᱤᱧ ᱜᱟᱯᱟᱞᱢᱟᱨᱟᱣ ᱠᱟᱱᱟ, ᱟᱹᱰᱤᱜᱟᱱ ᱨᱤᱴᱟᱭᱟᱨᱰ ᱯᱟᱨᱥᱚᱱ ᱥᱟᱶ ᱜᱮ᱾ ᱟᱹᱰᱤᱜᱟᱱ ᱩᱱᱠᱩ ᱦᱚᱸ ᱵᱟᱨ ᱵᱷᱟᱜᱽ ᱜᱟᱱ ᱨᱮ ᱢᱮᱱᱟᱜ ᱠᱚᱣᱟ᱾ ᱩᱱᱠᱩ ᱫᱚ ᱪᱮᱫ ᱞᱮᱠᱟ? ᱟᱹᱰᱤᱜᱟᱱ ᱨᱤᱴᱟᱭᱟᱨᱰ ᱯᱟᱨᱥᱚᱱ ᱫᱚ ᱦᱟᱺᱰᱤ ᱯᱟᱹᱣᱨᱟᱹ ᱧᱩ, ᱱᱤᱥᱟᱹ ᱵᱮᱵᱚᱦᱟᱨ ᱪᱮᱛᱟᱱ ᱨᱮ ᱡᱟᱹᱥᱛᱤ ᱥᱚᱢᱚᱭ ᱱᱚᱥᱴᱚ, ᱱᱚᱣᱟ ᱪᱮᱛᱟᱱ ᱨᱮ ᱵᱟᱝ ᱵᱤᱪᱟᱹᱨ᱾ ᱩᱱᱠᱩ ᱵᱤᱱ ᱞᱟᱹᱭ ᱵᱩᱡᱷᱟᱹᱣ ᱟᱠᱚ ᱨᱮᱦᱚᱸ ᱱᱚᱣᱟ ᱠᱟᱛᱷᱟ ᱵᱟᱝᱠᱚ ᱵᱩᱡᱷᱟᱹᱣᱟ ᱟᱨ ᱵᱟᱠᱚ ᱟᱯᱱᱟᱨᱟ᱾ ᱫᱚᱥᱟᱨ, ᱡᱟᱦᱟᱸᱭ ᱠᱚ ᱦᱟᱺᱰᱤ ᱯᱟᱹᱣᱨᱟᱹ ᱵᱟᱠᱚ ᱧᱩᱭᱟ, ᱩᱱᱠᱩ ᱫᱚ ᱠᱩᱧᱡᱩᱥ ᱟᱨ ᱦᱤᱸᱥᱟᱹ ᱥᱩᱭᱟᱹ᱾ ᱩᱱᱠᱩ ᱫᱚ ᱱᱚᱣᱟ ᱠᱚᱫᱚ ᱵᱮᱠᱟᱨ ᱵᱟᱝ ᱫᱟᱬᱟ ᱵᱟᱲᱟ ᱠᱟᱛᱮᱫ ᱟᱨᱟᱢ ᱨᱮ ᱱᱤᱛᱚᱜ ᱡᱟᱦᱟᱸ ᱛᱤᱱᱟᱹᱜ ᱤᱧ ᱧᱟᱢᱮᱜᱼᱟ, ᱱᱚᱣᱟ ᱞᱮᱠᱟ ᱩᱱᱠᱩ ᱠᱚᱣᱟᱜ ᱢᱚᱱᱮ ᱨᱮ ᱵᱟᱲᱟᱭ ᱠᱟᱱᱟ᱾ ᱫᱚᱥᱟᱨ, ᱚᱱᱠᱟᱜᱮ ᱪᱟᱹᱠᱨᱤ ᱡᱤᱵᱤ ᱡᱩᱫᱤ ᱵᱚᱱ ᱵᱩᱡᱷᱟᱹᱣ ᱠᱮᱫ ᱠᱚᱣᱟ, ᱩᱱᱠᱩ ᱫᱚ ᱟᱹᱰᱤᱜᱟᱱ ᱥᱚᱨᱠᱟᱨ ᱠᱷᱤᱞᱟᱯ ᱨᱮ ᱥᱟᱢᱱᱟ ᱵᱚᱛᱚᱨ ᱢᱮᱱᱟᱜ ᱛᱟᱠᱚᱣᱟ, ᱡᱟᱦᱟᱸᱭ ᱠᱚᱠᱚ ᱥᱳᱥᱟᱞ ᱢᱤᱰᱤᱭᱟ ᱠᱚᱠᱚ ᱧᱮᱞᱮᱜᱼᱟ ᱟᱨ ᱡᱟᱦᱟᱸᱭ ᱠᱚᱠᱚ ᱢᱮᱱᱮᱜᱼᱟ ᱡᱮ ᱵᱟᱝᱟ ᱥᱟᱹᱨᱤᱜᱮ ᱱᱚᱣᱟ ᱫᱚ ᱵᱮᱥ ᱜᱮ ᱠᱟᱹᱢᱤ ᱠᱟᱱᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱪᱮ ᱥᱟᱞᱠᱷᱟᱱ ᱢᱩᱨᱢᱩ ᱱᱚᱣᱟ ᱫᱚ ᱵᱮᱥ ᱜᱮ ᱠᱟᱹᱢᱤ ᱠᱟᱱᱟ, ᱢᱮᱱᱠᱷᱟᱱ ᱜᱚᱲᱚ ᱫᱚᱨᱠᱟᱨ ᱜᱮ᱾ ᱩᱱᱠᱩ ᱫᱚ ᱥᱳᱥᱟᱞ ᱢᱤᱰᱤᱭᱟ ᱨᱮᱠᱚ ᱧᱮᱞᱮᱜᱼᱟ, ᱵᱩᱡᱷᱟᱹᱣ ᱦᱚᱸᱠᱚ ᱵᱩᱡᱷᱟᱹᱣᱮᱜᱼᱟ, ᱠᱤᱱᱛᱩ ᱥᱟᱢᱱᱟ ᱥᱚᱨᱠᱟᱨ ᱥᱟᱢᱱᱟ ᱨᱮ ᱟᱠᱚ ᱵᱟᱝ ᱥᱟᱱᱟ ᱠᱚᱣᱟ, ᱠᱟᱨᱚᱱ ᱟᱞᱮ ᱞᱮ ᱪᱟᱹᱠᱨᱤ ᱟᱠᱟᱫ, ᱪᱮᱫ ᱠᱚᱠᱚ ᱪᱤᱠᱟᱹ ᱮᱢᱟᱱ ᱞᱮᱭᱟ, ᱱᱚᱝᱠᱟᱱᱟᱜ ᱢᱤᱫᱴᱟᱝ ᱧᱮᱞ ᱧᱟᱢ ᱟᱠᱟᱱᱟ᱾ ᱟᱨ ᱠᱤᱪᱷᱩ ᱜᱟᱱ ᱪᱟᱹᱠᱨᱤᱡᱤᱣᱤ ᱫᱚ, ᱩᱱᱠᱩ ᱫᱚ ᱱᱚᱣᱟ ᱪᱮᱛᱟᱱ ᱨᱮᱱᱟᱜ ᱵᱤᱪᱟᱹᱨ ᱟᱪᱟᱨ ᱨᱮᱱᱟᱜ ᱪᱮᱫ ᱦᱚᱸ ᱵᱤᱪᱟᱹᱨ ᱵᱟᱹᱪᱩᱜ ᱟᱹᱱᱤᱡ᱾ ᱩᱱᱠᱩ ᱚᱯᱷᱤᱥ ᱠᱷᱚᱱ ᱠᱚ ᱪᱷᱩᱴᱤᱭᱮᱱᱟ ᱟᱹᱭᱩᱵ ᱵᱮᱲᱟ ᱫᱚ, ᱡᱟᱦᱟᱸ ᱯᱟᱹᱨᱣᱟᱹ ᱵᱷᱟᱹᱴᱤ ᱠᱚᱨᱮ, ᱰᱷᱟᱵᱟ ᱠᱚᱨᱮ ᱧᱩ ᱞᱟᱹᱜᱤᱫ ᱠᱩᱨᱩᱢᱩᱴᱩ ᱨᱮᱠᱚ ᱛᱟᱦᱮᱱᱟ᱾ ᱥᱤᱸᱜᱟᱹᱲ ᱵᱮᱲᱟ ᱚᱲᱟᱜ ᱪᱟᱞᱟᱣ ᱠᱟᱛᱮ ᱡᱚᱢ ᱵᱟᱲᱟ ᱠᱟᱛᱮ ᱡᱟᱹᱯᱤᱫᱟ᱾ ᱫᱚᱥᱟᱨ ᱟᱨᱦᱚᱸ ᱦᱚᱨᱚᱵᱚᱨᱚ ᱚᱱᱠᱟ ᱚᱯᱷᱤᱥ ᱞᱟᱹᱜᱤᱫ ᱮ ᱥᱟᱯᱲᱟᱣᱟ᱾ ᱩᱱᱤ ᱫᱚ ᱠᱳᱭ ᱥᱚᱢᱟᱡᱽ ᱨᱮᱱᱟᱜ ᱵᱤᱪᱟᱹᱨ ᱞᱟᱹᱜᱤᱫ ᱥᱚᱢᱚᱭ ᱜᱮ ᱩᱱᱤ ᱴᱷᱮᱱ ᱵᱟᱹᱱᱩᱜ ᱟᱱᱟ᱾ ᱟᱨ ᱥᱴᱩᱰᱮᱱᱴ ᱠᱚ ᱪᱮᱛᱟᱱ ᱨᱮ ᱡᱩᱫᱤ ᱱᱚᱣᱟ ᱞᱤᱧ ᱞᱟᱹᱭᱟ, ᱥᱴᱩᱰᱮᱱᱴ ᱠᱚᱫᱚ ᱟᱹᱰᱤᱜᱟᱱ ᱡᱟᱦᱟᱸ ᱱᱤᱛᱚᱜ ᱵᱚᱱ ᱧᱮᱞᱮᱫ ᱱᱟᱦᱟᱜ ᱟᱹᱫᱤᱵᱟᱹᱥᱤ ᱥᱚᱢᱟᱡᱽ ᱨᱮ ᱮᱠᱫᱚᱢ ᱵᱤᱠᱠᱷᱟᱛ ᱛᱮ ᱯᱷᱩᱴᱵᱚᱞ ᱢᱮᱪ ᱜᱮ ᱟᱹᱛᱩ ᱟᱹᱛᱩ ᱨᱮ ᱯᱷᱩᱴᱵᱚᱞ ᱴᱤᱢ ᱢᱮᱱᱟᱜᱼᱟ᱾ ᱟᱫᱚ ᱩᱱᱠᱩ ᱯᱷᱩᱴᱵᱚᱞ ᱴᱤᱢ ᱠᱷᱚᱱ ᱡᱟᱦᱟᱸ ᱟᱹᱭᱩᱨᱤᱭᱟᱹ ᱞᱮᱠᱟ ᱠᱚ ᱧᱮᱞ ᱧᱟᱢᱚᱜᱼᱟ, ᱠᱟᱯᱴᱮᱱ ᱡᱟᱦᱟᱸ ᱵᱚᱱ ᱢᱮᱛᱟ ᱠᱚᱣᱟ, ᱩᱱᱠᱩ ᱫᱚ ᱨᱟᱡᱽᱱᱮᱛᱟ ᱠᱚᱵᱡᱟ ᱨᱮ ᱢᱮᱱᱟᱜ ᱠᱚᱣᱟ᱾ ᱟᱫᱚ ᱩᱱᱠᱩ ᱡᱟᱦᱟᱸ ᱛᱤᱱᱟᱹᱜ ᱵᱤᱱ ᱵᱩᱡᱷᱟᱹᱣ ᱠᱚ ᱨᱮᱦᱚᱸ, ᱟᱱᱫᱳᱞᱚᱱ ᱠᱚᱨᱮ ᱪᱮ ᱤᱞᱮᱠᱥᱚᱱ ᱠᱚᱨᱮ, ᱱᱚᱣᱟ ᱠᱚᱨᱮ ᱠᱚ ᱜᱚᱲᱚᱜᱼᱟ, ᱠᱤᱱᱛᱩ ᱥᱟᱨᱱᱟ ᱫᱷᱚᱨᱚᱢ ᱠᱳᱰ, ᱨᱟᱡᱽᱵᱷᱟᱥᱟ ᱥᱮ ᱪᱟᱹᱠᱨᱤ ᱱᱚᱠᱨᱤ ᱵᱟᱧᱪᱟᱣ, ᱱᱚᱣᱟ ᱪᱮᱛᱟᱱ ᱨᱮᱫᱚ ᱵᱟᱠᱚ ᱵᱤᱪᱟᱹᱨᱟ᱾ ᱡᱩᱫᱤ ᱱᱚᱣᱟ ᱵᱤᱱ ᱢᱮᱛᱟ ᱠᱚᱣᱟ, ᱩᱱᱠᱩ ᱟᱠᱚᱨᱮᱱ ᱠᱚᱨᱢᱤ ᱯᱟᱦᱴᱟ ᱥᱮᱫ ᱠᱷᱚᱱ ᱱᱚᱣᱟ ᱜᱮᱠᱚ ᱢᱮᱛᱟ ᱠᱚᱣᱟ ᱡᱮ ᱩᱱᱠᱩ ᱫᱚᱠᱚ ᱨᱟᱡᱽᱱᱤᱛᱤᱭᱮᱫᱼᱟ᱾ ᱢᱚᱛᱞᱚᱵ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱫᱚ ᱨᱟᱡᱽᱱᱤᱛᱤᱭᱮᱫᱼᱟ, ᱱᱚᱝᱠᱟᱱᱟᱜ ᱠᱟᱛᱷᱟ ᱠᱚ ᱵᱩᱡᱷᱟᱹᱣ ᱠᱚᱣᱟ᱾ ᱟᱨ ᱚᱱᱟ ᱞᱟᱛᱟᱨ ᱨᱮ ᱡᱟᱦᱟᱸ ᱛᱤᱱᱟᱹᱜ ᱠᱷᱮᱲᱟᱲᱤ ᱠᱚ ᱵᱟᱠᱷᱟᱱ ᱥᱴᱩᱰᱮᱱᱴ ᱠᱚᱠᱚ ᱛᱟᱦᱮᱸᱭᱮᱱᱟ, ᱠᱤ ᱚᱞᱚᱜ ᱯᱟᱲᱦᱟᱜ ᱜᱤᱫᱽᱨᱟᱹ ᱠᱚ, ᱱᱩᱠᱩ ᱫᱚ ᱥᱟᱸᱜᱮ ᱦᱚᱲ ᱡᱟᱦᱟᱸ ᱥᱮᱫ, ᱪᱮ ᱛᱮᱦᱮᱧ ᱰᱷᱟᱹᱵᱩᱞ ᱚᱠᱟᱨᱮ, ᱯᱟᱛᱟ ᱚᱠᱟᱨᱮ, ᱟᱨ ᱥᱯᱳᱨᱴᱥ ᱚᱠᱟᱨᱮ, ᱱᱚᱝᱠᱟᱱᱟᱜ ᱢᱟᱢᱞᱟ ᱨᱮᱜᱮ ᱩᱱᱠᱩ ᱩᱭᱦᱟᱹᱨ ᱵᱤᱪᱟᱹᱨ ᱨᱮ ᱢᱮᱱᱟᱜ ᱠᱚᱣᱟ᱾ ᱟᱨ ᱥᱚᱢᱟᱡᱽ ᱪᱮᱫ ᱠᱟᱱᱟ, ᱵᱷᱟᱥᱟ ᱪᱮᱫ ᱠᱟᱱᱟ, ᱫᱷᱚᱨᱚᱢ ᱪᱮᱫ ᱠᱟᱱᱟ, ᱱᱩᱠᱩ ᱚᱱᱠᱟᱱᱟᱜ ᱪᱮᱛᱟᱱ ᱨᱮ ᱵᱤᱪᱟᱹᱨ ᱜᱮ ᱵᱟᱹᱪᱩᱜ ᱟᱹᱱᱤᱡ᱾ ᱩᱱᱠᱩ ᱵᱤᱱ ᱞᱟᱹᱭ ᱵᱩᱡᱷᱟᱹᱣ ᱟᱠᱚ ᱨᱮᱦᱚᱸ, ᱩᱱᱠᱩ ᱱᱚᱛᱮ ᱜᱮ ᱵᱟᱠᱚ ᱵᱩᱡᱷᱟᱹᱣᱟ, ᱡᱮ ᱢᱤᱫ ᱫᱤᱱ ᱜᱟᱱ ᱵᱤᱪᱟᱹᱨ ᱜᱮᱞᱟ ᱦᱚᱸ ᱵᱟᱠᱚ ᱵᱤᱪᱟᱹᱨ ᱜᱮᱞᱟ᱾ ᱟᱨ ᱡᱟᱦᱟᱸ ᱛᱤᱱᱟᱹᱝ ᱥᱤᱠᱠᱷᱤᱛ ᱪᱟᱹᱠᱨᱤ ᱚᱲᱟᱜ ᱠᱚᱨᱮᱱ ᱥᱴᱩᱰᱮᱱᱴ ᱠᱚᱠᱚ ᱦᱩᱭᱱᱟ, ᱩᱱᱠᱩ ᱫᱚ ᱱᱚᱣᱟ ᱫᱚ ᱴᱟᱭᱤᱢ ᱯᱟᱥ ᱞᱮᱠᱟ ᱠᱚ ᱩᱭᱦᱟᱹᱨᱮᱜᱼᱟ, ᱡᱮ ᱱᱚᱣᱟ ᱠᱚᱫᱚ ᱵᱮᱠᱟᱨ ᱜᱮᱭᱟ, ᱥᱚᱢᱟᱡᱽ ᱞᱟᱹᱜᱤᱫ ᱫᱚ ᱛᱤᱱᱟᱹᱝ ᱮᱢ ᱫᱟᱹᱲᱟ, ᱚᱠᱚᱭ ᱡᱤᱛᱠᱟᱹᱨᱟ, ᱪᱮᱫ ᱞᱮᱠᱟᱨᱮᱢ ᱡᱤᱛᱠᱟᱹᱨᱟ, ᱱᱚᱝᱠᱟ ᱟᱹᱰᱤᱜᱟᱱ ᱱᱚᱝᱠᱟᱱ ᱥᱴᱩᱰᱮᱱᱴ ᱦᱚᱸ ᱠᱚ ᱧᱮᱞ ᱧᱟᱢ ᱟᱠᱟᱱᱟ᱾ ᱟᱫᱚ ᱛᱮᱦᱮᱧᱟᱜ ᱵᱤᱪᱟᱹᱨ ᱦᱤᱥᱟᱹᱵ ᱛᱮᱫᱚ ᱟᱹᱞᱤᱧ ᱯᱟᱦᱴᱟ ᱥᱮᱫ ᱠᱷᱚᱱ ᱫᱚ ᱱᱚᱜᱼᱚ ᱱᱚᱝᱠᱟ᱾ ᱟᱨ ᱢᱤᱫᱴᱟᱝ ᱠᱟᱛᱷᱟ, ᱦᱚᱞᱟ ᱟᱞᱮ ᱱᱚᱣᱟ ᱵᱟᱝᱨᱤᱯᱚᱥᱤ ᱵᱞᱚᱠ ᱨᱮ ᱵᱟᱨᱭᱟ ᱯᱚᱧᱪᱟᱭᱮᱛ ᱛᱮ ᱵᱟᱝᱨᱤᱯᱚᱥᱤ ᱜᱷᱟᱹᱴᱤ ᱞᱟᱛᱟᱨ ᱨᱮᱠᱚ ᱡᱟᱢ ᱞᱮᱜᱼᱟ᱾ ᱚᱱᱟ ᱫᱚ ᱵᱤᱥᱚᱭ ᱫᱚ ᱱᱟᱦᱟᱜ ᱟᱠᱚᱣᱟᱜ ᱮᱡᱮᱱᱰᱟ ᱫᱚ ᱱᱚᱣᱟ ᱛᱟᱦᱮᱸ ᱠᱟᱱᱟ, ᱚᱱᱟ ᱪᱟᱹᱠᱲᱤ ᱯᱚᱧᱪᱟᱭᱮᱛ ᱨᱮ ᱴᱟᱣᱟᱨ, ᱢᱟᱱᱮ ᱯᱷᱳᱱ ᱴᱟᱣᱟᱨ ᱵᱟᱹᱱᱩᱜ ᱟᱹᱱᱤᱡ ᱟᱨ ᱤᱞᱮᱠᱴᱨᱤ ᱵᱟᱹᱱᱩᱜ ᱟᱹᱱᱤᱡ᱾ ᱟᱫᱚ ᱚᱱᱟ ᱨᱮᱱᱟᱜ ᱮᱡᱮᱱᱰᱟ ᱥᱟᱵ ᱠᱟᱛᱮ ᱩᱱᱠᱩ ᱟᱹᱰᱤ ᱥᱟᱸᱜᱮ ᱮᱠᱫᱚᱢ ᱢᱟᱹᱡᱷᱤ, ᱜᱚᱰᱮᱛ, ᱱᱟᱭᱠᱮ, ᱟᱹᱛᱩ ᱨᱤᱱ ᱥᱚᱢᱟᱡᱽ ᱨᱤᱱ ᱦᱚᱲ ᱟᱹᱭᱩᱨ ᱠᱟᱛᱮ ᱠᱚ ᱟᱹᱜᱩ ᱟᱠᱟᱫ ᱠᱚᱣᱟ᱾ ᱟᱫᱚ ᱡᱟᱦᱟᱸ ᱨᱮ ᱫᱷᱟᱨᱱᱟ ᱨᱮᱠᱚ ᱫᱩᱲᱩᱵ ᱟᱠᱟᱱᱟ, ᱚᱸᱰᱮ ᱫᱚ ᱵᱤᱡᱮᱰᱤ ᱨᱤᱱ ᱠᱚᱨᱢᱤ ᱠᱚ, ᱯᱤᱮᱥ ᱢᱮᱢᱵᱟᱨ ᱠᱚ, ᱥᱚᱨᱯᱚᱧᱪ ᱠᱚ, ᱱᱚᱝᱠᱟᱱ ᱠᱚᱜᱮ ᱟᱹᱭᱩᱨᱤᱭᱟᱹ ᱞᱮᱠᱟᱛᱮ ᱢᱮᱱᱟᱜ ᱠᱚᱣᱟ᱾ ᱟᱫᱚ ᱩᱱᱠᱩ ᱥᱚᱢᱟᱡᱽ ᱨᱤᱱ ᱦᱚᱲ ᱱᱚᱣᱟ ᱵᱟᱠᱚ ᱪᱤᱱᱛᱟᱹᱭᱮᱫᱼᱟ ᱪᱮ ᱵᱟᱠᱚ ᱧᱮᱞ ᱧᱟᱢᱮᱫᱼᱟ᱾ ᱚᱸᱰᱮ ᱟᱵᱚ ᱪᱟᱞᱟᱣ ᱠᱟᱛᱮ ᱵᱚᱱ ᱧᱮᱞ ᱠᱮᱜᱼᱟ, ᱟᱫᱚ ᱩᱱᱠᱩ ᱜᱮ ᱰᱷᱚᱰᱟ ᱠᱚ ᱞᱟ ᱠᱮᱜᱼᱟ᱾ ᱟᱨ ᱥᱚᱢᱟᱡᱽ ᱨᱤᱱ, ᱚᱱᱟ ᱮᱨᱤᱭᱟ ᱨᱤᱱ ᱦᱚᱲ ᱚᱱᱟ ᱰᱷᱚᱰᱟ ᱨᱮᱠᱚ ᱦᱚᱦᱚ ᱟᱬᱜᱚ ᱠᱮᱫ ᱠᱚᱛᱮ ᱟᱨᱦᱚᱸ ᱵᱟᱵᱮᱨ ᱛᱮ ᱩᱱᱠᱩ ᱜᱮᱠᱚ ᱚᱨ ᱨᱟᱠᱟᱵᱮᱫ ᱠᱚ ᱞᱮᱠᱟᱱ ᱠᱟᱛᱷᱟ ᱚᱸᱰᱮ ᱧᱮᱞ ᱧᱟᱢᱮᱱᱟ᱾ ᱟᱫᱚ ᱟᱵᱚᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱥᱟᱞᱟᱜ ᱡᱤᱵᱷᱟᱹᱵ ᱵᱚ ᱛᱟᱦᱮᱸ ᱞᱮᱱᱟ, ᱩᱱᱠᱩ ᱠᱚ ᱚᱸᱰᱮ ᱥᱟᱢᱱᱟ ᱛᱮᱵᱚᱱ ᱞᱟᱹᱭ ᱵᱩᱡᱷᱟᱹᱣᱟᱫ ᱠᱚ ᱠᱷᱟᱱ ᱩᱱᱠᱩ ᱠᱚ ᱵᱩᱡᱷᱟᱹᱣ ᱧᱟᱢ ᱠᱮᱜᱼᱟ ᱥᱟᱹᱨᱤ ᱩᱛᱟᱹᱨ ᱜᱮ ᱠᱟᱱᱟ᱾ ᱱᱚᱣᱟ ᱫᱚ 24 ᱨᱮᱱᱟᱜ ᱤᱞᱮᱠᱥᱚᱱ ᱢᱚᱦᱚᱞ᱾ ᱟᱨ ᱱᱚᱰᱮ ᱵᱤᱡᱮᱰᱤ ᱥᱚᱨᱠᱟᱨ 25 ᱵᱚᱨᱥᱚᱭ ᱨᱟᱡᱽ ᱠᱮᱜᱼᱟ, ᱢᱮᱱᱠᱷᱟᱱ ᱩᱱᱤ ᱜᱮᱛᱚ ᱠᱚᱨᱮᱱᱴ ᱨᱮᱱᱟᱜ ᱢᱟᱢᱞᱟᱭ ᱵᱩᱡᱷᱟᱹᱣ ᱠᱮᱜᱼᱟ, ᱩᱱᱤ ᱜᱮ ᱴᱟᱣᱟᱨ ᱨᱮᱱᱟᱜ ᱢᱟᱢᱞᱟᱭ ᱵᱩᱡᱷᱟᱹᱣ ᱠᱮᱜᱼᱟ, ᱩᱱᱤ ᱜᱮ ᱨᱳᱰ ᱨᱟᱥᱛᱟ ᱠᱚᱨᱮ ᱡᱟᱦᱟᱸ ᱛᱤᱱᱟᱹᱜ ᱜᱮ ᱦᱩᱭ ᱠᱚᱜᱼᱟ, ᱩᱱᱤ ᱜᱮ ᱵᱩᱡᱷᱟᱹᱣ ᱠᱮᱜᱼᱟ᱾ ᱟᱫᱚ ᱱᱩᱠᱩ ᱫᱚ ᱦᱚᱞᱟᱱᱟᱜ ᱵᱤᱨᱩᱫᱽ ᱨᱟᱠᱟᱵ ᱨᱮᱫᱚ ᱱᱟᱦᱟᱜ ᱠᱮᱱᱫᱨᱚ ᱪᱮᱛᱟᱱ ᱨᱮᱠᱚ ᱫᱚᱦᱚ ᱠᱮᱜᱼᱟ᱾ ᱟᱫᱚ ᱱᱚᱜᱼᱚ ᱱᱚᱝᱠᱟᱱᱟᱜ ᱵᱤᱥᱚᱭ ᱤᱫᱤ ᱠᱟᱛᱮ ᱟᱵᱚᱨᱮᱱ ᱥᱚᱢᱟᱡᱽ ᱨᱮᱱ ᱦᱚᱲ ᱵᱟᱠᱚ ᱵᱤᱪᱟᱹᱨ ᱧᱟᱢ ᱫᱟᱲᱮᱭᱟᱜ ᱠᱟᱱᱟ, ᱱᱚᱣᱟ ᱚᱠᱟ ᱰᱟᱦᱟᱨ ᱛᱮ ᱚᱠᱚᱭ ᱟᱹᱭᱩᱨ ᱟᱠᱟᱫ ᱞᱮᱭᱟ, ᱪᱮᱫ ᱠᱷᱟᱹᱛᱤᱨ ᱞᱮ ᱟᱹᱭᱩᱨ ᱟᱠᱟᱫ ᱞᱮᱭᱟ, ᱱᱚᱣᱟ ᱢᱟ ᱱᱩᱭ ᱟᱹᱭᱩᱨ ᱨᱮᱱᱟᱜ ᱠᱟᱛᱷᱟ᱾ ᱟᱨ ᱩᱱᱤ ᱠᱷᱤᱞᱟᱯ ᱨᱮ ᱵᱟᱞᱮ ᱢᱮᱱᱮᱫᱼᱟ, ᱟᱨ ᱩᱱᱠᱩ ᱠᱚᱜᱮ ᱟᱹᱭᱩᱨᱤᱭᱟᱹ, ᱟᱨ ᱩᱱᱠᱩ ᱜᱮ ᱟᱞᱮ ᱵᱷᱳᱴ ᱞᱮ ᱮᱢ ᱠᱷᱟᱱ᱾ ᱚᱱᱟ ᱯᱩᱨᱵᱚ ᱨᱮᱜᱮ ᱟᱹᱞᱤᱧ ᱵᱟᱨᱥᱤᱧ ᱢᱟᱲᱟᱝ ᱨᱮ ᱩᱱᱠᱩ ᱢᱟᱹᱡᱷᱤ ᱠᱚᱜᱮ ᱟᱹᱞᱤᱧ ᱢᱳᱴᱤᱵᱷᱮᱴ ᱞᱤᱧ ᱪᱟᱞᱟᱣ ᱞᱮᱱᱟ, ᱢᱚᱛᱞᱚᱵ ᱜᱟᱞᱢᱟᱨᱟᱣ ᱞᱤᱧ ᱪᱟᱞᱟᱣ ᱞᱮᱱᱟ ᱡᱮ ᱵᱟᱝᱟ ᱱᱤᱭᱟᱹ ᱦᱤᱞᱳᱜ ᱵᱚᱱ ᱜᱟᱞᱢᱟᱨᱟᱣ ᱢᱮᱱᱛᱮ᱾ ᱟᱫᱚ ᱦᱚᱞᱟ ᱟᱨ ᱛᱮᱦᱮᱧ ᱫᱤᱱ ᱵᱷᱤᱛᱤᱨ ᱨᱮᱠᱚ ᱫᱤᱱ ᱞᱟᱜᱼᱟ᱾ ᱦᱚᱞᱟᱱᱟᱜ ᱯᱨᱳᱜᱨᱟᱢ ᱥᱟᱰᱮᱱᱞᱤ ᱦᱩᱭᱮᱱ ᱠᱟᱨᱚᱱ ᱛᱮ ᱚᱱᱟ ᱠᱮᱱᱥᱮᱞ ᱠᱮᱜᱼᱟ ᱠᱚ᱾ ᱛᱮᱦᱮᱧ ᱪᱮᱫ ᱦᱚᱸ ᱚᱱᱠᱟᱱᱟᱜ ᱢᱤᱫᱴᱟᱝ ᱯᱷᱳᱱ ᱯᱷᱟᱱ ᱠᱚᱦᱚᱸ ᱵᱟᱭ ᱦᱮᱡ ᱟᱠᱟᱱᱟ᱾ ᱟᱫᱚ ᱡᱟᱦᱟᱸ ᱵᱟᱲᱟᱭᱚᱜ ᱠᱟᱱᱟ, ᱱᱚᱣᱟ ᱡᱟᱢ ᱠᱷᱚᱱ ᱩᱱᱠᱩ ᱥᱚᱨᱯᱚᱧᱪ ᱠᱚ, PS ᱠᱚᱣᱟᱜ ᱠᱟᱵᱽᱡᱟ ᱨᱮ ᱱᱩᱠᱩ ᱢᱟᱹᱡᱷᱤ ᱦᱚᱸᱠᱚ ᱛᱟᱦᱮᱸᱭᱮᱱᱟ ᱞᱮᱠᱟ ᱵᱩᱡᱷᱟᱹᱣ ᱠᱟᱱᱟ ᱱᱤᱛᱚᱜ᱾ ᱟᱫᱚ ᱢᱟ ᱜᱚᱢᱠᱮ, ᱟᱹᱞᱤᱧ ᱯᱟᱦᱴᱟ ᱥᱮᱫ ᱠᱷᱚᱱ ᱫᱚ ᱱᱤᱝᱠᱟᱹ ᱫᱷᱟᱨᱟ ᱜᱮ᱾ ᱢᱩᱪᱟᱹᱫ ᱨᱮ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱢᱤᱫᱴᱮᱱ ᱠᱟᱛᱷᱟ ᱜᱚᱢᱠᱮ, ᱜᱟᱯᱟ ᱱᱟᱜ ᱟᱞᱮ ᱥᱟᱨᱚᱥᱠᱳᱱᱟ ᱵᱞᱚᱠ ᱨᱮ ᱵᱩᱫᱽᱫᱷᱤᱡᱤᱵᱤ, ᱪᱟᱹᱠᱨᱤᱡᱤᱵᱤ ᱟᱨ ᱥᱴᱩᱰᱮᱱᱴ ᱠᱚ ᱟᱨ ᱛᱤᱱᱟᱹᱜ ᱜᱟᱱ ᱢᱟᱹᱡᱷᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ, ᱯᱤᱲ ᱯᱟᱨᱜᱟᱱᱟ, ᱛᱚᱨᱚᱯ ᱯᱟᱨᱜᱟᱱᱟ, ᱩᱱᱠᱩ ᱠᱚ ᱟᱛᱮᱫ ᱜᱟᱯᱟ ᱢᱤᱫᱴᱮᱱ ᱢᱤᱴᱤᱝ ᱱᱟᱜ ᱥᱟᱨᱚᱥᱠᱳᱱᱟ ᱱᱟᱨᱟᱱᱰᱤ ᱟᱹᱛᱩ ᱨᱮ ᱞᱮ ᱥᱟᱯᱲᱟᱣ ᱟᱠᱟᱫᱼᱟ᱾ ᱜᱟᱯᱟ ᱱᱟᱜ ᱯᱟᱞᱮ ᱱᱚᱣᱟ ᱨᱮᱦᱚᱸ ᱠᱤᱪᱷᱤ ᱜᱟᱱ ᱵᱟᱠᱚ ᱥᱟᱹᱢᱤᱞᱚᱜᱼᱟ ᱢᱮᱱᱛᱮ ᱚᱱᱠᱟ ᱞᱮ ᱫᱚᱦᱚ ᱟᱠᱟᱫᱼᱟ ᱱᱟᱜ᱾ ᱟᱫᱚ ᱢᱟ ᱜᱚᱢᱠᱮ, ᱥᱟᱱᱟᱢ ᱠᱚ ᱫᱚᱦᱲᱟ ᱛᱮ ᱢᱩᱪᱟᱹᱫ ᱨᱮ ᱡᱚᱦᱟᱨ ᱟᱹᱞᱤᱧ ᱯᱟᱦᱴᱟ ᱥᱮᱫ ᱠᱷᱚᱱ᱾ ᱟᱪᱪᱷᱟ, ᱫᱮᱣᱱᱟᱨᱟᱭᱚᱱ ᱢᱩᱨᱢᱩ᱾ ᱦᱮᱸ, ᱵᱩᱫᱷᱟᱱ ᱜᱚᱢᱠᱮ, ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ᱾ ᱦᱮᱸ ᱢᱟ, ᱱᱚᱣᱟ ᱛᱮᱦᱮᱧ ᱥᱤᱸᱜᱟᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱞᱟᱜ ᱮᱭᱟᱭ ᱯᱚᱱᱚᱛ ᱠᱷᱚᱱ ᱥᱮᱞᱮᱫ ᱟᱠᱟᱱ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱳᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱱᱤᱛᱚᱜ ᱡᱟᱦᱟᱸ ᱜᱚᱢᱠᱮ ᱟᱵᱚ ᱛᱟᱞᱟᱨᱮ ᱠᱚᱥᱪᱮᱱ ᱫᱚᱦᱚ ᱠᱮᱜᱼᱟᱭ, ᱟᱫᱚ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱡᱟᱦᱟᱸ ᱠᱟᱹᱢᱤ ᱠᱟᱱᱟ ᱵᱚᱱ, ᱟᱨ ᱱᱚᱜᱼᱚᱭ ᱥᱚᱢᱟᱡᱽ ᱱᱤᱛ ᱦᱟᱹᱵᱤᱡ ᱵᱟᱵᱚᱱ ᱵᱮᱨᱮᱫ ᱫᱟᱲᱮ ᱠᱟᱣᱫᱟ, ᱟᱫᱚ ᱱᱚᱣᱟ ᱨᱮᱭᱟᱜ ᱢᱩᱞ ᱠᱟᱛᱷᱟ ᱱᱚᱣᱟ ᱠᱚᱥᱪᱮᱱ ᱨᱮ ᱢᱮᱱᱟᱜᱼᱟ᱾ ᱟᱫᱚ ᱡᱮᱞᱮᱠᱟ ᱱᱚᱜᱼᱚᱭ ᱩᱱᱟᱹᱜ ᱵᱚᱱ ᱠᱟᱹᱢᱤ ᱠᱟᱱ ᱨᱮᱦᱚᱸ ᱦᱚᱲ ᱵᱟᱝ ᱠᱚ ᱪᱮᱴᱷᱟᱜ ᱠᱟᱱᱟ, ᱟᱫᱚ ᱱᱚᱣᱟ ᱞᱮᱠᱟ ᱛᱮᱫᱚ ᱢᱟᱱᱮ ᱤᱧ ᱡᱮᱞᱮᱠᱟᱧ ᱵᱩᱡᱷᱟᱹᱣ ᱫᱟᱲᱮᱭᱟᱜ ᱠᱟᱱᱟ, ᱡᱮᱭᱥᱮ ᱟᱹᱫᱤᱵᱟᱹᱥᱤ ᱥᱚᱢᱟᱡᱽ ᱫᱚ ᱯᱩᱨᱟᱹᱯᱩᱨᱤ ᱢᱟᱱᱮ ᱜᱩᱞᱟᱹᱢ ᱨᱮᱜᱮ ᱱᱤᱛ ᱦᱟᱹᱵᱤᱡ ᱫᱚ ᱢᱮᱱᱟᱜ ᱵᱚᱱᱟ᱾ ᱟᱨ ᱜᱩᱞᱟᱹᱢ ᱨᱮ ᱛᱟᱦᱮᱱ ᱡᱤᱣᱮᱫᱚᱜ ᱨᱮᱱᱟᱜ ᱢᱟᱱᱮ ᱢᱤᱫ ᱫᱚ ᱢᱟᱱᱮ ᱯᱟᱹᱨᱠᱟᱹᱣ ᱩᱛᱟᱹᱨ ᱮᱱᱟ ᱵᱚᱱ, ᱦᱮᱣᱟ ᱩᱛᱟᱹᱨ ᱮᱱᱟ ᱵᱚᱱ ᱚᱱᱠᱟ᱾ ᱟᱫᱚ ᱜᱩᱞᱟᱹᱢ ᱜᱮᱭᱟ ᱵᱚᱱ, ᱱᱚᱜᱼᱚ ᱱᱚᱣᱟ ᱡᱤᱱᱤᱥ ᱜᱮ ᱱᱤᱛ ᱦᱟᱹᱵᱤᱡ ᱫᱚ ᱵᱟᱝ ᱵᱚᱱ ᱵᱟᱲᱟᱭ ᱫᱟᱲᱮᱭᱟᱜ ᱠᱟᱱᱟ᱾ ᱟᱫᱚ ᱨᱮᱦᱚᱸ ᱱᱩᱠᱩ ᱠᱚ ᱦᱚᱲ ᱵᱟᱝᱵᱚᱱ ᱪᱮᱴᱷᱟ ᱠᱟᱱᱟ᱾ ᱟᱫᱚ ᱱᱩᱠᱩ ᱫᱚ ᱢᱟᱱᱮ ᱨᱟᱡᱽᱱᱤᱛᱤᱠ ᱨᱩᱯ ᱛᱮᱦᱚᱸ ᱜᱩᱞᱟᱹᱢ, ᱥᱟᱢᱟᱡᱤᱠ ᱥᱚᱝᱜᱚᱴᱷᱚᱱ ᱠᱚ ᱪᱟᱪᱞᱟᱣ ᱠᱟᱱᱟ, ᱩᱱᱠᱩ ᱞᱟᱛᱟᱨ ᱨᱮᱦᱚᱸ ᱢᱮᱱᱟᱜ ᱠᱚᱣᱟ, ᱢᱟᱱᱮ ᱩᱱᱠᱩ ᱛᱮᱦᱚᱸ ᱜᱩᱞᱟᱹᱢ᱾ ᱟᱨ ᱥᱟᱶ ᱥᱟᱶᱛᱮ ᱟᱹᱛᱩ ᱟᱹᱛᱩ ᱨᱮ ᱡᱟᱦᱟᱸ ᱢᱟᱹᱡᱷᱤ ᱠᱚ ᱢᱮᱱᱟᱜ ᱠᱚᱣᱟ, ᱟᱨ ᱢᱟᱹᱡᱷᱤ ᱠᱚ ᱥᱟᱞᱟᱜ ᱛᱮ ᱡᱟᱦᱟᱸ ᱟᱠᱚ ᱪᱟᱱᱰᱟᱞ ᱪᱚᱠᱲᱤ ᱢᱤᱫᱴᱮᱡ ᱴᱤᱢ ᱛᱟᱦᱮᱱ ᱠᱟᱱᱟ, ᱟᱫᱚ ᱩᱱᱠᱩ ᱛᱮᱦᱚᱸ ᱜᱩᱞᱟᱹᱢ᱾ ᱟᱫᱚ ᱚᱱᱟ ᱠᱟᱹᱦᱤᱛᱮ ᱡᱟᱦᱟᱸ ᱛᱤᱱᱟᱹᱜ ᱟᱵᱚ ᱠᱟᱛᱷᱟ ᱵᱚᱱ ᱨᱟᱲᱟᱭᱮᱫ ᱨᱮᱦᱚᱸ, ᱟᱫᱚ ᱦᱮᱣᱟ ᱦᱩᱭ ᱩᱛᱟᱹᱨ ᱟᱠᱟᱱ ᱫᱚ ᱜᱩᱞᱟᱹᱢ ᱞᱮᱠᱟ᱾ ᱚᱱᱟᱛᱮ ᱱᱚᱜᱼᱚᱭ ᱥᱟᱨᱱᱟ ᱫᱷᱚᱨᱚᱢ ᱠᱚᱞᱚᱢ ᱠᱳᱰ ᱨᱮᱭᱟᱜ ᱵᱚ ᱞᱟᱹᱞᱟᱹᱭ ᱠᱟᱱᱟ ᱡᱮ ᱥᱟᱨᱱᱟ ᱫᱷᱚᱨᱚᱢ ᱠᱳᱰ ᱡᱩᱫᱤ ᱵᱟᱝ ᱵᱚ ᱧᱟᱢ ᱠᱮᱫᱟ, ᱢᱮᱱᱠᱷᱟᱱ ᱦᱤᱱᱫᱩ, ᱢᱩᱥᱞᱟᱢ, ᱥᱤᱠᱷ, ᱤᱥᱟᱹᱭ ᱨᱮ ᱦᱚᱲ ᱠᱚ ᱫᱟᱹᱲ ᱪᱟᱵᱟᱭᱟ᱾ ᱟᱫᱚ ᱱᱚᱣᱟ ᱦᱚᱸ ᱚᱞ ᱯᱟᱲᱦᱟᱣ ᱦᱚᱲ ᱟᱨ ᱢᱩᱨᱩᱠᱷ ᱦᱚᱲ ᱡᱚᱛᱚ ᱥᱚᱢᱟᱱ ᱜᱮ ᱱᱚᱣᱟ ᱞᱟᱹᱜᱤᱫ ᱫᱚ ᱵᱤᱪᱟᱹᱨ ᱢᱮᱱᱟᱜ ᱛᱟᱠᱚᱣᱟ᱾ ᱩᱱᱠᱩ ᱠᱚ ᱢᱮᱱ ᱮᱫᱟ, ᱟᱵᱚᱣᱟᱜ ᱩᱯᱨᱩᱢ ᱫᱚ ᱥᱟᱨᱱᱟ ᱫᱷᱚᱨᱚᱢ ᱠᱳᱰ ᱠᱟᱱᱟ ᱥᱮ ᱵᱟᱝ ᱠᱟᱱᱟ? ᱟᱫᱚ ᱟᱵᱚ ᱢᱟ ᱢᱟᱱᱮ ᱱᱚᱜᱼᱚᱭ ᱵᱚᱸᱜᱟ ᱵᱩᱨᱩᱭᱮᱫ ᱜᱮᱭᱟ ᱵᱚᱱ, ᱟᱨ ᱵᱚᱸᱜᱟ ᱵᱩᱨᱩ ᱨᱮ ᱦᱟᱺᱰᱤ ᱵᱚᱱ ᱪᱚᱰᱚᱨᱮᱫ ᱜᱮᱭᱟ, ᱱᱚᱜᱼᱚ ᱱᱚᱣᱟ ᱜᱮᱛᱚ ᱟᱹᱫᱤᱵᱟᱹᱥᱤ ᱨᱮᱭᱟᱜ ᱩᱯᱨᱩᱢ ᱫᱚ᱾ ᱟᱨ ᱱᱚᱜᱼᱚᱭ ᱮᱱᱮᱡ ᱥᱮᱨᱮᱧᱮᱫ ᱜᱮᱭᱟ ᱵᱚᱱ, ᱥᱟᱝᱥᱠᱨᱤᱛᱤ ᱫᱚ ᱱᱚᱜᱼᱚᱭ ᱪᱚᱝ ᱵᱟᱧᱪᱟᱣ ᱜᱮᱛᱟ ᱵᱚᱱ᱾ ᱟᱫᱚ ᱱᱚᱜᱼᱚ ᱱᱚᱣᱟ ᱜᱮᱛᱚ ᱩᱯᱨᱩᱢ ᱫᱚ᱾ ᱟᱫᱚ ᱥᱟᱨᱱᱟ ᱠᱳᱰ ᱞᱟᱹᱠᱛᱤ ᱥᱮ ᱵᱟᱝ, ᱱᱚᱜᱼᱚ ᱱᱚᱣᱟ ᱨᱮᱭᱟᱜ ᱩᱭᱦᱟᱹᱨ ᱵᱤᱪᱟᱹᱨ ᱢᱟᱱᱮ ᱟᱹᱰᱤ ᱢᱩᱥᱠᱤᱞ ᱩᱱᱠᱩ ᱯᱟᱲᱟᱣ ᱟᱠᱚ ᱠᱟᱱᱟ ᱱᱚᱣᱟ ᱥᱚᱪ ᱞᱟᱹᱜᱤᱫ᱾ ᱵᱟᱝᱠᱚ ᱵᱤᱪᱟᱹᱨ ᱦᱚᱫ ᱫᱟᱲᱮᱭᱟᱜ ᱠᱟᱱᱟ ᱱᱚᱣᱟ᱾ ᱢᱮᱱᱫᱟ ᱥᱟᱹᱨᱤ ᱥᱮ ᱮᱲᱮ ᱠᱟᱛᱷᱟ ᱠᱟᱱᱟ, ᱢᱟᱱᱮ ᱥᱟᱨᱱᱟ ᱠᱳᱰ ᱞᱟᱹᱠᱛᱤ ᱥᱮ ᱵᱟᱝ ᱞᱟᱹᱠᱛᱤ, ᱩᱱᱟᱹᱜ ᱜᱟᱹᱦᱤᱨ ᱦᱟᱹᱵᱤᱡ ᱱᱩᱠᱩ ᱵᱟᱝᱠᱚ ᱪᱤᱱᱛᱟᱹ ᱵᱷᱟᱵᱽᱱᱟ ᱫᱟᱲᱮᱭᱟᱜ ᱠᱟᱱᱟ, ᱵᱟᱝᱠᱚ ᱵᱚᱞᱚ ᱫᱟᱲᱮᱭᱟᱜ ᱠᱟᱱᱟ ᱚᱱᱟ ᱵᱤᱪᱟᱹᱨ ᱨᱮ᱾ ᱟᱨ ᱡᱟᱦᱟᱸᱭ ᱠᱚ ᱵᱩᱡᱮᱫ ᱨᱮᱦᱚᱸ ᱱᱚᱣᱟ ᱠᱚ ᱠᱟᱛᱷᱟ, ᱩᱱᱠᱩ ᱫᱚ ᱢᱟᱲᱟᱝ ᱟᱨᱦᱚᱸ ᱥᱚᱝᱜᱚᱴᱷᱚᱱ ᱠᱚ ᱪᱟᱞᱟᱜ ᱠᱟᱱᱟ, ᱩᱱᱠᱩ ᱥᱚᱝᱜᱚᱴᱷᱚᱱ ᱞᱟᱛᱟᱨ ᱨᱮ ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱠᱚ ᱥᱮᱫ ᱠᱷᱚᱱ ᱛᱷᱚᱲᱟ ᱵᱚᱛᱚᱨ, ᱟᱨᱮ ᱱᱚᱣᱟ ᱥᱚᱝᱜᱚᱴᱷᱚᱱ ᱨᱮ ᱱᱩᱠᱩ ᱠᱚ ᱱᱩᱱᱟᱹᱜ ᱢᱟᱨᱟᱝ ᱢᱟᱨᱟᱝ ᱥᱚᱝᱜᱚᱴᱷᱚᱱ ᱠᱚ ᱪᱟᱞᱟᱣ ᱠᱟᱱᱟ, ᱢᱟᱱᱮ ᱩᱱᱠᱩ ᱠᱚ ᱵᱟᱠᱚ ᱨᱚᱲᱮᱫ ᱫᱚ᱾ ᱟᱨᱦᱚᱸ ᱢᱤᱫᱴᱮᱱ ᱟᱛᱳ ᱨᱮ ᱡᱟᱦᱟᱸ ᱢᱟᱹᱡᱷᱤ ᱟᱨ ᱢᱟᱹᱡᱷᱤ ᱨᱮᱱ ᱪᱟᱸᱰᱟᱞ ᱪᱚᱠᱲᱤ ᱠᱚ ᱡᱟᱦᱟᱸ ᱢᱮᱱᱟᱜ ᱠᱚᱣᱟ, ᱩᱱᱠᱩ ᱠᱚ ᱵᱚᱛᱚᱨ ᱛᱮᱦᱚᱸ ᱢᱮᱱ ᱫᱟᱠᱚ ᱡᱮ ᱱᱚᱣᱟ ᱠᱟᱛᱷᱟ ᱢᱟᱱᱮ ᱱᱟᱜ ᱤᱧ ᱨᱚᱲ ᱠᱮᱫᱟ, ᱢᱮᱱᱠᱷᱟᱱ ᱱᱩᱠᱩ ᱠᱚᱢᱟ ᱛᱚ ᱵᱤᱨᱳᱫᱷ ᱟᱠᱚ, ᱱᱚᱣᱟ ᱠᱚᱢᱟ ᱵᱟᱠᱚ ᱨᱚᱲᱮᱫ, ᱱᱩᱠᱩ ᱢᱟ ᱵᱟᱲ ᱛᱟᱱᱟᱜ ᱠᱟᱢᱟ ᱠᱚ, ᱮᱢᱟᱱ ᱛᱮᱢᱟᱱ ᱩᱱᱠᱩ ᱴᱷᱮᱱ ᱱᱚᱜᱼᱚ ᱱᱚᱣᱟ ᱠᱚ ᱵᱤᱪᱟᱹᱨ ᱛᱟᱦᱮᱱ ᱠᱟᱱᱟ᱾ ᱟᱨ ᱟᱛᱳ ᱨᱮ ᱡᱟᱦᱟᱸ ᱢᱟᱹᱡᱷᱤ ᱥᱟᱞᱟᱜ ᱡᱟᱦᱟᱸ ᱛᱤᱱᱟᱹᱜ ᱜᱮ ᱪᱟᱸᱰᱟᱞ ᱪᱚᱠᱲᱤ ᱢᱮᱱᱟᱜ ᱠᱚ, ᱱᱩᱠᱩ ᱠᱚᱫᱚ ᱥᱚᱢᱟᱡᱽ ᱪᱮᱫ ᱮ ᱪᱤᱠᱟᱹᱭᱟ, ᱥᱚᱢᱟᱡᱽ ᱚᱠᱟ ᱥᱮᱫ ᱪᱟᱞᱟᱜᱼᱟ, ᱚᱱᱟ ᱨᱮᱭᱟᱜ ᱪᱤᱱᱛᱟᱹ ᱵᱷᱟᱵᱽᱱᱟ ᱫᱚ ᱩᱱᱠᱩ ᱫᱚ ᱵᱟᱹᱱᱩᱜ ᱛᱟᱠᱚ ᱜᱮᱭᱟ᱾ ᱩᱱᱠᱩ ᱫᱚ ᱟᱛᱳ ᱠᱚᱨᱮ ᱱᱚᱝᱠᱟᱱ ᱠᱟᱵᱽᱡᱟ ᱛᱟᱦᱮᱱ ᱠᱟᱱ ᱛᱟᱠᱚᱣᱟ, ᱡᱮᱢᱚᱱ ᱵᱷᱳᱴ ᱠᱚ ᱦᱤᱡᱩᱜᱼᱟ, ᱢᱮᱱᱠᱷᱟᱱ ᱱᱮᱛᱟ ᱠᱚᱣᱟᱜ ᱥᱚᱢᱯᱚᱨᱠ ᱨᱮ ᱟᱞᱮ ᱞᱮ ᱛᱟᱦᱮᱱ ᱢᱟ ᱟᱨ ᱴᱟᱠᱟ ᱠᱚᱫᱚ ᱟᱞᱮ ᱜᱮᱠᱚ ᱟᱹᱜᱩᱣᱟᱞᱮ ᱢᱟ᱾ ᱚᱱᱟᱜᱮ ᱟᱛᱳ ᱴᱚᱞᱟ ᱨᱮ ᱠᱤᱪᱷᱩ ᱫᱚᱞᱮ ᱦᱟᱹᱴᱤᱧᱟ ᱟᱨ ᱵᱟᱹᱠᱤ ᱠᱚᱫᱚ ᱟᱞᱮ ᱠᱚ ᱥᱟᱸᱜᱮ ᱞᱮ ᱯᱟᱲᱟᱜ ᱢᱟ᱾ ᱚᱱᱟ ᱠᱚ ᱩᱱᱠᱩᱣᱟᱜ ᱫᱚ ᱛᱟᱦᱮᱱ ᱠᱟᱱᱟ᱾ ᱥᱟᱶ ᱥᱟᱶᱛᱮ ᱟᱛᱳ ᱴᱚᱞᱟ ᱨᱮ ᱡᱟᱦᱟᱸ ᱞᱮᱠᱟᱱ ᱜᱮ ᱵᱮᱵᱟᱹᱲᱤᱡ ᱦᱩᱭᱩᱜᱼᱟ, ᱪᱟᱦᱮ ᱰᱟᱹᱱ ᱧᱩᱛᱩᱢ ᱛᱮ ᱰᱟᱸᱰᱚᱢ, ᱪᱟᱦᱮ ᱠᱚᱲᱟ ᱠᱩᱲᱤ ᱫᱚᱨᱵᱟᱨ ᱰᱟᱸᱰᱚᱢ, ᱟᱨ ᱮᱢᱟᱱ ᱡᱟᱭᱜᱟ ᱡᱟᱹᱢᱤᱱ ᱮᱢᱟᱱ ᱠᱚᱣᱟᱜ ᱫᱚᱨᱵᱟᱨ ᱟᱨ ᱰᱟᱸᱰᱚᱢ, ᱛᱚ ᱱᱚᱜᱼᱚ ᱱᱚᱣᱟ ᱠᱚᱨᱮ ᱟᱞᱮ ᱜᱮᱞᱮ ᱯᱟᱲᱟᱜ ᱢᱟ᱾ ᱟᱫᱚ ᱱᱚᱜᱼᱚ ᱱᱚᱝᱠᱟ ᱩᱱᱠᱩ ᱫᱚ ᱟᱠᱚᱣᱟᱜ ᱞᱟᱡ ᱞᱟᱹᱜᱤᱫ, ᱥᱣᱟᱨᱛᱷ ᱞᱟᱹᱜᱤᱫ ᱩᱱᱠᱩ ᱫᱚᱠᱚ ᱠᱟᱹᱢᱤ ᱠᱟᱱᱟ, ᱥᱚᱢᱟᱡᱽ ᱞᱟᱹᱜᱤᱫ ᱫᱚ ᱵᱟᱝ ᱜᱮ᱾ ᱟᱫᱚ ᱱᱚᱜᱼᱚ ᱱᱚᱣᱟ ᱛᱮ ᱢᱟᱱᱮ ᱡᱟᱦᱟᱸ ᱛᱤᱱᱟᱹᱜ ᱟᱵᱚ ᱱᱚᱜᱼᱚᱭ ᱵᱚ ᱨᱚᱲᱮᱫ ᱥᱟᱨᱱᱟ ᱫᱷᱚᱨᱚᱢ ᱠᱚ, ᱥᱟᱱᱛᱟᱞᱤ ᱨᱟᱡᱽ ᱵᱷᱟᱥᱟ, ᱭᱟ ᱛᱚ ᱱᱚᱜᱼᱚᱭ ᱠᱩᱲᱵᱤ ᱠᱚ ᱟᱹᱫᱤᱵᱟᱹᱥᱤ ᱠᱚ ᱵᱮᱱᱟᱜ ᱠᱟᱱ, ᱱᱚᱣᱟ ᱠᱚ ᱪᱮᱛᱟᱱ ᱨᱮ ᱩᱱᱠᱩᱣᱟᱜ, ᱢᱟᱱᱮ ᱩᱱᱠᱩ ᱜᱩᱞᱟᱹᱢ ᱦᱚᱪᱚ ᱟᱠᱟᱱ ᱦᱚᱲ ᱛᱷᱚᱲᱟ ᱵᱚᱦᱩᱛ ᱠᱚ ᱵᱩᱡᱮᱫ ᱨᱮᱦᱚᱸ, ᱩᱱᱠᱩ ᱠᱚ ᱠᱷᱚᱡ ᱪᱮᱛᱟᱱ ᱢᱟᱱᱮ ᱨᱚᱲ ᱨᱮᱭᱟᱜ ᱥᱟᱦᱟᱥ ᱛᱟᱠᱚ ᱵᱟᱭ ᱦᱩᱭᱩᱜ ᱠᱟᱱᱟ᱾ ᱟᱫᱚ ᱱᱚᱜᱼᱚᱭ ᱡᱟᱦᱟᱸ ᱛᱤᱱᱟᱹᱜ ᱱᱤᱛᱚᱜ ᱱᱚᱜᱼᱚᱭ ᱠᱩᱲᱵᱤ ᱠᱚ ᱟᱹᱫᱤᱵᱟᱹᱥᱤ ᱵᱮᱱᱟᱜ ᱞᱟᱹᱜᱤᱫ ᱦᱮᱢᱟᱱᱛ ᱥᱚᱨᱮᱱᱟᱜ ᱦᱟᱥᱛᱟᱠᱷᱟᱨ ᱥᱚᱢᱚᱨᱛᱷᱚᱱ ᱥᱚᱵ ᱠᱷᱚᱱ ᱢᱟᱲᱟᱝ ᱢᱮᱱᱟᱜᱼᱟ᱾ ᱤᱥᱠᱮ ᱵᱟᱫ ᱵᱟᱹᱠᱤ ᱠᱚ ᱱᱮᱛᱟ ᱯᱟᱨᱴᱤ ᱦᱚᱸᱠᱚ ᱥᱟᱭᱤᱱ ᱠᱟᱣᱟᱜ ᱜᱮᱭᱟ᱾ ᱟᱫᱚ ᱟᱨ ᱚᱱᱠᱟᱜᱮ ᱢᱟᱨᱟᱝ ᱵᱩᱨᱩ ᱱᱚᱜᱼᱚᱭ ᱞᱤᱠᱷᱤᱛ ᱨᱩᱯ ᱛᱮ ᱟᱹᱠᱷᱨᱤᱧ ᱮᱱᱟ᱾ ᱟᱫᱚ ᱱᱚᱣᱟ ᱠᱚ ᱪᱮᱛᱟᱱ ᱨᱮᱦᱚᱸ ᱢᱟᱱᱮ ᱵᱟᱹᱭ ᱵᱟᱹᱭ ᱛᱮ ᱢᱟᱱᱮ ᱠᱚ ᱥᱚᱪᱟᱣ ᱠᱟᱱᱟ, ᱢᱟᱱᱮ ᱥᱚᱪᱟᱣ ᱫᱚᱠᱚ ᱥᱚᱪᱟᱣᱮᱫ ᱜᱮᱭᱟ, ᱯᱟᱪᱮᱫ ᱭᱟ ᱥᱟᱹᱦᱤ ᱨᱮᱜᱮ ᱱᱚᱝᱠᱟ ᱦᱩᱭ ᱠᱟᱱ ᱜᱮ ᱟᱨ ᱱᱚᱝᱠᱟ ᱦᱩᱭᱩᱜ ᱠᱟᱱ ᱫᱚ᱾ ᱟᱫᱚ ᱱᱚᱣᱟ ᱦᱚᱸ ᱟᱹᱰᱤ ᱵᱟᱹᱭ ᱵᱟᱹᱭ ᱛᱮᱠᱚ ᱥᱚᱪᱟᱣ ᱠᱟᱱᱟ, ᱵᱚᱛᱚᱨ ᱵᱚᱛᱚᱨ, ᱢᱟᱱᱮ ᱚᱱᱮ ᱜᱩᱞᱟᱹᱢᱤ ᱨᱮᱭᱟᱜ ᱵᱚᱛᱚᱨ ᱛᱮ᱾ ᱚᱱᱟ ᱠᱟᱨᱚᱱ ᱛᱮ ᱱᱚᱜᱼᱚᱭ ᱥᱟᱦᱟᱥ ᱠᱟᱛᱮ ᱵᱟᱝ ᱠᱚ ᱨᱚᱲ ᱫᱟᱲᱮᱭᱟᱜ ᱠᱟᱱᱟ ᱟᱨ ᱟᱵᱚ ᱜᱚᱲᱚ ᱨᱮ ᱵᱟᱝ ᱠᱚ ᱦᱮᱡ ᱫᱟᱲᱮᱭᱟᱜ ᱠᱟᱱᱟ᱾ ᱟᱨ ᱱᱩᱠᱩ ᱡᱟᱦᱟᱸ ᱛᱤᱱᱟᱹᱜ ᱜᱮ ᱚᱞ ᱯᱟᱲᱦᱟᱣ ᱟᱠᱟᱱ ᱦᱚᱲ ᱦᱚᱸ, ᱱᱩᱠᱩ ᱦᱚᱸ ᱚᱱᱠᱟ ᱜᱮ ᱥᱚᱪᱟᱣ ᱱᱩᱠᱩᱣᱟᱜ ᱦᱚᱸ ᱢᱮᱱᱟᱜ ᱛᱟᱠᱚᱣᱟ᱾ ᱱᱩᱠᱩ ᱦᱚᱸ ᱡᱟᱦᱟᱸ ᱛᱤᱱᱟᱹᱜ ᱱᱚᱜᱼᱚᱭ ᱚᱞ ᱯᱟᱲᱦᱟᱣ ᱠᱟᱛᱮ ᱴᱟᱭ ᱠᱳᱴ ᱠᱚ ᱦᱚᱨᱚᱜ ᱠᱟᱜ, ᱟᱫᱚ ᱱᱩᱠᱩ ᱦᱚᱸ ᱚᱱᱟ ᱦᱟᱺᱰᱤ ᱪᱚᱰᱚᱨ, ᱦᱟᱺᱰᱤ ᱧᱩ, ᱱᱚᱣᱟ ᱠᱚ ᱠᱩᱥᱤᱭᱟᱜᱼᱟ᱾ ᱟᱨᱮᱢ ᱢᱮᱱᱟ, "ᱤᱧ ᱫᱚᱧ ᱟᱹᱫᱤᱵᱟᱹᱥᱤ ᱠᱟᱱᱟ ᱥᱮ?" ᱟᱨ ᱮᱱᱮᱡ ᱥᱮᱨᱮᱧ ᱡᱟᱦᱟᱸ ᱠᱚᱨᱮ ᱦᱩᱭᱩᱜᱼᱟ, ᱚᱱᱮ ᱚᱱᱟ ᱠᱚᱨᱮ ᱠᱚ ᱩᱫᱩᱜᱚᱜᱼᱟ ᱡᱮ, "ᱤᱧ ᱦᱚᱸ ᱱᱚᱜᱼᱚᱭ ᱟᱹᱫᱤᱵᱟᱹᱥᱤ ᱠᱟᱹᱱᱟᱹᱧ, ᱚᱱᱟᱛᱤᱧ ᱮᱱᱮᱡ ᱥᱮᱨᱮᱧ ᱮᱫᱟ, ᱢᱟᱱᱮ ᱟᱞᱮᱭᱟᱜ ᱩᱯᱨᱩᱢ ᱫᱚ ᱱᱚᱣᱟ ᱜᱮ᱾" ᱟᱫᱚ ᱩᱱᱠᱩ ᱫᱚ ᱚᱱᱮ ᱚᱱᱠᱟ ᱠᱚ ᱵᱤᱪᱟᱹᱨ ᱠᱟᱱᱟ ᱱᱤᱛ ᱦᱟᱹᱵᱤᱡ᱾ ᱟᱫᱚ ᱚᱱᱟ ᱛᱮᱜᱮ ᱱᱚᱜᱼᱚᱭ ᱟᱵᱚ ᱱᱩᱱᱟᱹᱜ ᱢᱟᱱᱮ ᱡᱟᱦᱟᱸ ᱛᱤᱱᱟᱹᱜ ᱵᱚᱱ ᱠᱟᱹᱢᱤ ᱠᱟᱱ ᱨᱮᱦᱚᱸ, ᱢᱟᱱᱮ ᱩᱱᱟᱹᱜ ᱥᱚᱢᱟᱡᱽ ᱨᱮ ᱡᱟᱦᱟᱸ ᱞᱮᱠᱟ ᱯᱨᱚᱵᱷᱟᱣ ᱯᱟᱲᱟᱜ ᱛᱟᱦᱮᱸ, ᱚᱱᱠᱟ ᱵᱟᱝ ᱯᱟᱲᱟᱣ ᱠᱟᱱᱟ᱾ ᱟᱨ ᱡᱟᱦᱟᱸ ᱱᱤᱛᱚᱜ ᱥᱴᱩᱰᱮᱱᱴ ᱠᱚ ᱚᱞ ᱯᱟᱲᱦᱟᱜ ᱠᱟᱱᱟ ᱠᱚ, ᱡᱟᱦᱟᱸᱭ ᱠᱚ ᱱᱤᱛᱚᱜ ᱪᱟᱹᱠᱨᱤ ᱢᱟᱱᱮ ᱧᱟᱢ ᱪᱟᱹᱦᱤ, ᱧᱟᱢ ᱫᱚᱨᱠᱟᱨ ᱩᱱᱠᱩ, ᱟᱫᱚ ᱩᱱᱠᱩ ᱫᱚ ᱮᱱᱟᱝ ᱠᱷᱚᱱ ᱥᱚᱢᱟᱡᱽ ᱨᱮ ᱡᱟᱦᱟᱸ ᱞᱮᱠᱟ ᱰᱷᱟᱸᱪᱟ ᱟᱵᱚᱣᱟᱜ ᱵᱮᱱᱟᱣ ᱟᱠᱟᱱᱟ, ᱥᱮ ᱡᱟᱦᱟᱸ ᱱᱤᱛᱚᱜ ᱚᱞ ᱯᱟᱲᱦᱟᱣ ᱠᱟᱛᱮ ᱡᱟᱦᱟᱸ ᱠᱚ ᱦᱟᱨᱟᱜ ᱠᱟᱱᱟ ᱜᱤᱫᱽᱨᱟᱹ ᱠᱚ, ᱩᱱᱠᱩ ᱠᱚᱫᱚ ᱯᱷᱩᱴᱵᱚᱞ, ᱯᱟᱛᱟ, ᱰᱨᱟᱢᱟ, ᱟᱫᱚ ᱱᱚᱜᱼᱚ ᱱᱚᱛᱮ ᱜᱮ ᱰᱷᱮᱨ ᱩᱱᱠᱩ ᱫᱚ ᱠᱚ ᱚᱨᱚᱜᱼᱟ, ᱪᱟᱞᱟᱜᱼᱟ᱾ ᱟᱨ ᱵᱷᱟᱵᱤᱥ ᱢᱟᱱᱮ ᱟᱵᱚᱣᱟᱜ ᱪᱮᱫ ᱦᱩᱭᱩᱜᱼᱟ, ᱚᱱᱟ ᱵᱟᱵᱚᱫ ᱛᱮᱫᱚ ᱱᱩᱠᱩᱣᱟᱜ ᱥᱚᱪ ᱵᱤᱪᱟᱹᱨ ᱩᱭᱦᱟᱹᱨ ᱠᱚᱫᱚ ᱵᱟᱹᱱᱩᱜ ᱜᱮᱭᱟ᱾ ᱠᱚ ᱢᱮᱱᱟ, "ᱟᱨᱮ ᱪᱮᱫ ᱞᱮᱠᱟ ᱡᱮᱞᱮᱠᱟ ᱪᱟᱞᱟᱜ ᱠᱟᱱᱟ ᱚᱱᱠᱟ ᱜᱮ ᱥᱚᱢᱟᱡᱽ ᱫᱚ ᱪᱟᱞᱟᱣ ᱦᱚᱪᱚᱣᱟᱜ, ᱚᱱᱟ ᱨᱮᱫᱚ ᱪᱮᱫ ᱮᱢ ᱢᱟᱛᱷᱟ ᱢᱟᱨᱤ ᱵᱟᱲᱟᱭᱟ? ᱢᱟᱱᱮ ᱵᱷᱟᱵᱤᱥ ᱟᱹᱫᱤᱵᱟᱹᱥᱤ ᱥᱚᱢᱟᱡᱽ ᱨᱮᱭᱟᱜ ᱪᱮᱫ ᱦᱩᱭ ᱫᱟᱲᱮᱭᱟᱜᱼᱟ, ᱢᱟᱱᱮ ᱤᱧᱟᱹᱜ ᱵᱷᱚᱵᱤᱥᱥᱚᱛ ᱪᱮᱫ ᱦᱩᱭᱩᱜᱼᱟ, ᱱᱚᱣᱟ ᱵᱟᱨᱮ ᱛᱮᱫᱚ ᱩᱱᱠᱩ ᱴᱷᱮᱱ ᱵᱤᱪᱟᱹᱨ ᱠᱚᱫᱚ ᱵᱟᱹᱱᱩᱜᱼᱟ᱾ ᱩᱱᱠᱩ ᱦᱚᱸ ᱢᱟᱱᱮ ᱚᱱᱟ ᱜᱩᱞᱟᱹᱢ ᱥᱚᱢᱟᱡᱽ ᱞᱟᱛᱟᱨ ᱨᱮᱜᱮ ᱢᱟᱱᱮ ᱢᱮᱱᱟᱜ ᱠᱚᱣᱟ᱾ ᱚᱱᱟ ᱜᱩᱞᱟᱹᱢᱤ ᱠᱷᱚᱱ ᱫᱚ ᱵᱟᱝᱠᱚ ᱪᱮᱛᱟᱱ ᱠᱚ ᱨᱟᱠᱟᱵ ᱫᱟᱲᱮᱭᱟᱜ ᱠᱟᱱᱟ᱾ ᱟᱫᱚ ᱱᱚᱜᱼᱚ ᱱᱚᱣᱟ ᱠᱟᱨᱚᱱ ᱛᱮᱜᱮ ᱟᱵᱚ ᱱᱩᱱᱟᱹᱜ ᱟᱸᱴ ᱞᱟᱜᱟᱣ ᱟᱵᱚᱱ ᱠᱟᱱᱟ᱾ ᱞᱮᱠᱤᱱ ᱟᱥᱟᱨ ᱫᱚ ᱯᱟᱲᱟᱜ ᱠᱟᱱ ᱜᱮᱭᱟ᱾ ᱡᱟᱦᱟᱸ ᱵᱚᱱ ᱨᱚᱲ ᱮᱫᱟ, ᱠᱟᱛᱷᱟ ᱵᱚᱱ ᱦᱟᱹᱴᱤᱧ ᱮᱫᱟ, ᱵᱤᱪᱟᱹᱨ ᱮᱫᱟ, ᱚᱱᱟ ᱠᱚᱫᱚ ᱢᱚᱱᱮᱨᱮ, ᱩᱱᱠᱩᱣᱟᱜ ᱢᱚᱱᱮ ᱨᱮᱦᱚᱸ ᱵᱷᱤᱛᱨᱤ ᱵᱷᱤᱛᱨᱤ ᱜᱩᱨᱞᱟᱹᱜ ᱠᱟᱱ ᱜᱮᱭᱟ᱾ ᱞᱮᱠᱤᱱ ᱚᱱᱟ ᱜᱩᱞᱟᱹᱢᱤ ᱠᱟᱨᱚᱱ ᱛᱮ ᱱᱩᱠᱩᱣᱟᱜ ᱢᱟᱱᱮ ᱥᱟᱦᱟᱥ ᱛᱟᱠᱚ ᱵᱟᱭ ᱦᱩᱭ ᱫᱟᱲᱮᱭᱟᱜ ᱠᱟᱱᱟ᱾ ᱚᱱᱟᱛᱮ ᱠᱮᱴᱮᱡ ᱛᱮ ᱵᱟᱠᱚ ᱨᱚᱲ ᱫᱟᱲᱮᱭᱟᱜ ᱠᱟᱱᱟ ᱟᱨ ᱱᱚᱣᱟ ᱟᱱᱫᱳᱞᱚᱱ ᱠᱚᱨᱮ ᱵᱟᱝᱠᱚ ᱜᱚᱲᱚ ᱫᱟᱲᱮᱭᱟᱜ ᱠᱟᱱᱟ᱾ ᱟᱫᱚ ᱤᱧ ᱥᱮᱫ ᱠᱷᱚᱱ ᱫᱚ ᱱᱤᱝᱠᱟᱹ ᱜᱮ ᱵᱤᱪᱟᱹᱨ ᱜᱚᱢᱠᱮ, ᱱᱤᱛ ᱦᱟᱹᱵᱤᱡ ᱨᱮᱭᱟᱜ ᱫᱚ᱾ ᱢᱟ ᱡᱚᱛᱚ ᱠᱚ ᱫᱚᱦᱲᱟ ᱛᱮ ᱡᱚᱦᱟᱨ ᱜᱮ᱾ ᱟᱵᱚ ᱥᱮᱸᱜᱮᱞ ᱥᱚᱵᱷᱟᱯᱚᱛᱤ ᱡᱷᱟᱲᱠᱷᱚᱸᱰ ᱫᱮᱣᱱᱟᱨᱟᱭᱚᱱ ᱢᱩᱨᱢᱩ ᱜᱚᱢᱠᱮ ᱟᱹᱰᱤ ᱥᱟᱨᱦᱟᱣ᱾ ᱟᱹᱠᱤᱱᱟᱜ ᱵᱤᱪᱟᱹᱨ ᱱᱚᱣᱟ ᱠᱤᱱ ᱥᱚᱫᱚᱨᱟᱫ ᱵᱚᱱᱟ, ᱟᱸᱡᱚᱢ ᱠᱮᱜᱼᱟ ᱵᱚᱱ᱾ ᱟᱫᱚ ᱢᱟᱥᱮ ᱛᱟᱵᱚᱱ ᱟᱨᱦᱚᱸ ᱚᱱᱠᱟ ᱜᱮ ᱟᱵᱚ ᱛᱟᱞᱟᱨᱮ ᱱᱚᱣᱟ ᱪᱮᱛᱟᱱ ᱨᱮ ᱵᱤᱪᱟᱹᱨ ᱠᱚᱵᱚᱱ ᱮᱢᱟ, ᱟᱨ ᱚᱱᱟ ᱥᱟᱞᱟᱜ ᱛᱮ ᱨᱤᱯᱳᱨᱴ ᱠᱚ ᱡᱩᱫᱤ ᱢᱮᱱᱟᱜᱼᱟ, ᱚᱱᱟ ᱠᱚᱦᱚᱸ ᱵᱚᱱ ᱞᱟᱹᱭ ᱥᱚᱫᱚᱨᱟ᱾ ᱵᱩᱰᱷᱟᱹᱱ ᱜᱚᱢᱠᱮ, ᱟᱸᱡᱚᱢᱚᱜ ᱠᱟᱱᱟ? ᱟᱸᱡᱚᱢᱚᱜ ᱠᱟᱱᱟ, ᱜᱚᱬᱮᱥ ᱜᱚᱢᱠᱮ᱾ ᱦᱮᱸ, ᱢᱟ ᱡᱚᱦᱟᱨ᱾ ᱟᱪᱪᱷᱟ, ᱱᱤᱛᱚᱜ ᱟᱵᱚ ᱡᱟᱦᱟᱸ ᱪᱮᱛᱟᱱ ᱨᱮᱵᱚ ᱪᱟᱨᱪᱟᱜ ᱠᱟᱱᱟ, ᱟᱵᱚᱨᱮᱱ ᱜᱚᱢᱠᱮ ᱡᱟᱦᱟᱸᱭ ᱞᱟᱹᱭᱟᱫ ᱵᱚᱱᱟ, ᱱᱚᱜᱼᱚᱭ ᱡᱮ ᱟᱹᱛᱩ ᱫᱤᱥᱚᱢ ᱨᱮᱵᱚ ᱪᱟᱞᱟᱜ ᱠᱟᱱᱟ, ᱱᱚᱣᱟ ᱠᱚ ᱵᱤᱥᱚᱭ ᱤᱫᱤ ᱠᱟᱛᱮ ᱟᱵᱚᱨᱮᱱ ᱥᱤᱠᱠᱷᱤᱛᱚ ᱵᱟᱹᱵᱩ ᱢᱟᱹᱭ ᱛᱟᱠᱚ ᱥᱮ ᱡᱟᱦᱟᱸᱭ ᱵᱩᱡᱟᱱ ᱫᱟᱲᱮ ᱢᱮᱱᱟᱜ ᱟᱠᱟᱫ ᱛᱟᱠᱚᱣᱟ, ᱚᱱᱠᱟᱱ ᱦᱚᱲ ᱱᱚᱣᱟ ᱪᱮᱛᱟᱱ ᱨᱮ ᱪᱮᱫ ᱵᱤᱪᱟᱹᱨ ᱠᱚ ᱞᱟᱹᱭ ᱠᱟᱱᱟ? ᱟᱵᱚ ᱡᱟᱦᱟᱸ ᱛᱤᱱᱟᱹᱜ ᱥᱮᱸᱜᱮᱞ ᱠᱚᱨᱢᱤ ᱟᱹᱛᱩ ᱫᱤᱥᱚᱢ ᱨᱮᱵᱚ ᱥᱮᱴᱮᱨᱚᱜ ᱠᱟᱱᱟ, ᱟᱨ ᱟᱵᱚ ᱞᱮᱠᱟᱛᱮ ᱡᱟᱦᱟᱸ ᱵᱤᱪᱟᱹᱨ, ᱱᱚᱜᱼᱚᱭ ᱡᱮ ᱫᱷᱚᱨᱚᱢ ᱨᱮᱭᱟᱜ ᱢᱮᱴᱟᱨ, ᱥᱟᱨᱱᱟ ᱫᱷᱚᱨᱚᱢ ᱢᱟᱱᱱᱚᱛᱟ ᱨᱮᱭᱟᱜ ᱢᱮᱴᱟᱨ ᱡᱟᱦᱟᱸ ᱠᱟᱛᱷᱟ ᱵᱚ ᱞᱟᱹᱭ ᱠᱟᱱᱟ, ᱟᱨ ᱱᱚᱣᱟ ᱛᱩᱞᱚᱱᱟ ᱞᱮᱠᱟᱛᱮ ᱨᱟᱢ ᱢᱚᱱᱫᱤᱨ ᱡᱟᱦᱟᱸ ᱠᱚ ᱵᱮᱱᱟᱣ ᱠᱮᱜᱼᱟ, ᱫᱷᱤᱨᱤ ᱠᱚ ᱡᱤᱣᱮᱫ ᱠᱮᱫᱟ, ᱟᱨ ᱟᱵᱚᱣᱟᱜ ᱡᱤᱣᱮᱫ ᱦᱚᱲ ᱠᱚ ᱫᱷᱤᱨᱤᱭᱮᱫ ᱵᱚᱱᱟ᱾ ᱱᱚᱣᱟ ᱨᱮᱱᱟᱜ ᱯᱚᱨᱤᱥᱛᱷᱤᱛᱤ ᱨᱮ ᱵᱮᱱᱟᱣ ᱦᱮᱡ ᱟᱠᱟᱱᱟ᱾ ᱟᱫᱚ ᱚᱱᱟ ᱞᱮᱠᱟᱛᱮ ᱡᱚᱠᱷᱚᱱ ᱜᱮ ᱱᱚᱣᱟ ᱠᱚ ᱮᱡᱮᱱᱰᱟ ᱪᱮᱛᱟᱱ ᱨᱮ ᱟᱵᱚ ᱠᱟᱛᱷᱟ ᱵᱚ ᱞᱟᱹᱭ ᱠᱟᱱᱟ, ᱢᱟᱱᱮ ᱵᱚᱸᱜᱟ ᱵᱩᱨᱩ ᱫᱷᱚᱨᱚᱢ ᱨᱮᱭᱟᱜ ᱠᱟᱹᱢᱤ ᱠᱚᱫᱚ ᱟᱵᱚ ᱥᱚᱢᱟᱡᱽ ᱨᱮᱱ ᱦᱚᱲ, ᱢᱟᱹᱡᱷᱤ, ᱱᱟᱭᱠᱮ, ᱯᱟᱨᱜᱟᱱᱟ, ᱱᱩᱠᱩ ᱠᱚ ᱫᱟᱨᱟ ᱜᱮ ᱱᱚᱣᱟ ᱥᱟᱢᱴᱟᱜ ᱠᱟᱱᱟ᱾ ᱟᱨ ᱱᱩᱠᱩ ᱦᱚᱲ ᱫᱚ ᱮᱠᱷᱮᱱ ᱵᱟᱝ ᱯᱟᱲᱦᱟᱜ ᱦᱚᱲ, ᱢᱟᱱᱮ ᱢᱩᱨᱩᱠᱟᱱ ᱦᱚᱲ ᱥᱟᱸᱜᱮ ᱢᱮᱱᱟᱜ ᱟᱠᱟᱫ ᱠᱚᱣᱟ, ᱟᱨ ᱱᱩᱠᱩ ᱠᱚ ᱥᱟᱞᱟᱜ ᱜᱮ ᱱᱚᱣᱟ ᱪᱮᱛᱟᱱ ᱨᱮᱭᱟᱜ ᱪᱤᱱᱛᱟᱹ ᱵᱷᱟᱵᱽᱱᱟ ᱩᱱᱠᱩ ᱴᱷᱮᱱ ᱢᱮᱱᱟᱜ ᱟᱠᱟᱫᱼᱟ᱾ ᱟᱨ ᱚᱱᱟ ᱞᱮᱠᱟᱛᱮ ᱩᱱᱠᱩ ᱫᱚ ᱫᱷᱚᱨᱚᱢ ᱫᱚ ᱚᱱᱟ ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ ᱟᱨ ᱵᱟᱦᱟ ᱥᱚᱦᱨᱟᱭ, ᱱᱤᱱᱟᱹᱜ ᱵᱷᱤᱛᱤᱨ ᱨᱮᱜᱮ ᱩᱱᱠᱩ ᱜᱚᱱᱰᱤ ᱟᱠᱟᱨ ᱨᱮ ᱢᱮᱱᱟᱜ ᱟᱠᱟᱫ ᱠᱚᱣᱟ᱾ ᱱᱤᱭᱟᱹ ᱜᱮ ᱟᱞᱮᱭᱟᱜ ᱫᱷᱚᱨᱚᱢ ᱛᱟᱞᱮ, ᱟᱞᱮ ᱫᱚᱞᱮ ᱠᱟᱹᱢᱤ ᱠᱟᱱ ᱜᱮᱭᱟ ᱟᱨ ᱠᱟᱹᱢᱤ ᱟᱠᱟᱭ ᱛᱮᱜᱮ ᱞᱮ ᱛᱟᱦᱮᱱᱟ᱾ ᱱᱚᱣᱟ ᱥᱟᱞᱟᱜ ᱡᱮ ᱟᱞᱮ ᱢᱤᱫᱴᱮᱡ ᱫᱷᱚᱨᱚᱢ ᱠᱳᱰ ᱞᱟᱹᱠᱛᱤ ᱢᱮᱱᱟᱜᱼᱟ, ᱚᱱᱟ ᱫᱚ ᱩᱱᱠᱩ ᱫᱚ ᱵᱟᱠᱚ ᱩᱭᱦᱟᱹᱨ ᱫᱟᱲᱮᱭᱟᱜ ᱠᱟᱱᱟ᱾ ᱴᱷᱤᱠ ᱚᱱᱠᱟ ᱜᱮ ᱟᱵᱚ ᱡᱟᱹᱛᱤ ᱨᱮᱭᱟᱜ ᱠᱟᱛᱷᱟ ᱡᱚᱠᱷᱚᱱ ᱵᱚ ᱞᱟᱹᱭᱟ, ᱡᱟᱹᱛᱤ ᱡᱩᱲᱩ ᱨᱮᱭᱟᱜ ᱠᱟᱛᱷᱟ, ᱟᱫᱚ ᱱᱩᱠᱩ ᱫᱚ ᱡᱟᱹᱛᱤ ᱡᱩᱲᱩ ᱢᱮᱱᱛᱮ ᱫᱚ ᱩᱱᱟᱹᱜ ᱞᱟᱹᱴᱩ ᱵᱟᱠᱚ ᱩᱭᱦᱟᱹᱨᱟ, ᱦᱩᱰᱤᱧ ᱩᱭᱦᱟᱹᱨ ᱨᱮ ᱢᱮᱱᱟᱜ ᱠᱚᱣᱟ᱾ ᱚᱱᱟ ᱯᱮᱴ ᱯᱚᱨᱤᱵᱟᱨ ᱨᱮ ᱱᱚᱣᱟ ᱡᱩᱲᱩ ᱚᱠᱚᱭ ᱞᱤᱰᱟᱨ ᱠᱚ ᱮᱢᱟᱞᱮ ᱠᱟᱱᱟ, ᱚᱱᱟᱜᱮ ᱩᱱᱠᱩ ᱫᱚ ᱪᱟᱦᱟᱣ ᱠᱟᱛᱮ ᱢᱮᱱᱟᱜ ᱟᱠᱟᱫ ᱠᱚᱣᱟ᱾ ᱟᱨ ᱚᱱᱟ ᱡᱟᱦᱟᱸᱭᱮ ᱮᱢᱚᱜᱼᱟ, ᱩᱱᱠᱩ ᱠᱚ ᱜᱚᱲᱚ ᱟᱠᱚ ᱠᱟᱱᱟ, ᱡᱟᱦᱟᱸ ᱫᱚ ᱯᱟᱨᱴᱤ ᱨᱮᱱ ᱜᱩᱞᱟᱢ ᱞᱮᱠᱟᱛᱮ ᱢᱮᱱᱟᱜ ᱟᱠᱟᱫ ᱠᱚᱣᱟ᱾ ᱟᱨ ᱩᱱᱠᱩ ᱠᱚᱨᱮᱱ ᱜᱤᱫᱟᱹᱨ ᱜᱮᱛᱚ ᱛᱮᱦᱮᱧ ᱚᱞ ᱯᱟᱲᱦᱟᱣ ᱠᱟᱱ ᱠᱚ ᱡᱟᱦᱟᱸᱭ, ᱩᱱᱠᱩ ᱛᱷᱚᱲᱟ ᱠᱚ ᱚᱞ ᱯᱟᱲᱦᱟᱣ ᱠᱟᱛᱮ ᱵᱩᱡᱽ ᱵᱤᱪᱟᱹᱨ ᱟᱠᱟᱫ ᱠᱷᱟᱱ ᱠᱚ, ᱩᱱᱠᱩ ᱡᱟᱦᱟᱱ ᱪᱮᱫ ᱵᱟᱝ ᱡᱟᱦᱟᱱ ᱪᱮᱫ ᱥᱚᱢᱚᱥᱥᱟ ᱨᱮ ᱡᱷᱟᱹᱞᱤ ᱠᱟᱛᱮ ᱠᱚ ᱛᱟᱦᱮᱱ ᱠᱟᱱᱟ, ᱛᱚᱠᱷᱚᱱ ᱚᱸᱰᱮ ᱠᱷᱚᱱᱟᱜ ᱩᱱᱠᱩ ᱫᱚᱠᱚ ᱠᱟᱵᱽᱡᱟᱭᱮᱫ ᱠᱚᱣᱟ᱾ ᱩᱱᱠᱩ ᱢᱩᱠ ᱯᱷᱩᱴᱮ ᱵᱟᱠᱚ ᱨᱚᱲ ᱫᱟᱲᱮᱭᱟᱜ ᱠᱟᱱᱟ ᱡᱮ ᱛᱮᱦᱮᱧ ᱫᱷᱚᱨᱚᱢ ᱨᱮᱭᱟᱜ, ᱡᱟᱹᱛᱤ ᱨᱮᱭᱟᱜ, ᱟᱵᱚ ᱥᱚᱝᱨᱚᱠᱷᱚᱱ ᱨᱮᱭᱟᱜ ᱥᱮ ᱟᱹᱫᱤᱵᱟᱹᱥᱤ ᱡᱩᱲᱩ ᱨᱮᱭᱟᱜ᱾ ᱠᱟᱨᱚᱱ ᱩᱱᱠᱩ ᱫᱚ ᱦᱟᱹᱱᱠᱩ ᱴᱷᱮᱡ ᱜᱩᱞᱟᱢ ᱟᱠᱟᱱᱟ ᱠᱚ, ᱥᱟᱢᱟᱡᱤᱠ ᱜᱩᱞᱟᱢ ᱟᱛᱳ ᱨᱮᱱ ᱢᱟᱹᱡᱷᱤ ᱵᱟᱵᱟ ᱛᱟᱠᱚ ᱴᱷᱮᱡ, ᱨᱟᱡᱽᱱᱳᱭᱛᱤᱠ ᱜᱩᱞᱟᱢ ᱵᱤᱵᱷᱤᱱᱱᱚ ᱡᱚᱱᱚᱯᱨᱚᱛᱤᱱᱤᱫᱷᱤ ᱠᱚ ᱡᱟᱦᱟᱸᱭ ᱠᱚ ᱡᱤᱛᱟᱹᱣ ᱟᱠᱟᱱ ᱯᱟᱨᱴᱤ ᱨᱮᱱ ᱞᱤᱰᱟᱨ ᱠᱚ, ᱱᱩᱠᱩ ᱠᱚ ᱴᱷᱮᱡ᱾ ᱮᱢᱱᱤ ᱡᱚᱠᱷᱚᱱ ᱟᱵᱚ ᱵᱚ ᱪᱟᱞᱟᱜ ᱠᱟᱱᱟ, ᱡᱚᱱᱛᱟ ᱴᱷᱮᱡ ᱥᱮᱴᱮᱨ ᱠᱟᱛᱮ ᱱᱚᱣᱟ ᱠᱟᱛᱷᱟ ᱡᱚᱠᱷᱚᱱ ᱵᱚ ᱞᱟᱹᱭ ᱠᱟᱱᱟ, ᱯᱨᱚᱛᱛᱮᱠᱴᱤ ᱦᱚᱲᱟᱜ ᱢᱚᱪᱟ ᱠᱷᱚᱡ ᱜᱮ ᱱᱚᱣᱟ ᱠᱟᱛᱷᱟ ᱜᱮ ᱟᱸᱡᱚᱢᱚᱜ ᱠᱟᱱᱟ ᱡᱮ ᱵᱟᱝᱟ, ᱱᱚᱣᱟ ᱫᱚ ᱜᱚᱲᱚᱜ ᱫᱚᱨᱠᱟᱨ ᱜᱮ᱾ ᱱᱤᱱᱟᱹᱜ ᱴᱩᱠᱩ ᱠᱚ ᱢᱮᱱᱮᱜᱼᱟ ᱡᱮ ᱜᱚᱲᱚᱜ ᱫᱚᱨᱠᱟᱨ᱾ ᱢᱮᱱᱠᱷᱟᱱ ᱱᱩᱠᱩ ᱫᱚ ᱯᱟᱨᱥᱚᱱᱟᱞᱤ ᱵᱷᱟᱵ ᱠᱟᱛᱮ ᱡᱚᱠᱷᱚᱱ ᱵᱚ ᱠᱩᱞᱤ ᱠᱚᱣᱟ, ᱛᱚᱠᱷᱚᱱ ᱫᱚ ᱠᱤᱱᱛᱩ ᱚᱱᱟ ᱩᱛᱛᱚᱨ ᱫᱚ ᱩᱱᱟᱹᱜ ᱠᱮᱴᱮᱡ ᱥᱟᱺᱦᱤᱡ ᱵᱟᱠᱚ ᱜᱚᱲᱚᱜ ᱠᱟᱱᱟ, ᱚᱱᱟ ᱨᱮᱭᱟᱜ ᱩᱛᱛᱚᱨ ᱫᱚ ᱵᱟᱠᱚ ᱮᱢᱮᱜᱼᱟ᱾ ᱡᱚᱠᱷᱚᱱ ᱜᱮ ᱟᱡ ᱮᱢ ᱢᱮᱛᱟᱭᱟ ᱡᱮ ᱟᱢ ᱛᱤᱱᱟᱹᱜ ᱫᱤᱱᱮᱢ ᱜᱚᱲᱚᱜ ᱠᱟᱱᱟ, ᱟᱢᱟᱜ ᱜᱚᱲᱚᱜ ᱨᱮᱭᱟᱜ ᱵᱤᱪᱟᱹᱨ ᱡᱚᱠᱷᱚᱱ ᱦᱤᱡᱩᱜ ᱠᱟᱱᱟ, ᱛᱤᱱᱟᱹᱜ ᱫᱤᱱᱮᱢ ᱜᱚᱲᱚᱜ ᱠᱟᱱᱟ, ᱛᱚᱠᱷᱚᱱ ᱫᱚ ᱠᱤᱱᱛᱩ ᱩᱱᱤ ᱢᱩᱠ ᱵᱚᱱᱫᱚᱜ ᱠᱟᱱ ᱛᱟᱭᱟ ᱥᱮ ᱩᱱᱤᱭᱟᱜ ᱨᱚᱲ ᱜᱮ ᱟᱫᱚᱜ ᱠᱟᱱ ᱛᱟᱭᱟ᱾ ᱩᱱᱠᱩ ᱫᱚ ᱱᱤᱱᱟᱹᱜ ᱴᱩᱠᱩ ᱠᱚ ᱩᱭᱦᱟᱹᱨᱟ ᱡᱮ ᱵᱟᱝ, ᱥᱟᱢᱚᱜᱽᱨᱤᱠ ᱡᱚᱛᱚ ᱦᱚᱲ ᱛᱮ ᱟᱵᱚ ᱵᱚ ᱠᱟᱹᱢᱤ ᱞᱮᱠᱷᱟᱱ ᱛᱚᱵᱮ ᱟᱹᱱᱤᱡ ᱱᱚᱣᱟ ᱫᱚ ᱡᱤᱛᱠᱟᱹᱨᱚᱜᱼᱟ, ᱱᱤᱱᱟᱹᱜ ᱴᱩᱠᱩ ᱠᱚ ᱢᱮᱱᱮᱜᱼᱟ᱾ ᱢᱮᱱᱠᱷᱟᱱ ᱡᱚᱛᱚ ᱦᱚᱲᱟᱜ ᱠᱟᱛᱷᱟ ᱫᱚ ᱛᱤᱱ ᱨᱮ ᱦᱤᱡᱩᱜᱼᱟ? ᱡᱚᱠᱷᱚᱱ ᱡᱟᱦᱟᱸᱭ ᱵᱟᱝ ᱡᱟᱦᱟᱸᱭ 1, 2, 3, 4 ᱠᱟᱛᱮ ᱱᱚᱝᱠᱟ ᱠᱟᱛᱮ ᱮ ᱠᱟᱹᱢᱤ ᱨᱮ ᱮᱛᱚᱦᱚᱵᱟᱭ, ᱜᱚᱲᱚᱜ ᱟᱭ, ᱛᱚᱵᱮ ᱟᱹᱱᱤᱡ ᱥᱟᱸᱜᱮ ᱦᱚᱲ ᱵᱚ ᱡᱟᱣᱨᱟ ᱫᱟᱲᱮᱭᱟᱜᱼᱟ᱾ ᱛᱮᱦᱮᱧ ᱡᱮ ᱱᱚᱜᱼᱚᱭ ᱱᱩᱱᱟᱹᱜ ᱠᱮᱴᱮᱡ ᱥᱟᱺᱦᱤᱡ ᱟᱵᱚ ᱡᱤᱣᱮᱫ ᱵᱚᱸᱜᱟ ᱥᱟᱞᱠᱷᱟᱱ ᱢᱩᱨᱢᱩ ᱱᱚᱰᱮ ᱵᱚ ᱵᱟᱪᱷᱟᱣ ᱛᱩᱫ ᱫᱟᱲᱮ ᱟᱠᱟᱫᱮᱭᱟ᱾ ᱟᱪᱪᱷᱟ, ᱩᱱᱟᱹᱜ ᱪᱮᱛᱟᱱ ᱞᱮᱵᱮᱞ ᱨᱮᱦᱚᱸ ᱛᱚ ᱞᱤᱰᱟᱨ ᱫᱚ ᱟᱹᱰᱤ ᱚᱠᱚᱡ ᱢᱮᱱᱟᱜ ᱠᱚᱣᱟ᱾ ᱦᱮᱢᱚᱱᱛᱚ ᱥᱚᱨᱮᱱ ᱢᱮᱱᱟᱭᱟ, ᱵᱟᱵᱩᱞᱟᱞ ᱢᱟᱨᱟᱱᱰᱤ ᱢᱮᱱᱟᱜ ᱟᱠᱟᱫᱮᱭᱟ, ᱥᱤᱵᱩ ᱥᱚᱨᱮᱱ ᱢᱮᱱᱟᱜ ᱟᱠᱟᱫᱮᱭᱟ, ᱥᱟᱢᱟᱡᱤᱠ ᱥᱚᱝᱜᱚᱴᱷᱚᱱ ᱦᱤᱥᱟᱹᱵ ᱛᱮ ᱱᱤᱛᱭᱟᱱᱚᱱᱫᱚ ᱦᱮᱢᱵᱨᱚᱢ, ᱵᱟᱫᱚᱞ ᱠᱤᱥᱠᱩ, ᱟᱹᱰᱤ ᱚᱠᱚᱡ ᱱᱩᱠᱩ ᱠᱚ ᱢᱮᱱᱟᱜ ᱠᱚᱣᱟ᱾ ᱢᱮᱱᱠᱷᱟᱱ ᱱᱩᱠᱩ ᱴᱷᱮᱡ ᱠᱷᱚᱱᱟᱜ ᱪᱮᱫᱟᱜ ᱟᱵᱚ ᱱᱩᱭ ᱵᱚ ᱵᱟᱪᱷᱟᱣ ᱛᱩᱫ ᱫᱟᱲᱮᱭᱟᱫᱮᱭᱟ? ᱠᱟᱨᱚᱱ ᱱᱩᱭ ᱴᱷᱮᱡ ᱫᱚ ᱮᱡᱮᱱᱰᱟ ᱢᱮᱱᱟᱜ ᱟᱠᱟᱫᱼᱟ᱾ ᱱᱮᱛᱟᱭ ᱴᱷᱤᱠ ᱜᱮᱭᱟ ᱟᱨ ᱱᱩᱭᱟᱜ ᱠᱟᱹᱢᱤ ᱧᱮᱞᱚᱜ ᱠᱟᱱ ᱛᱟᱭᱟ᱾ ᱱᱚᱣᱟ ᱞᱮᱠᱟᱛᱮ ᱟᱵᱚ ᱱᱩᱭ ᱜᱚᱢᱠᱮ ᱵᱚ ᱧᱮᱞ ᱴᱷᱤᱠ ᱠᱮᱫᱮᱭᱟ ᱡᱮ ᱵᱟᱝᱟ, ᱵᱷᱟᱨᱚᱛ ᱨᱮᱱ ᱢᱤᱫᱴᱮᱡ ᱜᱮ ᱱᱮᱛᱟ, ᱡᱟᱦᱟᱸᱭ ᱫᱚ ᱥᱟᱞᱠᱷᱟᱱ ᱢᱩᱨᱢᱩ᱾ ᱢᱮᱱᱠᱷᱟᱱ ᱱᱩᱠᱩ ᱟᱛᱳ ᱞᱮᱵᱮᱞ ᱨᱮ ᱱᱚᱜᱼᱚ ᱱᱚᱝᱠᱟ ᱟᱠᱚ ᱡᱩᱫᱤ ᱵᱟᱠᱚ ᱵᱟᱪᱷᱟᱣ ᱛᱤᱭᱳᱜ ᱫᱟᱲᱮᱭᱟᱠᱚᱣᱟ, ᱵᱟᱠᱚ ᱵᱟᱪᱷᱟᱣ ᱠᱚᱣᱟ, ᱛᱟᱦᱞᱮ ᱠᱷᱟᱱ ᱚᱸᱰᱮ ᱵᱮᱥ ᱞᱤᱰᱟᱨ ᱯᱟᱸᱡᱟ ᱩᱰᱩᱝ ᱫᱚ ᱢᱩᱥᱠᱤᱞᱚᱜᱼᱟ᱾ ᱚᱱᱟ ᱞᱮᱠᱟᱛᱮ ᱡᱟᱦᱟᱸ ᱠᱟᱹᱢᱤ ᱪᱟᱞᱟᱜ ᱠᱟᱱᱟ ᱟᱹᱛᱩ ᱫᱤᱥᱚᱢ ᱨᱮ, ᱩᱱᱠᱩ ᱫᱚ ᱛᱩᱞᱟᱹ ᱡᱚᱠᱷᱟ ᱜᱮ ᱵᱟᱠᱚ ᱛᱩᱞᱟᱹ ᱡᱚᱠᱷᱟ ᱫᱟᱲᱮᱭᱟᱠᱚ ᱠᱟᱱᱟ ᱡᱮ ᱵᱮᱥ ᱟᱨ ᱵᱟᱹᱲᱤᱡ ᱫᱚ ᱚᱠᱟ᱾ ᱠᱟᱨᱚᱱ ᱚᱱᱟ ᱫᱚ ᱵᱮᱠᱛᱤ ᱥᱟᱨᱛᱷᱚ ᱨᱮᱜᱮ ᱢᱮᱱᱟᱜ ᱠᱚᱣᱟ, ᱚᱱᱟᱛᱮ ᱱᱚᱣᱟ ᱥᱚᱢᱵᱷᱚᱵ ᱵᱟᱭ ᱦᱩᱭᱩᱜ ᱠᱟᱱᱟ᱾ ᱢᱮᱱᱠᱷᱟᱱ ᱱᱚᱣᱟ ᱨᱮᱭᱟᱜ ᱠᱤᱪᱷᱩ ᱟᱵᱚ ᱡᱩᱫᱤ ᱠᱚᱢ ᱦᱚᱲ ᱜᱮ ᱠᱮᱴᱮᱡ ᱥᱟᱺᱦᱤᱡ ᱮᱠᱫᱚᱢ ᱚᱠᱚᱭ ᱛᱤᱱᱟᱹᱜ ᱜᱟᱱᱮ ᱠᱟᱹᱢᱤ ᱫᱟᱲᱮᱭᱟᱜᱼᱟ, ᱤᱱᱟᱹᱜ ᱜᱟᱱ ᱜᱮᱭ ᱠᱟᱹᱢᱤ ᱢᱟ᱾ ᱚᱱᱩᱥᱟᱥᱚᱱ ᱞᱮᱠᱟᱛᱮ ᱡᱟᱦᱟᱸ ᱤᱧ ᱫᱩᱧ ᱵᱤᱪᱟᱹᱨ ᱞᱟᱹᱜᱤᱫᱚᱜ ᱠᱟᱹᱱᱟᱹᱧ, ᱡᱟᱦᱟᱸ ᱟᱵᱚ ᱥᱟᱵ ᱠᱟᱢ ᱱᱤᱛᱚᱜ 20ᱴᱤ ᱜᱟᱱ ᱡᱳᱱ ᱡᱟᱹᱱᱤᱡ ᱠᱷᱟᱱ ᱵᱤᱥᱛᱟᱨ ᱠᱟᱛᱮ ᱦᱩᱭ ᱟᱠᱟᱱ ᱛᱟᱵᱚᱱᱟ᱾ ᱛᱟᱦᱞᱮ 20ᱴᱤ ᱡᱳᱱᱟᱞ ᱦᱮᱰ ᱠᱚ ᱥᱟᱶᱛᱮ ᱩᱱᱠᱩ ᱨᱮᱱ ᱜᱚᱲᱚ ᱠᱚ ᱟᱛᱮᱫ ᱱᱚᱣᱟ ᱠᱟᱹᱢᱤ ᱛᱤᱱᱟᱹᱜ ᱜᱟᱱ ᱵᱚ ᱵᱤᱥᱛᱟᱨ ᱫᱟᱲᱮᱭᱟᱜ ᱠᱟᱱᱟ, ᱚᱠᱟ ᱴᱷᱮᱡ ᱠᱟᱹᱢᱤ, ᱚᱠᱚᱭᱮ ᱠᱟᱹᱢᱤ ᱜᱚᱫ ᱠᱟᱜ ᱠᱟᱱᱟ, ᱱᱚᱣᱟ ᱚᱱᱩᱥᱟᱥᱚᱱ ᱞᱮᱠᱟᱛᱮ ᱡᱮ ᱱᱤᱱᱟᱹᱜ ᱜᱟᱱ ᱠᱟᱹᱢᱤ ᱟᱡ ᱮ ᱢᱮᱱ ᱟᱠᱟᱫ, ᱤᱱᱟᱹᱜ ᱜᱟᱱ ᱜᱮ ᱠᱟᱹᱢᱤ ᱡᱩᱫᱤ ᱩᱱᱤᱭᱟᱜ ᱯᱚᱨᱤᱠᱠᱷᱟ ᱞᱮᱠᱟ ᱠᱟᱛᱮ ᱩᱱᱤ ᱵᱚ ᱧᱮᱞ ᱛᱟᱭᱟ, ᱛᱟᱦᱞᱮ ᱠᱷᱟᱱ ᱟᱵᱚ ᱱᱚᱣᱟ ᱵᱚ ᱵᱟᱲᱦᱟᱣ ᱫᱟᱲᱮᱭᱟᱜᱼᱟ᱾ ᱱᱚᱜᱼᱚᱭ ᱡᱮ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢᱟᱜ ᱡᱤᱢᱟᱹ ᱵᱚ ᱦᱟᱛᱟᱣᱮᱜᱼᱟ, ᱡᱤᱢᱟᱹ ᱫᱚ ᱦᱟᱛᱟᱜ ᱠᱟᱱᱟ, ᱢᱮᱱᱠᱷᱟᱱ ᱚᱱᱟ ᱡᱤᱢᱟᱹ ᱛᱤᱱᱟᱹᱜ ᱜᱟᱱ ᱵᱟᱥᱛᱚᱵᱟᱭᱚᱱ ᱦᱩᱭᱩᱜ ᱠᱟᱱᱟ, ᱱᱚᱣᱟ ᱫᱚ ᱠᱤᱱᱛᱩ ᱟᱵᱚ ᱵᱟᱵᱚ ᱛᱩᱱᱠᱷᱤ ᱛᱚᱞᱟᱥ ᱫᱟᱲᱮᱭᱟᱜ ᱠᱟᱱᱟ, ᱟᱵᱚᱨᱮᱱ ᱞᱤᱰᱟᱨ ᱠᱚ᱾ ᱱᱚᱜᱼᱚᱱᱟ ᱡᱮ ᱦᱤᱞᱳᱜ ᱟᱵᱚ ᱵᱚ ᱛᱩᱱᱠᱷᱤ ᱛᱚᱞᱟᱥ ᱠᱟᱛᱮ ᱵᱚ ᱯᱟᱠᱠᱟ ᱵᱚ ᱠᱟᱹᱢᱤ ᱚᱪᱚᱭᱟ, ᱮᱱ ᱦᱤᱞᱳᱜ ᱤᱧᱟᱹᱜ ᱵᱤᱪᱟᱹᱨ ᱛᱮᱫᱚ ᱢᱮᱱᱟ, ᱱᱩᱠᱩ ᱠᱚ ᱡᱟᱦᱟᱸ ᱛᱤᱱᱟᱹᱜ ᱦᱚᱲ ᱵᱚ ᱱᱤᱛᱚᱜ ᱵᱚ ᱢᱮᱱᱟᱜ ᱵᱚᱱᱟ, ᱩᱱᱠᱩ ᱫᱤᱭᱮ ᱜᱮ ᱱᱚᱣᱟ ᱠᱟᱹᱢᱤ ᱠᱤᱱᱛᱩ ᱥᱟᱠᱥᱮᱥᱯᱷᱩᱞ ᱵᱚ ᱟᱹᱜᱩ ᱫᱟᱲᱮᱭᱟᱜᱼᱟ᱾ ᱩᱱᱠᱩ ᱦᱚᱲ ᱡᱟᱦᱟᱸᱭ ᱟᱛᱳ ᱴᱚᱞᱟ ᱨᱮ ᱢᱮᱱᱟᱜ ᱠᱚᱣᱟ, ᱩᱱᱠᱩ ᱦᱚᱸ ᱟᱵᱚ ᱜᱮᱵᱚ ᱵᱟᱜᱟᱣ ᱟᱹᱜᱩ ᱫᱟᱲᱮᱭᱟᱠᱚᱣᱟ᱾ ᱢᱮᱱᱠᱷᱟᱱ ᱵᱟᱨ ᱵᱟᱨ ᱱᱚᱜᱼᱚᱭ ᱟᱵᱚᱨᱮᱱ ᱜᱚᱢᱠᱮ ᱢᱮᱛᱟ ᱵᱚᱱ ᱠᱟᱱᱟ, ᱦᱤᱥᱟᱹᱵ ᱫᱚ ᱟᱹᱰᱤ ᱚᱠᱚᱡ ᱵᱚ ᱦᱤᱥᱟᱹᱵᱮᱜᱼᱟ, 7ᱴᱤ 15, 400ᱴᱤ ᱟᱹᱛᱩ, 400ᱴᱤ ᱵᱞᱚᱠ, ᱟᱨ ᱢᱤᱢᱤᱫ ᱜᱚᱴᱟᱝ ᱵᱞᱚᱠ ᱨᱮ 10ᱴᱤ ᱟᱹᱛᱩ᱾ ᱟᱫᱚ ᱱᱚᱜᱼᱚᱭ ᱡᱮ 10ᱴᱤ ᱟᱹᱛᱩ ᱨᱮᱭᱟᱜ ᱡᱤᱢᱟᱹ ᱡᱟᱦᱟᱸ ᱟᱵᱚ ᱵᱚ ᱢᱮᱱ ᱠᱟᱱᱟ, ᱡᱤᱢᱟᱹ ᱠᱚ ᱦᱟᱛᱟᱣ ᱠᱮᱫᱟ, 10ᱴᱤ ᱟᱹᱛᱩ ᱚᱱᱟ ᱧᱮᱞ ᱞᱟᱹᱜᱤᱫ ᱛᱮ ᱩᱱᱠᱩ ᱡᱟᱦᱟᱸᱭ ᱞᱤᱰᱟᱨ ᱡᱤᱢᱟᱹ ᱠᱚ ᱦᱟᱛᱟᱣᱮᱜᱼᱟ, ᱩᱱᱠᱩ ᱛᱤᱱᱟᱹᱜ ᱜᱟᱱ ᱩᱱᱠᱩ ᱴᱷᱮᱡ ᱥᱮᱴᱮᱨ ᱠᱟᱛᱮ ᱚᱱᱟ ᱠᱟᱛᱷᱟ ᱠᱚ ᱵᱤᱪᱟᱹᱨ ᱠᱚ ᱦᱟᱹᱴᱤᱧᱚᱜ ᱠᱟᱱᱟ᱾ 10 ᱟᱹᱛᱩ ᱨᱮᱱ ᱢᱤᱫᱴᱤᱡ ᱚᱸᱰᱮ ᱞᱤᱰᱟᱨ ᱡᱩᱫᱤ ᱠᱮᱴᱮᱡ ᱥᱟᱺᱦᱤᱡ ᱵᱚ ᱫᱚᱦᱚ ᱠᱟᱭᱟ, ᱩᱱᱤᱭᱟᱜ ᱨᱤᱯᱳᱨᱴ ᱛᱮ ᱞᱟᱜᱟᱣ ᱮᱭᱟ ᱡᱮ ᱟᱢ 10 ᱟᱹᱛᱩ ᱨᱮᱭᱟᱜ ᱡᱤᱢᱟᱹ ᱚᱠᱚᱭ ᱠᱚ ᱦᱟᱛᱟᱣ ᱠᱟᱜ, ᱩᱱᱠᱩ ᱧᱮᱞ ᱠᱚᱢ ᱛᱤᱱᱟᱹᱜ ᱜᱟᱱ ᱟᱹᱛᱩ ᱴᱷᱮᱡ ᱚᱲᱟᱜ ᱚᱲᱟᱜ ᱫᱩᱣᱟᱹᱨ ᱫᱩᱣᱟᱹᱨ ᱥᱮᱴᱮᱨ ᱠᱟᱛᱮ ᱱᱚᱣᱟ ᱠᱟᱹᱢᱤ ᱠᱚ ᱦᱩᱭ ᱦᱚᱪᱚᱭᱮᱫᱟ᱾ ᱠᱟᱨᱚᱱ ᱨᱮᱫᱚ ᱟᱯᱚᱱ ᱟᱹᱯᱤᱱ ᱛᱮᱜᱮ ᱡᱤᱢᱟᱹ ᱵᱚ ᱦᱟᱛᱟᱣ ᱟᱠᱟᱫᱼᱟ, ᱟᱨ ᱱᱚᱣᱟ ᱠᱟᱹᱢᱤ ᱠᱤᱱᱛᱩ ᱟᱵᱚ ᱨᱩᱯ ᱵᱟᱵᱚ ᱮᱢ ᱫᱟᱲᱮᱭᱟᱜ ᱠᱟᱱᱟ᱾ ᱱᱚᱰᱮ ᱟᱵᱚ ᱴᱷᱮᱱ ᱜᱟᱹᱞᱛᱤ ᱦᱤᱡᱩᱜ ᱠᱟᱱᱟ᱾ ᱜᱚᱝᱠᱮ ᱢᱤᱫ ᱫᱷᱟᱣ ᱞᱟᱹᱭ ᱞᱮᱜᱼᱟ ᱡᱮ ᱱᱩᱠᱩ ᱮᱴᱟᱜ ᱠᱚ ᱦᱤᱱᱫᱩ ᱫᱷᱚᱨᱚᱢ ᱣᱟᱞᱟ ᱠᱚ ᱯᱨᱚᱛᱷᱚᱢ ᱨᱮ ᱢᱟᱛᱨᱚ 11ᱴᱤ ᱦᱚᱲ ᱠᱚ ᱩᱰᱩᱝ ᱞᱮᱫ ᱠᱚᱣᱟ, ᱟᱨ ᱩᱱᱠᱩ ᱜᱮ ᱯᱨᱚᱛᱷᱚᱢ ᱠᱟᱹᱢᱤ ᱨᱮᱠᱚ ᱪᱷᱩᱴᱟᱹᱣ ᱞᱮᱫ ᱠᱚᱣᱟ᱾ ᱛᱮᱦᱮᱧ ᱟᱵᱚ ᱫᱚ ᱟᱹᱰᱤ ᱚᱠᱚᱡ ᱞᱤᱰᱟᱨ ᱦᱟᱹᱴᱤᱧ ᱨᱮ ᱦᱮᱱᱟᱜ ᱵᱚᱱᱟ, ᱫᱟᱭᱤᱛᱛᱚ ᱨᱮ ᱢᱮᱱᱟᱜ ᱟᱠᱟᱫ ᱵᱚᱱᱟ, ᱢᱮᱱᱠᱷᱟᱱ ᱱᱚᱣᱟ ᱚᱠᱟ ᱴᱷᱮᱡ ᱚᱠᱚᱭ ᱛᱤᱱᱟᱹᱜ ᱛᱟᱲᱟᱛᱟᱲᱤ ᱱᱚᱣᱟᱭ ᱚᱱᱟ ᱮᱨᱤᱭᱟ ᱠᱷᱚᱱᱟᱜ ᱱᱚᱣᱟᱭ ᱵᱮᱱᱟᱣ ᱨᱟᱠᱟᱵ ᱟᱹᱜᱩ ᱫᱟᱲᱮᱭᱟᱜ ᱠᱟᱱᱟ᱾ ᱱᱚᱜᱼᱚᱭ ᱡᱮ 10 ᱟᱹᱛᱩ ᱨᱮᱭᱟᱜ ᱡᱤᱢᱟᱹ ᱡᱩᱫᱤ ᱦᱩᱭᱩᱜᱼᱟ, ᱛᱟᱦᱞᱮ ᱠᱷᱟᱱ ᱮᱠᱮᱵᱟᱨᱮ 1000 ᱦᱚᱲ ᱫᱚ ᱡᱮᱠᱳᱱᱳ ᱥᱚᱢᱚᱭ ᱩᱱᱠᱩ ᱯᱟᱠᱟ ᱫᱟᱲᱮᱭᱟᱠᱚ ᱠᱚ ᱡᱟᱦᱟᱸ ᱟᱹᱛᱩ, ᱚᱸᱰᱮ ᱜᱮ ᱚᱠᱚᱭ ᱯᱷᱟᱥᱴᱚᱜ ᱠᱟᱱ ᱛᱟᱵᱚᱱᱟ ᱡᱮ ᱵᱟᱝᱟ ᱛᱮᱦᱮᱧ ᱚᱱᱟ 10 ᱟᱹᱛᱩ ᱠᱷᱚᱱᱟᱜ 1000 ᱦᱚᱲ ᱫᱚ ᱢᱤᱱᱤᱢᱟᱢ ᱮᱠᱫᱚᱢ ᱠᱚ ᱠᱮᱴᱮᱡ ᱠᱮᱫ ᱠᱚᱣᱟ, ᱩᱰᱩᱝᱚᱜ ᱠᱟᱱᱟ ᱠᱚ ᱨᱚᱲ ᱪᱷᱚᱴ, ᱛᱟᱦᱞᱮ ᱠᱷᱟᱱ ᱟᱵᱚ ᱵᱚᱱ ᱵᱩᱡᱽ ᱫᱟᱲᱮᱭᱟᱜᱼᱟ ᱡᱮ ᱟᱞᱮᱭᱟᱜ ᱚᱱᱟ ᱟᱹᱛᱩ ᱨᱮ 1 ᱱᱚᱢᱵᱚᱨ ᱠᱟᱹᱢᱤ ᱟᱵᱚ ᱞᱮ ᱥᱟᱠᱥᱮᱥ ᱠᱮᱫᱟᱞᱮ᱾ ᱞᱮᱠᱤᱱ ᱱᱚᱜᱼᱚ ᱱᱟ ᱡᱤᱢᱟᱹ ᱟᱵᱚ ᱵᱟᱵᱚ ᱦᱟᱛᱟᱣ ᱫᱟᱲᱮᱭᱟᱜ ᱠᱟᱱ ᱛᱮ, ᱵᱟᱵᱚ ᱠᱟᱹᱢᱤ ᱫᱟᱲᱮᱭᱟᱜ ᱠᱟᱱ ᱛᱮ, ᱟᱵᱚᱣᱟᱜ ᱠᱤᱱᱛᱩ ᱩᱱᱟᱹᱜ ᱥᱯᱤᱰ ᱛᱮ ᱠᱟᱹᱢᱤ ᱵᱟᱭ ᱞᱟᱦᱟᱜ ᱠᱟᱱᱟ᱾ ᱟᱨ ᱱᱤᱨᱫᱤᱥᱴᱚ ᱚᱱᱟ ᱵᱟᱵᱚ ᱞᱟᱹᱭ ᱫᱟᱲᱮᱭᱟᱜ ᱠᱟᱱ ᱱᱤᱱᱟᱹᱜ ᱫᱤᱱ ᱛᱮᱵᱚ ᱡᱤᱛᱠᱟᱹᱨ ᱫᱟᱲᱮᱭᱟᱜᱼᱟ᱾ ᱠᱟᱹᱢᱤ ᱠᱟᱱ ᱜᱮᱭᱟᱵᱚ, ᱵᱟᱝ ᱠᱟᱹᱢᱤ ᱫᱚ ᱵᱟᱝᱟ, ᱠᱟᱹᱢᱤ ᱠᱟᱱ ᱜᱮᱭᱟᱵᱚ᱾ ᱞᱮᱠᱤᱱ ᱚᱱᱩᱥᱟᱥᱚᱱ ᱵᱷᱤᱛᱛᱤᱠ ᱱᱚᱣᱟ ᱡᱩᱫᱤ ᱟᱵᱚ ᱚᱠᱚᱭ ᱛᱤᱱᱟᱹᱜ ᱜᱟᱱ ᱟᱡ ᱮ ᱡᱤᱢᱟᱹᱭ ᱦᱟᱛᱟᱣ ᱫᱟᱲᱮᱭᱟᱜᱼᱟ, ᱤᱱᱟᱹᱜ ᱜᱟᱱ ᱜᱮ ᱟᱭᱟᱜ ᱡᱮᱢᱚᱱ ᱮᱠᱫᱚᱢ ᱨᱩᱴᱤᱱ ᱢᱟᱯᱷᱤᱠ ᱠᱟᱹᱢᱤ ᱡᱩᱫᱤ ᱦᱤᱡᱩᱜᱼᱟ, ᱮᱠᱫᱚᱢ ᱱᱚᱣᱟ ᱵᱚ ᱥᱚᱯᱷᱚᱞ ᱫᱟᱲᱮᱭᱟᱜᱼᱟ᱾ ᱡᱮᱢᱚᱱ ᱱᱚᱜᱼᱚᱭ ᱱᱚᱰᱮ ᱥᱟᱵ ᱠᱟᱜ ᱢᱤᱫᱴᱮᱡ ᱟᱵᱚ ᱡᱤᱢᱟᱹ ᱵᱚ ᱦᱟᱹᱴᱤᱧ ᱟᱠᱟᱫᱼᱟ ᱚᱱᱟ ᱡᱩᱢ ᱨᱮ, ᱡᱮ 7 ᱫᱤᱱ ᱨᱮ ᱥᱟᱛ ᱡᱚᱱ ᱢᱤᱫᱴᱮᱡ ᱞᱤᱰᱟᱨ ᱟᱵᱚ ᱡᱤᱢᱟᱹ ᱵᱚ ᱦᱟᱛᱟᱣ ᱠᱟᱫᱟ ᱡᱮ ᱟᱞᱮᱭᱟᱜ ᱱᱮᱛᱨᱤᱛᱛᱚ ᱛᱮ ᱱᱩᱠᱩ ᱥᱚᱧᱪᱟᱞᱚᱱ ᱠᱚᱣᱟᱞᱮ, ᱡᱩᱢ ᱞᱮ ᱥᱚᱧᱪᱟᱞᱚᱱᱟ ᱟᱨ ᱞᱮ ᱱᱩᱠᱩ ᱞᱮ ᱨᱚᱲ ᱦᱚᱪᱚ ᱠᱚᱣᱟ᱾ ᱢᱮᱱᱠᱷᱟᱱ ᱚᱱᱟ ᱫᱤᱱ ᱨᱮ ᱩᱱᱠᱩ ᱦᱚᱲ ᱱᱤᱛᱚᱜ ᱵᱟᱵᱚ ᱟᱹᱜᱩ ᱫᱟᱲᱮᱭᱟᱠᱚ ᱠᱟᱱᱟ᱾ ᱱᱚᱰᱮ ᱥᱟᱵ ᱠᱟᱢ ᱡᱤᱢᱟᱹ ᱱᱚᱰᱮ ᱯᱷᱮᱞ ᱢᱟᱨᱟᱜ ᱠᱟᱱ ᱛᱟᱵᱚᱱᱟ᱾ ᱥᱟᱛ ᱡᱚᱱ ᱦᱚᱲ ᱡᱤᱢᱟᱹ ᱚᱱᱟ ᱠᱮᱴᱮᱡ ᱥᱟᱺᱦᱤᱡ ᱟᱵᱚ ᱦᱟᱛᱟᱣ ᱛᱮ ᱞᱟᱜᱟᱣ ᱵᱚᱱᱟ᱾ ᱟᱨ ᱟᱢᱟᱜ ᱜᱨᱩᱯ ᱥᱟᱞᱟᱜ ᱚᱠᱚᱭ ᱥᱟᱶ ᱩᱱᱠᱩ ᱦᱮᱱᱟᱜ ᱠᱚᱣᱟ, 10 ᱡᱚᱱ ᱥᱮ ᱟᱴ ᱡᱚᱱ, ᱩᱱᱠᱩ ᱤᱧᱟᱹᱜ ᱱᱮᱛᱨᱤᱛᱛᱚ ᱛᱮ ᱮᱱ ᱦᱤᱞᱳᱜ ᱫᱚᱧ ᱨᱚᱲ ᱦᱚᱪᱚ ᱠᱚᱣᱟ, ᱩᱱᱠᱩᱣᱟᱜ ᱨᱤᱯᱳᱨᱴᱤᱝ ᱞᱟᱹᱭ ᱦᱚᱪᱚ ᱠᱚᱣᱟ, ᱪᱮᱫ ᱮ ᱠᱟᱹᱢᱤ ᱠᱮᱜᱼᱟ ᱩᱱᱠᱩ ᱦᱚᱲ ᱠᱚ ᱨᱤᱯᱳᱨᱴ ᱢᱟ, ᱞᱟᱹᱭ ᱢᱟᱠᱚ ᱡᱮ ᱛᱮᱦᱮᱧ ᱫᱚ ᱤᱧ ᱱᱚᱣᱟ ᱟᱹᱛᱩ ᱨᱮ ᱥᱮᱱ ᱠᱟᱛᱮ ᱱᱤᱱᱟᱹᱜ ᱜᱟᱱ ᱦᱚᱲᱟᱜ ᱡᱤᱢᱟᱹᱧ ᱦᱟᱛᱟᱣ, ᱱᱤᱱᱟᱹᱜ ᱜᱟᱱ ᱦᱚᱲ ᱥᱟᱞᱟᱜ ᱤᱧ ᱨᱚᱯᱚᱲ ᱠᱮᱜᱼᱟ ᱟᱨ ᱩᱱᱠᱩᱣᱟᱜ ᱵᱤᱪᱟᱹᱨ ᱤᱧ ᱱᱚᱣᱟ ᱡᱩᱢ ᱨᱤᱧ ᱞᱟᱹᱭᱟ᱾ ᱛᱟᱦᱞᱮ ᱠᱷᱟᱱ ᱟᱵᱚ ᱱᱚᱰᱮ ᱥᱟᱵ ᱠᱟᱢ 7 ᱤᱱᱴᱩ 8, 7 ᱟᱴᱮ 56, ᱢᱟᱱᱮ 56 ᱟᱹᱛᱩ ᱨᱮᱭᱟᱜ ᱨᱤᱯᱳᱨᱴᱤᱝ ᱦᱤᱡᱩᱜᱼᱟ᱾ ᱢᱮᱱᱠᱷᱟᱱ ᱱᱚᱣᱟ ᱟᱵᱚ ᱵᱟᱵᱚ ᱨᱤᱯᱳᱨᱴ ᱫᱟᱲᱮᱭᱟᱜ ᱠᱟᱱᱟ᱾ ᱟᱫᱚ ᱱᱚᱣᱟ ᱟᱵᱚ ᱵᱚ ᱜᱟᱱ ᱞᱮᱠᱷᱟᱱ ᱟᱵᱚ ᱱᱚᱣᱟ ᱵᱚ ᱥᱟᱠᱥᱮᱥ ᱫᱟᱲᱮᱭᱟᱜᱼᱟ, ᱞᱟᱦᱟ ᱫᱟᱲᱮᱭᱟᱜᱼᱟ, ᱟᱵᱚᱣᱟᱜ ᱠᱟᱹᱢᱤ ᱞᱟᱦᱟᱜᱼᱟ᱾ ᱟᱨ ᱟᱹᱰᱤ ᱚᱠᱚᱡ ᱵᱤᱪᱟᱹᱨ ᱟᱵᱚ ᱛᱟᱞᱟᱨᱮ ᱦᱤᱡᱩᱜᱼᱟ᱾ ᱱᱚᱜᱼᱚᱭ ᱱᱤᱛᱚᱜ ᱜᱚᱢᱠᱮ ᱡᱟᱦᱟᱸᱭ ᱨᱤᱯᱳᱨᱴ ᱠᱟᱱᱟ, ᱚᱱᱟ ᱠᱚᱨᱮᱱᱟᱜ ᱩᱛᱛᱚᱨ ᱥᱮ ᱪᱮᱫ ᱪᱮᱫ ᱥᱚᱢᱚᱥᱥᱟ ᱦᱤᱡᱩᱜ ᱠᱟᱱᱟ, ᱚᱱᱟ ᱵᱚ ᱵᱟᱲᱟᱭ ᱧᱟᱢ ᱫᱟᱲᱮᱭᱟᱜᱼᱟ᱾ ᱟᱫᱚ ᱱᱚᱣᱟ ᱫᱚ ᱢᱤᱫ ᱵᱟᱨ ᱦᱚᱲ ᱱᱚᱝᱠᱟᱱᱟᱜ ᱡᱟᱦᱟᱸᱭ ᱠᱚᱴᱷᱮᱱ ᱠᱟᱹᱢᱤ ᱦᱮᱱᱟᱜᱼᱟ, ᱩᱱᱠᱩ ᱴᱷᱮᱡ ᱠᱷᱚᱱᱟᱜ ᱱᱚᱣᱟ ᱨᱤᱯᱳᱨᱴ ᱦᱤᱡᱩᱜ ᱠᱟᱱᱟ, ᱵᱟᱹᱠᱤ ᱠᱚᱴᱷᱮᱡ ᱫᱚ ᱱᱚᱣᱟ ᱨᱤᱯᱳᱨᱴ ᱦᱚᱸ ᱵᱟᱝᱟ ᱟᱨ ᱵᱤᱪᱟᱹᱨ ᱦᱚᱸ ᱵᱟᱝ ᱦᱤᱡᱩᱜ ᱠᱟᱱᱟ ᱡᱮ ᱛᱮᱦᱮᱧ ᱱᱚᱣᱟ ᱥᱟᱵᱡᱮᱠᱴ ᱪᱮᱛᱟᱱ ᱨᱮ ᱤᱧᱤᱧ ᱵᱤᱪᱟᱹᱨᱟ᱾ ᱠᱟᱨᱚᱱ ᱩᱱᱤ ᱥᱟᱞᱟᱜ ᱚᱱᱟ ᱥᱟᱹᱜᱟᱹᱭ ᱥᱚᱢᱯᱚᱨᱠᱚ, ᱨᱚᱲ ᱜᱟᱞᱢᱟᱨᱟᱣ ᱵᱟᱭ ᱦᱮᱡ ᱟᱠᱟᱱ ᱛᱮ ᱚᱱᱟ ᱨᱤᱯᱳᱨᱴ ᱵᱟᱵᱚ ᱞᱟᱹᱭ ᱫᱟᱲᱮᱭᱟᱜ ᱠᱟᱱᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱤᱧ ᱱᱚᱣᱟ ᱤᱧᱟᱹᱜ ᱵᱤᱪᱟᱹᱨᱤᱧ ᱥᱟᱢᱟᱝ ᱠᱮᱜᱼᱟ ᱡᱮ ᱟᱹᱛᱩ ᱫᱤᱥᱚᱢ ᱨᱮ ᱥᱮᱱ ᱞᱮᱱᱠᱷᱟᱱ ᱢᱮᱠᱥᱤᱢᱟᱢ ᱦᱚᱲ ᱜᱮ ᱢᱮᱱᱟ ᱠᱚ ᱟᱵᱚ ᱵᱟᱵᱚ ᱡᱩᱢᱤᱫ ᱫᱟᱲᱮᱭᱟᱜ ᱠᱟᱱᱟ, ᱟᱵᱚ ᱜᱮᱛᱚ ᱵᱟᱵᱚ ᱡᱩᱢᱤᱫᱚᱜ ᱠᱟᱱᱟ, ᱱᱤᱭᱟᱹ ᱦᱤᱡᱩᱜ ᱠᱟᱱᱟ᱾ ᱟᱫᱚ ᱟᱵᱚ ᱵᱟᱵᱚ ᱡᱩᱢᱤᱫᱚᱜ ᱠᱟᱱᱟ ᱢᱟᱱᱮ ᱚᱱᱟ ᱟᱵᱚ ᱧᱩᱛᱩᱢ ᱠᱟᱛᱮᱫ ᱮᱴᱟᱜ ᱦᱚᱲ ᱴᱷᱮᱱ ᱫᱳᱥᱟᱨᱳᱯ ᱫᱚᱭ ᱞᱟᱫᱮ ᱠᱟᱜ ᱠᱟᱱᱟ᱾ ᱟᱵᱚ ᱫᱚᱵᱚ ᱢᱮᱱᱟ ᱵᱟᱝᱟ, ᱟᱢᱮᱢ ᱠᱟᱹᱢᱤ ᱠᱟᱱᱟ ᱪᱮ ᱵᱟᱝᱟ, ᱟᱢᱟᱜ ᱨᱤᱯᱳᱨᱴ ᱞᱟᱹᱭ ᱢᱮ, ᱤᱧᱤᱧ ᱠᱟᱹᱢᱤ ᱠᱟᱱᱟ ᱫᱚ, ᱤᱧ ᱫᱚ ᱱᱚᱜᱼᱚᱭ ᱦᱮᱡ ᱠᱟᱹᱢᱤ ᱠᱟᱛᱮ ᱛᱮᱦᱮᱧ ᱟᱢ ᱴᱷᱮᱡ ᱫᱷᱟᱹᱨᱤᱧ ᱥᱮᱴᱮᱨ ᱫᱟᱲᱮ ᱠᱟᱜ, ᱵᱤᱪᱟᱹᱨᱤᱧ ᱦᱟᱹᱴᱤᱧᱮᱜᱼᱟ᱾ ᱟᱢ ᱟᱨ ᱤᱧ ᱡᱩᱫᱤ ᱞᱟᱝ ᱠᱟᱹᱢᱤᱭᱟ, ᱛᱟᱦᱞᱮ ᱱᱚᱣᱟ ᱠᱟᱹᱢᱤ ᱞᱟᱦᱟᱜ ᱛᱟᱞᱟᱝᱟ᱾ ᱡᱟᱦᱟᱸ ᱛᱮ ᱛᱟᱛᱮ ᱥᱴᱩᱰᱮᱱᱴ ᱦᱩᱭᱩᱜ, ᱢᱤᱫᱴᱮᱡ ᱪᱟᱹᱠᱨᱤᱡᱤᱵᱤ ᱦᱩᱭᱩᱜ, ᱨᱟᱡᱽᱱᱤᱛᱤᱵᱤᱫ ᱦᱩᱭᱩᱜ, ᱡᱚᱱᱚᱯᱨᱚᱛᱤᱱᱤᱫᱷᱤ ᱦᱩᱭᱩᱜ, ᱡᱟᱦᱟᱸᱭ ᱜᱮ ᱦᱩᱭᱩᱜ, ᱱᱩᱠᱩ ᱥᱟᱞᱟᱜ 1:1 ᱛᱮ ᱜᱟᱞᱢᱟᱨᱟᱣ ᱞᱮᱠᱷᱟᱱ ᱟᱵᱚᱣᱟᱜ ᱠᱟᱹᱢᱤ ᱞᱟᱦᱟ ᱪᱟᱞᱟᱜᱼᱟ, ᱵᱤᱪᱟᱹᱨ ᱛᱮᱫᱚ ᱞᱟᱦᱟᱜᱼᱟ᱾ ᱟᱨ ᱩᱱᱠᱩ ᱵᱤᱪᱟᱹᱨ ᱥᱮᱴᱮᱨ ᱠᱚ ᱠᱷᱟᱱ ᱩᱱᱠᱩ ᱦᱚᱸ ᱢᱤᱫ ᱫᱤᱱ ᱦᱤᱞᱳᱜ ᱟᱵᱚᱣᱟᱜ ᱰᱟᱦᱟᱨ ᱛᱮ ᱦᱤᱡᱩᱜ ᱛᱮ ᱞᱟᱜᱟᱣ ᱠᱚᱣᱟ᱾ ᱠᱟᱨᱚᱱ ᱩᱱ ᱫᱤᱱ ᱠᱷᱚᱱᱟᱜ ᱡᱟᱦᱟᱸ ᱠᱚ ᱟᱵᱚ ᱵᱤᱪᱟᱹᱨ ᱵᱚ ᱮᱢ ᱟᱹᱜᱩ ᱠᱟᱫᱟ, ᱵᱮᱨᱮᱞ ᱫᱟᱜ ᱨᱮᱭᱟᱜ ᱠᱟᱛᱷᱟ ᱡᱟᱦᱟᱸ ᱵᱚ ᱢᱮᱱ ᱠᱟᱜᱼᱟ, ᱡᱮᱣᱮᱫ ᱵᱚᱸᱜᱟ ᱨᱮᱭᱟᱜ ᱠᱟᱛᱷᱟ ᱡᱟᱦᱟᱸ ᱦᱩᱭᱩᱜ ᱠᱟᱱᱟ, ᱥᱮᱸᱜᱮᱞ ᱢᱟᱹᱡᱷᱤ ᱠᱚᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱟᱹᱰᱤ ᱪᱟᱨᱪᱟ ᱨᱮ ᱦᱮᱡ ᱞᱮᱱᱟ᱾ ᱞᱮᱠᱤᱱ ᱱᱤᱛ ᱛᱮ ᱟᱵᱚ ᱵᱚ ᱚᱱᱩᱵᱷᱚᱵ ᱫᱟᱲᱮᱭᱟᱜ ᱠᱟᱱᱟ ᱡᱮ ᱱᱚᱣᱟ ᱠᱚ ᱟᱯᱱᱟᱨ ᱠᱮᱫ ᱛᱟᱵᱚᱱᱟ᱾ ᱮᱭᱵᱟᱨᱮ ᱟᱯᱱᱟᱨ ᱠᱟᱜ ᱠᱷᱟᱡ ᱠᱚ, ᱮᱭᱵᱟᱨᱮ ᱵᱟᱹᱭ ᱵᱟᱹᱭ ᱛᱮ ᱱᱚᱣᱟ ᱠᱚ ᱠᱟᱹᱢᱤᱭᱟ᱾ ᱜᱚᱲᱚᱜ ᱟᱠᱚ᱾ ᱟᱫᱚ ᱩᱱᱟᱹᱜ ᱥᱯᱤᱰ ᱛᱮ ᱟᱵᱚᱨᱮᱱ ᱦᱚᱲ ᱵᱟᱠᱚ ᱵᱩᱡᱽ ᱜᱚᱫ ᱫᱟᱲᱮᱭᱟᱜᱼᱟ, ᱚᱱᱟᱛᱮ ᱫᱷᱤᱨ ᱜᱚᱛᱤ ᱛᱮ ᱪᱟᱞᱟᱜ ᱠᱟᱱᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱤᱧᱟᱹᱜ ᱠᱟᱛᱷᱟᱧ ᱥᱟᱢᱟᱝ ᱠᱮᱜᱼᱟ᱾ ᱢᱟ ᱥᱟᱱᱟᱢ ᱠᱚ ᱡᱚᱦᱟᱨ᱾ ᱟᱭᱢᱟ ᱥᱟᱨᱦᱟᱣ᱾ ᱟᱵᱚ ᱛᱟᱞᱟᱨᱮ ᱜᱚᱱᱮᱥ ᱪᱚᱸᱫᱽᱨᱚ ᱢᱩᱨᱢᱩ ᱟᱡᱟᱜ ᱵᱤᱪᱟᱹᱨ ᱵᱚᱱ ᱟᱸᱡᱚᱢ ᱠᱮᱜᱼᱟ᱾ ᱟᱨ ᱢᱟᱥᱮ ᱛᱟᱵᱚᱱ ᱚᱱᱠᱟ ᱜᱮ᱾ ᱜᱚᱢᱠᱮ ᱡᱚᱦᱟᱨ ᱜᱮ, ᱟᱸᱡᱚᱢᱚᱜ ᱠᱟᱱᱟ? ᱦᱚᱸ, ᱟᱹᱰᱤ ᱵᱮᱥ ᱟᱸᱡᱚᱢᱚᱜ ᱠᱟᱱᱟ᱾ ᱱᱤᱛᱚᱜ ᱥᱤᱸᱜᱟᱹᱲ ᱡᱩᱢ ᱨᱮ ᱥᱮᱞᱮᱫ ᱟᱠᱟᱱ ᱢᱟᱹᱱ ᱯᱟᱹᱨᱥᱤ ᱦᱩᱞᱜᱟᱹᱨᱤᱭᱟᱹ ᱥᱟᱞᱠᱷᱟᱱ ᱢᱩᱨᱢᱩ ᱜᱚᱢᱠᱮ ᱥᱟᱶᱛᱮ ᱡᱟᱦᱮᱨ ᱟᱭᱳ ᱞᱮᱠᱟᱛᱮ ᱥᱩᱢᱤᱛᱨᱟ ᱢᱮᱰᱟᱢ ᱥᱟᱶᱛᱮ ᱮᱭᱟᱭ ᱯᱚᱱᱚᱛ ᱨᱮᱱ ᱡᱩᱲᱟᱹᱣ ᱟᱠᱟᱱ ᱥᱟᱱᱟᱢ ᱥᱮᱸᱜᱮᱞ ᱠᱟᱨᱡᱽᱠᱚᱨᱛᱟ ᱠᱚ ᱤᱧ ᱯᱟᱦᱴᱟ ᱥᱮᱫ ᱠᱷᱚᱱᱟᱜ ᱵᱷᱟᱭᱤᱥ ᱯᱨᱮᱥᱤᱰᱮᱱᱴ᱾ ᱜᱚᱢᱠᱮ, ᱛᱟᱞᱟᱛᱮ ᱱᱚᱣᱟ ᱥᱟᱶ ᱥᱟᱶᱛᱮ ᱵᱟᱠᱷᱨᱟ ᱟᱵᱚᱣᱟᱜ ᱱᱚᱣᱟ ᱫᱷᱚᱨᱚᱢ ᱞᱟᱹᱭ ᱵᱟᱲᱟ ᱦᱩᱭᱩᱜ ᱠᱟᱱᱟ, ᱚᱱᱟ ᱥᱟᱶᱛᱮ ᱫᱮᱣᱟᱞ ᱞᱤᱠᱷᱚᱱ ᱦᱩᱭᱩᱜ ᱠᱟᱱᱟ᱾ ᱟᱫᱚ ᱡᱟᱦᱟᱸ ᱞᱮᱠᱟ ᱦᱚᱞᱟ ᱫᱚᱞᱮ ᱪᱟᱞᱟᱣ ᱞᱮᱱ ᱛᱟᱦᱮᱸᱱ ᱚᱱᱟ ᱪᱷᱳᱞᱟᱜᱚᱰᱟ ᱟᱹᱛᱩ ᱛᱮ, ᱟᱫᱚ ᱚᱸᱰᱮ ᱦᱚᱸ ᱢᱟᱹᱡᱷᱤ ᱵᱟᱵᱟ ᱡᱟᱦᱟᱸᱭ ᱫᱚ ᱵᱚᱡᱽᱨᱚ ᱢᱳᱦᱚᱱ ᱢᱟᱱᱰᱤ, ᱱᱩᱭ ᱟᱹᱰᱤ ᱡᱳᱨ ᱥᱳᱨᱮ ᱜᱚᱲᱚᱭᱮᱱᱟᱭ ᱚᱞ ᱨᱮᱦᱚᱸ, ᱟᱨ ᱥᱟᱸᱜᱮ ᱜᱮᱞᱮ ᱪᱟᱞᱟᱣ ᱞᱮᱱ ᱛᱟᱦᱮᱸᱱ᱾ ᱟᱫᱚ ᱡᱚᱢᱟᱜ ᱞᱟᱹᱜᱤᱫ ᱦᱚᱸ ᱵᱮᱵᱚᱥᱛᱷᱟ ᱛᱟᱦᱮᱸ ᱠᱟᱱᱟ, ᱟᱨ ᱚᱸᱰᱮ ᱠᱟᱹᱣᱰᱤ ᱫᱟᱲᱮ ᱛᱮᱦᱚᱸ ᱟᱹᱰᱤ ᱜᱟᱱ ᱠᱚ ᱜᱚᱲᱚᱭᱮᱱᱟ᱾ ᱟᱨ ᱥᱟᱨᱟᱫᱤᱱ ᱜᱮ ᱩᱱᱤ ᱛᱟᱦᱮᱸᱭᱮᱱᱟᱭ᱾ ᱛᱟᱨᱯᱚᱨᱮ ᱚᱱᱠᱟ ᱜᱮ ᱟᱨᱦᱚᱸ ᱛᱮᱦᱮᱧ ᱫᱚᱞᱮ ᱥᱮᱱ ᱮᱱᱟ ᱱᱚᱣᱟ ᱫᱷᱟᱛᱠᱤᱰᱤ ᱟᱹᱛᱩ ᱛᱮ᱾ ᱚᱸᱰᱮ ᱫᱚ ᱥᱟᱨᱟᱫᱤᱱ ᱜᱮ ᱦᱤᱡᱩᱜ ᱥᱮᱱᱚᱜ ᱦᱚᱨ ᱠᱟᱱᱛᱮ, ᱟᱫᱚ ᱟᱞᱮ ᱫᱚ ᱱᱚᱝᱠᱟ ᱞᱮ ᱚᱞ ᱮᱫᱟ, ᱠᱟᱹᱴᱤᱡ ᱚᱸᱰᱮ ᱫᱚ ᱡᱟᱹᱥᱛᱤ ᱧᱚᱜ ᱞᱮ ᱚᱞ ᱠᱟᱜ ᱠᱟᱱᱟ, ᱡᱮᱦᱮᱛᱩ ᱧᱮᱞ ᱧᱟᱢ ᱢᱟᱠᱚ ᱦᱚᱲ ᱠᱚ᱾ ᱟᱨ ᱱᱚᱝᱠᱟ ᱡᱟᱦᱟᱸ ᱠᱚᱪᱟ ᱠᱷᱩᱸᱫᱽᱲᱤ ᱟᱹᱛᱩ ᱠᱚᱫᱚ ᱩᱱᱟᱹᱜ ᱜᱟᱱ ᱫᱚ ᱵᱟᱝ, ᱠᱟᱹᱴᱤᱡ ᱠᱟᱹᱴᱤᱡ ᱚᱞ ᱠᱟᱛᱮ ᱞᱮ ᱵᱟᱹᱜᱤᱭᱟᱜ ᱠᱟᱱᱟ᱾ ᱛᱚ ᱱᱚᱰᱮ ᱦᱚᱸ ᱢᱩᱰᱟᱹ ᱠᱚ ᱠᱚ ᱛᱟᱦᱮᱸ ᱠᱟᱱᱟ, ᱟᱫᱚ ᱩᱱᱠᱩ ᱠᱚ ᱱᱚᱣᱟ ᱞᱮ ᱞᱟᱹᱭ ᱵᱩᱡᱷᱟᱹᱜ ᱠᱚᱣᱟ᱾ ᱟᱨ ᱢᱟᱡᱷᱮ ᱢᱚᱫᱽᱫᱷᱮ ᱟᱠᱚ ᱠᱚᱦᱚᱸ ᱠᱩᱠᱞᱤ ᱦᱩᱭᱱᱟ ᱡᱮ, "ᱢᱟᱥᱮ ᱟᱯᱮ ᱞᱟᱹᱭ ᱯᱮ, ᱛᱟᱦᱞᱮ ᱟᱯᱮᱭᱟᱜ ᱫᱷᱚᱨᱚᱢ ᱫᱚ ᱪᱮᱫ ᱠᱟᱱᱟ?" ᱟᱫᱚ ᱠᱚ ᱢᱮᱱᱫᱟ, "ᱪᱮᱫ ᱠᱟᱱᱟ?" ᱟᱹᱰᱤ ᱜᱟᱱ ᱟᱹᱰᱤ ᱨᱚᱠᱚᱢ ᱠᱚ ᱞᱟᱹᱭᱫᱟ᱾ ᱚᱠᱚᱭ ᱫᱚᱠᱚ ᱢᱮᱱᱫᱟ, "ᱟᱞᱮ ᱫᱚ ᱵᱷᱩᱢᱤᱡᱽ ᱠᱟᱱᱟᱞᱮ, ᱟᱞᱮ ᱫᱚ ᱥᱤᱝ ᱥᱚᱨᱫᱟᱨ ᱠᱟᱱᱟᱞᱮ᱾" ᱟᱫᱚ ᱞᱮ ᱢᱮᱱᱫᱟ, "ᱱᱚᱣᱟ ᱢᱟ ᱟᱵᱚᱣᱟᱜ ᱢᱤᱫᱴᱟᱝ ᱴᱟᱭᱴᱮᱞ ᱥᱮ ᱡᱟᱹᱛᱤ ᱠᱟᱱ ᱛᱟᱵᱚᱱᱟ, ᱢᱮᱱᱠᱷᱟᱱ ᱫᱷᱚᱨᱚᱢ ᱫᱚ ᱪᱮᱫ?" ᱟᱫᱚ ᱠᱚ ᱢᱮᱱᱫᱟ, "ᱦᱤᱱᱫᱩ᱾" ᱟᱫᱚ ᱞᱮ ᱢᱮᱱᱫᱟ, ᱵᱟᱝᱜᱮ, ᱟᱵᱚ ᱟᱹᱫᱤᱵᱟᱹᱥᱤ ᱠᱟᱥᱴ ᱨᱮᱱ ᱦᱚᱲ ᱫᱚ ᱥᱟᱱᱟᱢ ᱠᱚᱜᱮ ᱱᱚᱣᱟ ᱥᱟᱨᱱᱟ ᱫᱷᱚᱨᱚᱢ ᱠᱟᱱ ᱛᱟᱵᱚᱱᱟ᱾ ᱛᱟᱭᱚᱢ ᱛᱮ ᱚᱱᱠᱟ ᱠᱟᱛᱮ ᱠᱷᱟᱱ ᱟᱹᱰᱤ ᱜᱟᱱ ᱚᱸᱰᱮ ᱦᱚᱲ ᱠᱚ ᱡᱟᱣᱨᱟᱭᱮᱱᱟ᱾ ᱡᱟᱣᱨᱟ ᱠᱟᱛᱮ ᱩᱱᱠᱩ ᱠᱚᱦᱚᱸ ᱦᱟᱹᱱᱤ ᱱᱩᱭᱟᱜ ᱢᱚᱪᱟᱛᱮ ᱟᱹᱰᱤ ᱜᱟᱱ ᱛᱮᱠᱚ ᱞᱟᱹᱭᱫᱟ, ᱵᱟᱝᱜᱮ, ᱟᱞᱮᱭᱟᱜ ᱫᱚ ᱥᱟᱨᱱᱟ ᱠᱟᱱ ᱜᱮᱭᱟ, ᱠᱟᱨᱚᱱ ᱢᱟᱲᱟᱝ ᱠᱷᱚᱱᱟᱜ ᱥᱟᱨᱱᱟ ᱜᱮᱞᱮ ᱵᱟᱰᱟᱭᱟ᱾ ᱟᱫᱚ ᱞᱮ ᱢᱮᱱᱫᱟ, ᱛᱟᱦᱞᱮ ᱱᱚᱣᱟ ᱨᱮ ᱟᱯᱮ ᱯᱮ ᱜᱚᱲᱚᱜᱼᱟ ᱪᱮ ᱵᱟᱝᱜᱮ? ᱱᱚᱜᱼᱚᱭ ᱱᱤᱛᱚᱜ ᱟᱵᱚ ᱟᱹᱫᱤᱵᱟᱹᱥᱤ ᱠᱚᱣᱟᱜ ᱥᱟᱱᱟᱢᱟᱜ ᱞᱩᱴ ᱪᱟᱵᱟᱭᱮᱫ ᱛᱟᱵᱚᱱᱟ ᱠᱚ᱾ ᱮᱢᱚᱱ ᱪᱮᱫ ᱱᱚᱜᱼᱚᱭ ᱧᱮᱞᱚᱜ ᱠᱟᱱ ᱜᱮᱭᱟ, ᱟᱵᱚ ᱥᱩᱨ ᱥᱩᱯᱩᱨ ᱠᱚᱨᱮ ᱠᱩᱲᱢᱤ ᱠᱚ ᱢᱮᱱᱟᱜ ᱠᱚᱣᱟ, ᱱᱩᱠᱩ ᱦᱚᱸ ᱱᱚᱜᱼᱚᱭ ST ᱤᱭᱟᱹ ᱠᱚ ᱦᱟᱛᱟᱣᱮᱫ ᱛᱟᱵᱚᱱᱟ᱾ ᱱᱚᱣᱟ ᱫᱚ ᱡᱚᱛᱚ ᱜᱮᱵᱚᱱ ᱵᱟᱰᱟᱭᱟ᱾ ᱟᱫᱚ ᱠᱚ ᱢᱮᱱᱫᱟ, ᱦᱳᱭ, ᱫᱚᱢᱮ ᱠᱚ ᱡᱩᱞᱩᱝᱮᱫ ᱜᱮᱭᱟ᱾ ᱛᱟᱦᱞᱮ ᱠᱷᱟᱱ ᱟᱫᱚ ᱚᱱᱟ ᱠᱚᱞᱮ ᱞᱟᱹᱭ ᱵᱩᱡᱷᱟᱹᱣᱟᱜ ᱠᱷᱟᱱ ᱫᱚᱢᱮ ᱡᱳᱨ ᱥᱮ ᱠᱚ ᱢᱮᱱᱫᱟ, ᱦᱮᱸ, ᱚᱠᱟ ᱠᱚᱨᱮ ᱯᱨᱳᱜᱨᱟᱢ ᱦᱩᱭᱩᱜᱼᱟ, ᱢᱮᱱᱫᱟ ᱠᱚ, ᱞᱟᱹᱭ ᱟᱞᱮ ᱯᱮ, ᱟᱞᱮ ᱞᱮ ᱪᱟᱞᱟᱜᱼᱟ᱾ ᱟᱫᱚ ᱟᱞᱮ ᱞᱮ ᱞᱟᱹᱭ ᱵᱩᱡᱷᱟᱹᱣᱟᱫ ᱠᱚᱣᱟ, ᱱᱚᱛᱮ ᱫᱚ ᱵᱟᱝᱞᱟ ᱛᱮᱠᱚ ᱨᱚᱲᱟ, ᱵᱟᱝᱞᱟ ᱛᱮᱜᱮ ᱞᱮ ᱞᱟᱹᱭᱟᱫ ᱠᱚᱣᱟ᱾ ᱟᱨ ᱯᱷᱳᱱ ᱱᱚᱢᱵᱚᱨ ᱠᱚᱠᱚ ᱮᱢᱟᱫ ᱞᱮᱭᱟ᱾ ᱟᱫᱚ ᱠᱚ ᱢᱮᱱᱫᱟ, ᱦᱮᱸ ᱛᱚ, ᱞᱟᱹᱭ ᱟᱞᱮ ᱯᱮ ᱟᱨ ᱟᱞᱮ ᱦᱚᱸᱞᱮ ᱜᱚᱲᱚᱜᱼᱟ ᱛᱟᱦᱞᱮ ᱠᱷᱟᱱ, ᱪᱮᱫᱟᱜ ᱥᱮ ᱱᱩᱱᱟᱹᱜ ᱜᱟᱱ᱾ ᱟᱨ ᱟᱠᱚ ᱛᱮᱜᱮ ᱠᱚ ᱞᱟᱹᱭᱫᱟ ᱡᱮ ᱵᱤᱨᱥᱟ ᱢᱩᱱᱰᱟ ᱱᱩᱭ ᱠᱚᱫᱚ ᱡᱚᱛᱚ ᱟᱞᱮ ᱤᱭᱟᱹ ᱨᱮᱱ ᱠᱟᱱ ᱜᱮᱭᱟᱭ᱾ ᱟᱫᱚ ᱛᱟᱦᱞᱮ ᱠᱷᱟᱱ ᱟᱹᱰᱤ ᱡᱳᱨ ᱚᱸᱰᱮ ᱦᱚᱸ ᱯᱨᱚᱪᱟᱨ ᱯᱨᱚᱪᱟᱨ ᱦᱩᱭᱮᱱ ᱛᱟᱞᱮᱭᱟ᱾ ᱟᱨ ᱱᱤᱛᱚᱜ ᱛᱮᱫᱚ ᱧᱮᱞᱚᱜ ᱠᱟᱱᱟ ᱡᱮ ᱡᱟᱦᱟᱸ ᱢᱤᱫᱴᱟᱝ, ᱢᱟᱱᱮ ᱟᱜᱮ ᱫᱚᱠᱚ ᱢᱮᱱᱮᱫ ᱛᱟᱦᱮᱱ ᱡᱮ ᱵᱟᱝᱜᱮ, ᱟᱞᱮ ᱫᱚ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱟᱨ ᱱᱤᱛᱚᱜ ᱛᱮᱫᱚ ᱠᱚ ᱢᱮᱱᱫᱟ, ᱵᱟᱝ, ᱟᱵᱚ ᱫᱚ ᱡᱟᱦᱟᱸᱴᱟᱜ ᱜᱮᱠᱚ ᱮᱢᱟ ᱵᱚᱱᱟ, ᱚᱱᱟᱜᱮ ᱟᱵᱚ ᱫᱚᱵᱚᱱ ᱦᱟᱛᱟᱣᱟ᱾ ᱟᱫᱚ ᱱᱚᱝᱠᱟ ᱠᱟᱛᱮ ᱠᱷᱟᱱ ᱵᱮᱥ ᱛᱮᱦᱮᱧ ᱦᱚᱸ ᱚᱞ ᱵᱮᱞ ᱦᱩᱭᱱᱟ᱾ ᱟᱫᱚ ᱫᱤᱱᱟᱹᱢ ᱜᱮ ᱱᱮᱰᱟ ᱢᱮᱱᱟᱜᱼᱟ, ᱢᱤᱢᱤᱫᱴᱤᱡ ᱥᱮᱸᱜᱮᱞ ᱱᱮᱛᱟ ᱫᱟᱨᱟᱭ ᱛᱮᱜᱮ ᱚᱱᱟ ᱟᱹᱛᱩ ᱠᱚᱞᱮ ᱠᱚᱵᱷᱟᱨᱮᱜᱼᱟ ᱟᱨ ᱪᱮᱫ᱾ ᱛᱚ ᱜᱚᱢᱠᱮ, ᱢᱟ ᱤᱧ ᱯᱟᱦᱴᱟ ᱠᱷᱚᱱ ᱫᱚ ᱱᱤᱭᱟᱹ ᱜᱮ ᱨᱤᱯᱳᱨᱴ ᱛᱟᱦᱮᱸ ᱠᱟᱱᱟ᱾ ᱢᱟ ᱥᱟᱱᱟᱢ ᱠᱚ ᱥᱮᱸᱜᱮᱞ ᱡᱚᱦᱟᱨ᱾ ᱟᱭᱢᱟ ᱥᱟᱨᱦᱟᱣ ᱟᱨ ᱡᱚᱦᱟᱨ᱾ ᱟᱵᱚ ᱱᱚᱣᱟ ᱵᱮᱞᱢᱚᱱ ᱥᱚᱨᱮᱱ ᱵᱚᱱ ᱟᱸᱡᱚᱢ ᱠᱮᱫ ᱠᱤᱱᱟ, ᱡᱩᱵᱚ ᱪᱷᱟᱛᱨᱚ ᱢᱳᱨᱪᱟ ᱨᱮᱱ ᱯᱩᱨᱩᱞᱤᱭᱟᱹ ᱡᱤᱞᱟ ᱵᱷᱟᱭᱤᱥ ᱯᱨᱮᱥᱤᱰᱮᱱᱴ, ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱹᱞᱤᱧ ᱵᱮᱝᱜᱚᱞ ᱯᱚᱱᱚᱛ ᱫᱷᱩᱵᱽᱨᱤ ᱡᱮᱞᱟ ᱰᱚᱢᱟᱠᱚᱞᱤ ᱵᱞᱚᱠ ᱠᱚᱢᱤᱞᱤᱠᱟᱴᱤ ᱴᱨᱟᱭᱵᱟᱞ ᱮᱥᱳᱥᱤᱭᱮᱥᱚᱱ ᱵᱮᱱᱟᱣ ᱟᱵᱚ ᱛᱟᱞᱟᱨᱮ ᱱᱤᱛ ᱡᱟᱦᱟᱸ ᱵᱤᱥᱚᱭ ᱠᱚ ᱪᱮᱛᱟᱱ ᱨᱮᱵᱚ ᱜᱟᱞᱢᱟᱨᱟᱣ ᱮᱫᱟ, ᱡᱮ ᱟᱹᱫᱤᱵᱟᱹᱥᱤ ᱥᱚᱢᱟᱡᱽ ᱨᱮ ᱟᱵᱚᱨᱮᱱ ᱟᱭᱢᱟ ᱨᱚᱠᱚᱢ ᱥᱤᱠᱠᱷᱤᱛ ᱦᱚᱲ ᱴᱷᱮᱱ ᱟᱵᱚ ᱱᱤᱱᱟᱹᱜ ᱡᱟᱦᱟᱸ ᱟᱵᱚᱣᱟᱜ ᱵᱤᱪᱟᱹᱨ, ᱚᱱᱟ ᱱᱤᱛ ᱦᱚᱸ ᱵᱟᱠᱚ ᱮᱠᱥᱮᱯᱴ ᱫᱟᱲᱮᱭᱟᱜ ᱠᱟᱱᱟ ᱥᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱢᱩᱞ ᱠᱟᱨᱚᱱ ᱦᱩᱭᱩᱜ ᱠᱟᱱᱟ ᱟᱵᱚ ᱠᱚ ᱛᱟᱞᱟᱨᱮ ᱢᱤᱫᱴᱮᱱ ᱱᱮᱛᱟ ᱢᱤᱫᱴᱮᱱ ᱱᱤᱛᱤᱭᱟᱜ ᱡᱟᱦᱟᱸ ᱠᱚᱱᱥᱮᱯᱴ, ᱱᱚᱣᱟ ᱠᱚᱱᱥᱮᱯᱴ ᱮᱴᱟᱜ ᱥᱚᱢᱟᱡᱽ ᱨᱮ ᱡᱟᱦᱟᱸ ᱛᱤᱱᱟᱹᱜ ᱢᱮᱱᱟᱜᱼᱟ ᱵᱩᱡᱷᱟᱹᱣ, ᱟᱵᱚ ᱠᱚᱣᱟᱜ ᱥᱚᱢᱟᱡᱽ ᱨᱮ ᱩᱱᱟᱹᱜ ᱰᱷᱮᱨ ᱵᱟᱹᱱᱩᱜᱼᱟ᱾ ᱟᱨ ᱚᱱᱟ ᱟᱵᱚ ᱥᱛᱷᱟᱯᱤᱛ ᱦᱩᱭᱩᱜ ᱛᱟᱵᱚᱱᱟ, ᱢᱤᱫᱴᱮᱱ ᱱᱮᱛᱟ ᱢᱤᱫᱴᱮᱱ ᱱᱤᱛᱤ, ᱛᱚᱵᱮ ᱜᱮ ᱢᱟᱲᱟᱝ ᱡᱩᱨᱩ ᱵᱚᱱ ᱧᱟᱢ ᱫᱟᱲᱮᱭᱟᱜᱼᱟ᱾ ᱢᱮᱱᱠᱷᱟᱱ ᱱᱤᱛᱚᱜ ᱡᱟᱦᱟᱸ ᱠᱟᱹᱢᱤ ᱟᱛᱳ ᱴᱚᱞᱟ ᱨᱮᱵᱚ ᱥᱟᱯᱲᱟᱣ ᱮᱫᱟ, ᱱᱤᱛ ᱫᱚ ᱨᱮᱡᱟᱞᱴ ᱟᱵᱚ ᱯᱚᱡᱮᱴᱤᱵᱷ ᱜᱮᱵᱚᱱ ᱧᱟᱢᱮᱫ ᱜᱮᱭᱟ᱾ ᱢᱮᱱᱠᱷᱟᱱ ᱥᱟᱸᱜᱮ ᱥᱚᱢᱟᱡᱽ ᱨᱮ ᱱᱚᱣᱟ ᱟᱨᱦᱚᱸ ᱠᱮᱴᱮᱡ ᱧᱚᱜ ᱥᱛᱷᱟᱯᱤᱛ ᱞᱟᱹᱠᱛᱤ ᱠᱟᱱᱟ᱾ ᱠᱟᱨᱚᱱ ᱟᱹᱰᱤᱜᱟᱱ ᱵᱟᱡᱟᱨ ᱨᱮ ᱟᱹᱰᱤ ᱨᱚᱠᱚᱢ ᱡᱤᱱᱤᱥ ᱧᱟᱢᱚᱜᱼᱟ, ᱡᱟᱦᱟᱸ ᱫᱚ ᱟᱵᱚ ᱵᱚ ᱵᱟᱪᱷᱟᱣ ᱠᱟᱛᱮ ᱵᱚ ᱦᱟᱛᱟᱣ ᱜᱮᱭᱟ, ᱡᱮ ᱚᱠᱟᱴᱟᱜ ᱵᱮᱥᱟ, ᱚᱠᱟᱴᱟᱜ ᱵᱟᱹᱲᱤᱡᱼᱟ᱾ ᱟᱫᱚ ᱡᱮᱛᱮ ᱡᱤᱱᱤᱥ ᱨᱮᱜᱮ ᱡᱚᱠᱷᱚᱱ ᱵᱟᱪᱷᱟᱣ ᱠᱟᱛᱮ ᱵᱚ ᱦᱟᱛᱟᱣ ᱮᱫᱟ, ᱢᱮᱱᱠᱷᱟᱱ ᱟᱵᱚᱨᱮᱱ ᱟᱹᱭᱩᱨᱤᱭᱟᱹ ᱠᱚ ᱪᱮᱫᱟᱜ ᱵᱟᱵᱚ ᱵᱟᱪᱷᱟᱣ ᱫᱟᱲᱮᱭᱟᱜᱼᱟ? ᱱᱚᱣᱟ ᱟᱹᱰᱤ ᱢᱟᱨᱟᱝ ᱢᱤᱫᱴᱮᱱ, ᱢᱟᱱᱮ, ᱞᱟᱹᱭ ᱜᱟᱱᱚᱜᱼᱟ, ᱟᱵᱚᱣᱟᱜ ᱵᱷᱩᱞ, ᱥᱚᱢᱟᱡᱽ ᱦᱚᱲᱟᱜ᱾ ᱡᱮ ᱱᱚᱜᱼᱚᱭ ᱡᱮ ᱟᱹᱰᱤ ᱦᱚᱲ ᱵᱟᱠᱚ ᱞᱟᱹᱭ ᱜᱮᱭᱟ ᱡᱮ ᱟᱯᱮ ᱱᱮᱛᱟ ᱠᱚ ᱵᱟᱯᱮ ᱢᱤᱫᱚᱜᱼᱟ, ᱢᱟᱨᱟᱝ ᱢᱟᱨᱟᱝ ᱞᱤᱰᱟᱨ ᱠᱚ ᱵᱟᱯᱮ ᱢᱤᱫᱚᱜᱼᱟ, ᱟᱞᱮ ᱪᱮᱫ ᱞᱮᱠᱟ ᱛᱮᱞᱮ ᱢᱤᱫᱚᱜᱼᱟ, ᱟᱯᱮ ᱜᱮᱛᱚ ᱯᱮ ᱩᱫᱩᱜ ᱟᱞᱮᱭᱟ, ᱱᱚᱝᱠᱟᱱᱟᱜ ᱠᱟᱛᱷᱟ ᱟᱹᱰᱤ ᱜᱟᱱ ᱵᱤᱪᱟᱹᱨᱤᱭᱟᱹ ᱴᱷᱮᱱ ᱦᱤᱡᱩᱜ ᱜᱮᱭᱟ᱾ ᱟᱫᱚ ᱩᱱᱨᱮ ᱟᱵᱚ ᱦᱚᱸ ᱱᱚᱣᱟ ᱠᱟᱛᱷᱟ ᱡᱩᱫᱤ ᱥᱩᱥᱯᱚᱥᱴᱚ ᱵᱚᱱ ᱞᱟᱹᱭᱟ ᱡᱮ ᱵᱟᱡᱟᱨ ᱨᱮᱢᱟ ᱟᱹᱰᱤ ᱨᱚᱠᱚᱢ ᱢᱤᱫᱴᱮᱱ ᱪᱟᱣᱞᱮ ᱟᱹᱰᱤ ᱨᱚᱠᱚᱢ ᱧᱩᱛᱩᱢ ᱛᱮ ᱦᱤᱡᱩᱜ ᱠᱟᱱᱟ, ᱛᱟᱦᱞᱮ ᱚᱠᱟᱴᱟᱜ ᱵᱮᱥᱟ, ᱟᱢ ᱪᱤᱠᱟᱹ ᱞᱮᱠᱟᱛᱮᱢ ᱦᱟᱛᱟᱣ ᱮᱫᱟ? ᱟᱢᱮᱢ ᱛᱩᱞᱟᱹ ᱡᱚᱠᱷᱟᱭᱮᱫᱟ ᱡᱚᱢ ᱡᱤᱱᱤᱥ, ᱪᱟᱣᱞᱮ ᱡᱤᱱᱤᱥ, ᱩᱱ ᱜᱮᱢ ᱦᱟᱛᱟᱣ ᱮᱫᱟ᱾ ᱡᱟᱢᱟ ᱜᱮᱸᱫᱟᱜ ᱦᱚᱸ ᱚᱱᱠᱟ ᱜᱮ, ᱡᱮᱛᱮ ᱡᱤᱱᱤᱥ ᱜᱮ ᱟᱢ ᱫᱚᱢ ᱛᱩᱞᱟᱹ ᱡᱚᱠᱷᱟ ᱠᱟᱛᱮᱢ ᱦᱟᱛᱟᱣ᱾ ᱢᱮᱱᱠᱷᱟᱱ ᱟᱢᱟᱜ ᱥᱚᱢᱟᱡᱽ ᱨᱮ ᱟᱹᱭᱩᱨᱤᱭᱟᱹ ᱦᱤᱥᱟᱹᱵ ᱛᱮ ᱡᱟᱦᱟᱸᱭ ᱟᱢᱮ ᱥᱚᱴᱷᱤᱠ ᱫᱤᱥ ᱦᱩᱫᱤᱥᱮ ᱟᱹᱭᱩᱨᱮᱫ ᱢᱮᱭᱟ, ᱩᱱᱤ ᱟᱢ ᱪᱮᱫᱟᱜ ᱵᱟᱝ ᱮᱢ ᱵᱟᱪᱷᱟᱣ ᱫᱟᱲᱮᱭᱟᱭᱟ? ᱪᱮᱫᱟᱜ ᱵᱟᱝ ᱮᱢ ᱵᱟᱪᱷᱟᱣ ᱮᱫᱟ? ᱟᱢ ᱱᱤᱛᱚᱜ ᱚᱠᱛᱚ ᱦᱮᱡ ᱟᱠᱟᱱᱟ ᱵᱟᱪᱷᱟᱣ᱾ ᱠᱟᱨᱚᱱ ᱱᱚᱜᱼᱚᱭ ᱡᱮ ᱠᱩᱲᱢᱤ ᱠᱚ ST ᱞᱟᱹᱜᱤᱫᱚᱜ ᱠᱟᱱᱟ ᱠᱚ, ᱱᱤᱱᱟᱹᱜ ᱞᱟᱜᱮ ᱠᱚ ᱡᱩᱢᱤᱫ ᱮᱱᱟ, ᱪᱤᱠᱟᱹ ᱞᱮᱠᱟᱛᱮ? ᱩᱱᱠᱩ ᱢᱟ ᱵᱟᱪᱷᱟᱣ ᱴᱷᱤᱠ ᱠᱟᱫᱟ ᱠᱚ, ᱢᱤᱫᱴᱮᱱ ᱱᱮᱛᱟ, ᱢᱤᱫᱴᱮᱱ ᱱᱤᱛᱤ, ᱩᱱᱠᱩ ᱫᱚᱠᱚ ᱵᱟᱰᱟᱭᱟ ᱟᱞᱮ ST ᱦᱩᱭᱩᱜ ᱛᱟᱞᱮᱭᱟ ᱡᱟᱦᱟᱸ ᱵᱟᱝ ᱡᱟᱦᱟᱸ ᱞᱮᱠᱟᱛᱮ᱾ ᱛᱟᱦᱞᱮ ᱟᱢ ᱦᱚᱸ ᱵᱩᱡᱷᱟᱹᱣ ᱠᱟᱛᱮ ᱱᱚᱣᱟ ᱥᱚᱢᱟᱡᱽ ᱨᱮ ᱟᱹᱰᱤᱜᱟᱱ ᱟᱹᱭᱩᱨᱤᱭᱟᱹ ᱢᱮᱱᱟᱜ ᱠᱚᱣᱟ, ᱚᱠᱚᱭ ᱵᱮᱥᱮ ᱠᱟᱹᱢᱤ ᱠᱟᱱᱟ᱾ ᱟᱢ ᱱᱤᱛ ᱢᱟ ᱢᱤᱰᱤᱭᱟ ᱠᱚᱨᱮ ᱦᱚᱸᱢ ᱧᱮᱞ ᱧᱟᱢᱮᱫ ᱜᱮᱭᱟ ᱡᱮ ᱫᱤᱱᱟᱹᱢ ᱥᱮᱸᱜᱮᱞᱟᱜ ᱥᱮᱱᱟ ᱠᱚᱨᱢᱚᱥᱩᱪᱤ ᱠᱚ ᱫᱚᱦᱚᱭᱮᱫᱟ, ᱫᱤᱱᱟᱹᱢ ᱠᱚ ᱠᱟᱹᱢᱤ ᱠᱟᱱᱟ, ᱫᱤᱱᱟᱹᱢ ᱜᱮ ᱞᱟᱜᱟᱛᱟᱨ ᱜᱮ ᱪᱟᱞᱟᱜ ᱠᱟᱱ ᱛᱟᱠᱚᱣᱟ ᱱᱚᱣᱟ ᱠᱟᱹᱢᱤ᱾ ᱟᱫᱚ ᱛᱟᱦᱞᱮ ᱟᱢᱟᱜ ᱨᱚᱲ, ᱟᱢᱟᱜ ᱠᱟᱛᱷᱟ ᱱᱤᱱᱟᱹᱜ ᱫᱤᱱᱮ ᱨᱚᱲ ᱮᱫᱟ ᱡᱟᱦᱟᱸᱭ ᱥᱚᱢᱟᱡᱽ, ᱢᱟᱱᱮ ᱥᱚᱢᱟᱡᱽ ᱤᱫᱤ ᱠᱟᱛᱮ, ᱩᱱᱤ ᱪᱮᱫᱟᱜ ᱵᱟᱝ ᱮᱢ ᱜᱚᱲᱚᱣᱟᱭ? ᱡᱷᱮᱸᱴ ᱵᱚᱸᱜᱟ ᱱᱤᱱᱟᱹᱜ ᱫᱤᱱᱮ ᱨᱚᱲ ᱮᱫᱟᱭ ᱟᱢᱟᱜ ᱠᱟᱛᱷᱟ, ᱟᱫᱚ ᱟᱢ ᱫᱚ ᱛᱤᱥᱮᱢ ᱜᱚᱲᱚᱣᱟᱭᱟ? ᱡᱚᱠᱷᱚᱱᱮᱢ ᱜᱩᱡᱩᱜᱼᱟ ᱩᱱ ᱚᱠᱛᱚᱢ ᱜᱚᱲᱚᱣᱟᱭᱟ? ᱱᱤᱛ ᱵᱟᱧᱪᱟᱣ ᱛᱟᱦᱮᱸ ᱨᱮ ᱠᱟᱹᱢᱤ ᱢᱮ᱾ ᱟᱨᱮ ᱵᱷᱟᱭ, ᱟᱢ ᱫᱚ ᱢᱟᱱᱮ ᱟᱹᱰᱤ ᱨᱚᱠᱚᱢ ᱵᱷᱟᱵᱮ ᱜᱚᱲᱚ ᱜᱟᱱᱚᱜᱼᱟ᱾ ᱚᱠᱚᱭ ᱠᱚᱫᱚ ᱴᱟᱠᱟ ᱯᱩᱭᱥᱟᱹ ᱛᱮᱠᱚ ᱜᱚᱲᱚᱜ ᱠᱟᱱᱟ, ᱚᱠᱚᱭ ᱫᱚ ᱱᱤᱡᱮ ᱥᱛᱷᱟᱯᱤᱛᱚᱜ ᱠᱟᱱᱟ ᱠᱚ, ᱚᱱᱟ ᱥᱚᱝᱜᱚᱴᱷᱚᱱ ᱥᱟᱶ ᱡᱚᱲᱟᱜ ᱠᱟᱱᱟ ᱠᱚ, ᱩᱱᱠᱩ ᱠᱚ ᱠᱟᱹᱢᱤ ᱠᱟᱱᱟ᱾ ᱚᱠᱚᱭ ᱠᱚᱫᱚ ᱵᱩᱫᱽᱫᱷᱤ ᱫᱤᱥᱟᱹ ᱛᱮᱦᱚᱸ ᱠᱚ ᱠᱟᱹᱢᱤ ᱠᱟᱱᱟ᱾ ᱟᱢ ᱫᱚ ᱪᱮᱫ ᱞᱮᱠᱟᱛᱮᱢ ᱜᱚᱲᱚᱜᱼᱟ, ᱚᱱᱟ ᱞᱟᱹᱭ ᱢᱮ᱾ ᱵᱟᱝᱟ, ᱟᱞᱮ ᱢᱮᱱᱟᱜ ᱞᱮᱭᱟ, ᱱᱚᱣᱟ ᱠᱟᱛᱷᱟ ᱛᱮᱫᱚ ᱵᱟᱭ ᱜᱟᱱᱚᱜᱼᱟ ᱛᱚ᱾ ᱟᱫᱚ ᱟᱢ ᱱᱤᱛᱚᱜ ᱠᱚᱥᱴᱚ ᱨᱟᱠᱟᱵ ᱦᱩᱭᱩᱜᱼᱟ, ᱪᱮᱫ ᱞᱮᱠᱟᱛᱮᱢ ᱜᱚᱲᱚᱜᱼᱟ? ᱟᱢᱟᱜ ᱠᱟᱹᱢᱤ ᱨᱮᱢ ᱜᱚᱲᱚᱜ ᱠᱟᱱᱟ, ᱱᱚᱣᱟ ᱫᱚ ᱥᱮᱸᱜᱮᱞᱟᱜ ᱠᱟᱹᱢᱤ ᱨᱮᱢ ᱜᱚᱲᱚᱜ ᱠᱟᱱᱟ, ᱱᱚᱣᱟ ᱩᱭᱦᱟᱹᱨ ᱠᱟᱛᱮ ᱫᱚ ᱟᱞᱚᱢ ᱦᱤᱡᱩᱜᱼᱟ, ᱱᱚᱣᱟ ᱟᱞᱚᱢ ᱩᱭᱦᱟᱹᱨᱟ᱾ ᱟᱫᱚ ᱛᱮᱦᱮᱧ ᱟᱹᱰᱤ ᱜᱟᱱ ᱜᱚᱢᱠᱮ ᱠᱚ ᱟᱹᱰᱤ ᱨᱚᱠᱚᱢ ᱵᱚᱱ ᱨᱚᱲ ᱨᱟᱠᱟᱵ ᱠᱮᱫᱟ᱾ ᱟᱫᱚ ᱤᱧ ᱫᱚ ᱱᱤᱭᱟᱹ ᱜᱤᱧ ᱞᱟᱹᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱮᱠᱢᱟᱛᱨᱚ ᱢᱟᱱᱮ ᱥᱚᱝᱜᱚᱴᱷᱚᱱ ᱡᱟᱦᱟᱸᱭ ᱫᱚ ᱟᱹᱫᱤᱵᱟᱹᱥᱤ ᱥᱚᱢᱟᱡᱽ ᱮ ᱵᱟᱧᱪᱟᱣ ᱫᱟᱲᱮᱭᱟᱜᱼᱟ ᱥᱟᱹᱨᱤᱜᱮ᱾ ᱠᱟᱨᱚᱱ ᱱᱚᱰᱮ ᱱᱮᱛᱟ ᱱᱤᱛᱤ ᱨᱚᱱᱚᱱᱤᱛᱤ ᱡᱮᱛᱮ ᱢᱮᱱᱟᱜᱼᱟ᱾ ᱟᱨ ᱱᱚᱰᱮ ᱟᱵᱚ ᱵᱚᱱ ᱧᱮᱞᱮᱫ ᱜᱮᱭᱟ, ᱱᱤᱱᱟᱹᱜ ᱫᱤᱱ ᱵᱚᱱ ᱧᱮᱞᱮᱫ ᱜᱮᱭᱟ ᱡᱮ ᱟᱵᱚᱣᱟᱜ ᱠᱟᱹᱢᱤ ᱦᱚᱨᱟ ᱛᱟᱞᱟ ᱨᱮᱜᱮ ᱠᱤᱱᱛᱩ ᱵᱷᱟᱨᱚᱛ ᱥᱚᱨᱠᱟᱨ ᱦᱚᱸ ᱠᱤᱪᱷᱩ ᱫᱚᱭ ᱵᱤᱪᱟᱹᱨᱮᱫ ᱜᱮᱭᱟ, ᱡᱟᱦᱟᱸ ᱵᱟᱝ ᱡᱟᱦᱟᱸ ᱞᱮᱠᱟᱛᱮ᱾ ᱛᱮᱦᱮᱧ ᱵᱟᱠᱷᱟᱡ ᱢᱤᱫᱴᱮᱱ ᱥᱚᱢᱚᱭ ᱵᱚ ᱵᱟᱰᱟᱭ ᱠᱮᱭᱟ ᱟᱵᱚᱣᱟᱜ ᱥᱟᱨᱱᱟ ᱫᱷᱚᱨᱚᱢ ᱠᱳᱰ ᱢᱟᱢᱞᱟ ᱨᱮ ᱮᱴᱟᱜ ᱪᱷᱟᱹᱛᱤᱠ ᱡᱟᱹᱛᱤ ᱵᱟᱠᱚ ᱨᱚᱲ ᱠᱮᱭᱟ, ᱵᱟᱠᱚ ᱵᱩᱡᱷᱟᱹᱣ ᱠᱮᱭᱟ, ᱢᱮᱱᱠᱷᱟᱱ ᱱᱤᱛ ᱫᱚᱠᱚ ᱵᱩᱡᱷᱟᱹᱜ ᱠᱟᱱᱟ᱾ ᱱᱤᱛ ᱫᱚᱠᱚ ᱞᱟᱹᱭᱮᱫ ᱜᱮᱭᱟ ᱢᱤᱫ ᱵᱟᱨ ᱦᱚᱲ ᱡᱮ ᱵᱟᱝᱟ, ᱱᱩᱠᱩᱣᱟᱜ ᱟᱹᱫᱤᱵᱟᱹᱥᱤ ᱫᱷᱚᱨᱚᱢ ᱟᱞᱟᱜᱽ ᱫᱷᱚᱨᱚᱢ ᱠᱳᱰ ᱞᱟᱹᱠᱛᱤ ᱠᱟᱱᱟ, ᱡᱟᱦᱟᱸ ᱫᱚ ᱟᱠᱚᱣᱟᱜ ᱱᱤᱱᱟᱹᱜ ᱫᱤᱱ ᱰᱤᱢᱟᱱᱰ᱾ ᱚᱱᱟ ᱞᱮᱠᱟᱛᱮ ᱵᱟᱨᱭᱟ ᱯᱚᱱᱚᱛ ᱠᱷᱚᱱ ᱥᱟᱨᱱᱟ ᱫᱷᱚᱨᱚᱢ ᱠᱳᱰ ᱦᱩᱭᱩᱜ ᱢᱟ, ᱚᱱᱟ ᱞᱮᱠᱟᱛᱮ ᱚᱱᱩᱥᱚᱝᱥᱟ ᱠᱟᱛᱮ ᱠᱚ ᱵᱷᱮᱡᱟ ᱠᱮᱫᱟ᱾ ᱦᱚᱭᱛᱚ ᱵᱟᱨ ᱨᱚᱠᱚᱢ ᱵᱷᱟᱵᱮ ᱠᱚ ᱵᱷᱮᱡᱟ ᱟᱠᱟᱫ ᱨᱮᱦᱚᱸ, ᱥᱟᱹᱨᱤ ᱥᱟᱨᱱᱟ ᱱᱚᱛᱮ ᱠᱚ ᱢᱮᱥᱟ ᱟᱫᱟ, ᱥᱮ ᱱᱚᱰᱮ ᱟᱹᱫᱤᱵᱟᱹᱥᱤ ᱥᱟᱨᱱᱟ ᱢᱮᱥᱟ ᱠᱟᱛᱮ ᱠᱚ ᱠᱩᱞ ᱠᱮᱫᱟ, ᱢᱮᱱᱠᱷᱟᱱ ᱠᱩᱞ ᱠᱮᱫ ᱜᱮᱭᱟ ᱠᱚ᱾ ᱟᱫᱚ ᱱᱚᱣᱟ ᱟᱵᱚ ᱥᱚᱢᱟᱡᱽ ᱨᱮ ᱥᱛᱷᱟᱯᱤᱛ ᱦᱩᱭᱩᱜᱼᱟ ᱡᱮ ᱛᱮᱦᱮᱧ ᱟᱞᱮ ᱡᱟᱦᱟᱸ ᱥᱚᱝᱜᱚᱴᱷᱚᱱ ᱜᱮ ᱱᱚᱣᱟᱭ ᱠᱟᱛᱷᱟᱭ ᱥᱟᱢᱟᱝ ᱠᱟᱫᱟᱭ, ᱱᱩᱭ ᱵᱚ ᱜᱚᱲᱚᱣᱟᱭ᱾ ᱟᱫᱚ ᱛᱮᱦᱮᱧ ᱡᱩᱫᱤ ᱵᱟᱵᱚ ᱜᱚᱲᱚᱣᱟᱭᱟ, ᱛᱟᱦᱞᱮ ᱛᱤᱥ ᱵᱚ ᱜᱚᱲᱚᱣᱟᱭᱟ? ᱟᱫᱚ ᱱᱚᱝᱠᱟ ᱠᱟᱛᱮ ᱡᱩᱫᱤ ᱥᱚᱢᱟᱡᱽ ᱨᱮ ᱦᱚᱲ ᱴᱷᱮᱱ ᱴᱷᱤᱠ ᱵᱮᱥ ᱥᱟᱺᱦᱤᱡ ᱵᱚ ᱵᱩᱡᱷᱟᱹᱣ ᱫᱟᱲᱮᱭᱟᱠᱚᱣᱟ, ᱩᱱᱠᱩ ᱫᱚᱠᱚ ᱵᱩᱡᱷᱟᱹᱜᱼᱟ᱾ ᱢᱮᱱᱠᱷᱟᱱ ᱡᱮᱛᱮ ᱵᱟᱠᱚ ᱵᱩᱡᱷᱟᱹᱣ ᱨᱮᱦᱚᱸ ᱠᱤᱪᱷᱩ ᱫᱚᱠᱚ ᱵᱩᱡᱷᱟᱹᱜᱼᱟ᱾ ᱟᱨ ᱩᱱᱠᱩ ᱠᱤᱪᱷᱩ ᱫᱤᱭᱮ ᱜᱮ ᱡᱩᱫᱤ ᱟᱵᱚᱣᱟᱜ ᱢᱤᱫᱴᱮᱱ ᱡᱚᱱᱚ ᱮᱠᱛᱟ ᱟᱱᱫᱳᱞᱚᱱ ᱵᱚ ᱛᱮᱭᱟᱨᱟ, ᱛᱟᱦᱚᱞᱮ ᱛᱮᱦᱮᱧ ᱡᱟᱦᱟᱸᱭ ᱠᱩᱲᱢᱤ ᱠᱚ ST ᱞᱟᱹᱜᱤᱫᱚᱜ ᱠᱟᱱᱟ ᱠᱚ, ᱥᱮ ᱛᱮᱦᱮᱧ ᱡᱮ ᱟᱵᱚᱣᱟᱜ ᱡᱩᱢᱤ ᱠᱚ ᱨᱮᱡ ᱦᱟᱛᱟᱣ ᱮᱫᱟ ᱵᱤᱵᱷᱤᱱᱱᱚ ᱨᱚᱠᱚᱢ, ᱱᱚᱣᱟ ᱠᱚᱫᱚ ᱵᱚᱱᱫᱚᱜᱼᱟ ᱟᱵᱚᱣᱟᱜ ᱡᱩᱢᱤᱫ ᱫᱟᱲᱮ ᱧᱮᱞ ᱛᱮᱜᱮ᱾ ᱟᱨ ᱢᱤᱫᱴᱮᱱ ᱫᱚ ᱦᱩᱭᱩᱜ ᱠᱟᱱᱟ, ᱡᱮᱛᱮ ᱥᱚᱢᱟᱡᱽ ᱨᱮᱜᱮ ᱡᱩᱢᱤᱫ ᱴᱷᱤᱠ ᱠᱟᱱᱟ ᱠᱚ, ᱪᱟᱦᱮ ᱦᱤᱱᱫᱩ ᱥᱚᱢᱟᱡᱽ, ᱪᱟᱦᱮ ᱤᱥᱟᱹᱭ ᱥᱚᱢᱟᱡᱽ, ᱪᱟᱦᱮ ᱢᱩᱥᱞᱤᱢ ᱥᱚᱢᱟᱡᱽ, ᱡᱮᱛᱮ ᱥᱚᱢᱟᱡᱽ ᱨᱮᱱ ᱦᱚᱲ ᱠᱚ ᱢᱤᱫ ᱠᱟᱱᱟ᱾ ᱮᱠᱢᱟᱛᱨᱚ ᱟᱹᱫᱤᱵᱟᱹᱥᱤ ᱥᱚᱢᱟᱡᱽ ᱜᱮ ᱵᱟᱭ ᱢᱤᱫ ᱠᱟᱱᱟ᱾ ᱱᱤᱛ ᱫᱚ ᱟᱹᱫᱤᱵᱟᱹᱥᱤ ᱡᱳᱲᱳ ᱭᱟᱛᱨᱟ ᱧᱩᱛᱩᱢ ᱛᱮ ᱟᱵᱚ ᱵᱚ ᱥᱟᱱᱟᱢ ᱟᱛᱳ ᱟᱛᱳ ᱵᱚ ᱫᱟᱬᱟᱱ ᱢᱟ ᱟᱹᱫᱤᱵᱟᱹᱥᱤ ᱥᱮᱱᱟ ᱥᱮᱸᱜᱮᱞ ᱚᱵᱷᱤᱡᱟᱱ ᱨᱮ᱾ ᱟᱨ ᱱᱚᱜᱼᱚᱭ ᱱᱚᱣᱟ ᱭᱟᱛᱨᱟ ᱧᱩᱛᱩᱢ ᱛᱮ ᱟᱵᱚ ᱵᱚ ᱡᱚᱲᱟᱣ ᱤᱫᱤ ᱠᱚᱢᱟ, ᱛᱟᱛᱮ ᱳᱨᱟᱝ ᱵᱚᱭᱦᱟ ᱠᱚ ᱦᱳᱠ, ᱠᱷᱟᱲᱤᱭᱟ ᱠᱚ ᱦᱳᱠ, ᱥᱮ ᱥᱟᱫᱽᱨᱤ ᱵᱷᱟᱥᱟ ᱨᱮᱱ ᱦᱚᱲ, ᱟᱭᱢᱟ ᱨᱚᱠᱚᱢ ᱟᱹᱫᱤᱵᱟᱹᱥᱤ ᱢᱮᱱᱟᱜ ᱠᱚᱣᱟ, ᱡᱮᱛᱮ ᱦᱚᱲ ᱠᱚᱵᱚ ᱡᱚᱲᱟᱣ ᱠᱚᱣᱟ᱾ ᱠᱟᱨᱚᱱ ᱡᱮᱛᱮ ᱥᱚᱢᱟᱡᱽ ᱨᱮᱜᱮ ᱱᱚᱝᱠᱟ ᱟᱵᱚ ᱟᱹᱫᱤᱵᱟᱹᱥᱤ ᱫᱚ ᱧᱩ ᱟᱨ ᱵᱩᱞ ᱨᱮᱜᱮ ᱢᱮᱱᱟᱜ ᱠᱚᱣᱟ, ᱧᱩ ᱛᱮ ᱨᱮᱜᱮ ᱢᱮᱱᱟᱜ ᱠᱚᱣᱟ᱾ ᱱᱩᱠᱩ ᱮᱠᱢᱟᱛᱨᱚ ᱥᱮᱸᱜᱮᱞ ᱚᱵᱷᱤᱡᱟᱱ ᱛᱟᱞᱟ ᱛᱮᱜᱮ ᱡᱟᱜᱟᱣ ᱜᱟᱱᱚᱜᱼᱟ᱾ ᱥᱮᱸᱜᱮᱞ ᱥᱮᱱᱟ ᱵᱮᱱᱟᱣ ᱦᱩᱭᱩᱜᱼᱟ ᱱᱩᱠᱩ ᱠᱚ ᱴᱷᱮᱱ ᱜᱮ᱾ ᱱᱩᱠᱩ ᱛᱟᱞᱟ ᱨᱮᱜᱮ ᱥᱮᱸᱜᱮᱞ ᱥᱮᱱᱟ ᱵᱚ ᱵᱮᱱᱟᱣ ᱠᱚᱣᱟ, ᱱᱩᱠᱩ ᱠᱚ ᱛᱟᱞᱟ ᱨᱮᱜᱮ ᱥᱮᱸᱜᱮᱞ ᱢᱟᱹᱡᱷᱤ ᱵᱚ ᱵᱮᱱᱟᱣ ᱠᱚᱣᱟ, ᱱᱩᱠᱩ ᱠᱚ ᱛᱟᱞᱟ ᱨᱮᱜᱮ ᱥᱮᱸᱜᱮᱞ ᱢᱤᱫᱴᱮᱱ ᱢᱤᱫᱴᱮᱱ ᱢᱟᱨᱟᱝ ᱱᱮᱛᱟ ᱞᱤᱰᱟᱨ ᱵᱚ ᱵᱮᱱᱟᱣ ᱠᱚᱣᱟ, ᱡᱟᱦᱟᱸᱭ ᱫᱚ ᱟᱜᱟᱢᱤ ᱯᱨᱚᱡᱚᱱᱢᱚ ᱠᱚ ᱱᱩᱠᱩ ᱫᱟᱨᱟᱭ ᱛᱮᱜᱮ ᱯᱚᱨᱤᱪᱟᱞᱤᱛᱚᱜᱼᱟ᱾ ᱠᱟᱨᱚᱱ ᱱᱤᱱᱟᱹᱜ ᱫᱤᱱ ᱡᱟᱦᱟᱸᱭ ᱥᱚᱢᱟᱡᱽ ᱨᱮ ᱯᱚᱨᱤᱪᱟᱞᱚᱱᱟ ᱟᱠᱟᱫᱟ, ᱱᱩᱠᱩ ᱫᱚ ᱡᱟᱹᱥᱛᱤ ᱢᱮᱠᱥᱤᱢᱟᱢ ᱜᱮ ᱧᱩ ᱢᱟᱛᱟᱞ ᱨᱮᱠᱚ ᱧᱩᱨ ᱪᱟᱵᱟ ᱟᱠᱟᱱᱟ᱾ ᱟᱨ ᱢᱟᱨᱮ ᱵᱤᱪᱟᱹᱨ ᱛᱮ ᱱᱩᱠᱩ ᱴᱷᱮᱱ ᱟᱵᱚ ᱪᱮᱫ ᱵᱚ ᱧᱟᱢ ᱟᱠᱟᱫᱟ ᱱᱤᱱ ᱫᱤᱱ ᱫᱷᱚᱨᱮ? ᱱᱩᱠᱩ ᱴᱷᱮᱱ ᱵᱚ ᱧᱟᱢ ᱟᱠᱟᱫᱟ ᱟᱵᱚᱨᱮᱱ ᱦᱚᱲ ᱜᱮ ᱤᱥᱟᱹᱭ ᱠᱟᱱᱟ ᱠᱚ, ᱱᱩᱠᱩ ᱴᱷᱮᱱ ᱵᱚ ᱧᱟᱢ ᱟᱠᱟᱫᱟ ᱟᱵᱚᱨᱮᱱ ᱦᱚᱲ ᱜᱮ ᱵᱮᱭᱢᱟᱱ ᱞᱮᱠᱟ ᱠᱚ ᱠᱟᱹᱢᱤ ᱠᱟᱱᱟ᱾ ᱟᱵᱚᱣᱟᱜ ᱱᱚᱜᱼᱚᱭ ᱡᱮ ᱠᱩᱲᱢᱤ ᱠᱚ ᱛᱮᱦᱮᱧ ᱠᱚ STᱜᱼᱟ, ᱚᱠᱚᱭ ᱚᱱᱩᱥᱚᱝᱥᱟ ᱟᱠᱟᱫᱟᱭ? ᱡᱷᱟᱲᱠᱷᱚᱸᱰ ᱨᱮᱱ ᱢᱚᱱᱛᱨᱤ ᱥᱩᱫᱷᱩ ᱫᱚ ᱵᱟᱝ, ᱡᱷᱟᱲᱠᱷᱚᱸᱰ ᱨᱮᱱ ᱡᱮᱛᱮ MLA ᱠᱚ ᱚᱱᱩᱥᱚᱝᱥᱟ ᱟᱠᱟᱫᱟ, ᱥᱳᱭ ᱠᱟᱛᱮ ᱠᱚ ᱵᱷᱮᱡᱟ ᱟᱠᱟᱫᱟ᱾ ᱛᱟᱦᱞᱮ ᱟᱵᱚᱨᱮᱱ ᱦᱚᱲ ᱱᱩᱠᱩ ᱠᱚ ᱵᱷᱳᱴ ᱠᱟᱛᱮ ᱵᱚ ᱡᱤᱛᱟᱹᱣ ᱠᱮᱫ ᱠᱚᱣᱟ 28ᱴᱤ MLA, ᱟᱨ ᱟᱵᱚᱨᱮᱱ ᱟᱵᱚᱣᱟᱜ ᱜᱚᱡ ᱨᱮᱱᱟᱜ ᱠᱚ ᱠᱟᱹᱢᱤ ᱠᱮᱫ ᱫᱚ᱾ ᱢᱤᱫ ᱫᱤᱱ ᱦᱚᱸ ᱡᱷᱟᱲᱠᱷᱚᱸᱰ ᱯᱚᱱᱚᱛ ᱨᱮ ᱢᱤᱫᱴᱮᱱ ᱦᱚᱲ ᱵᱟᱵᱚ ᱨᱚᱲ ᱨᱟᱠᱟᱵ ᱞᱮᱫᱟ᱾ ᱪᱮᱫᱟᱜ? ᱟᱢ ᱯᱟᱵᱽᱞᱤᱠ ᱡᱮ ᱱᱚᱣᱟ ᱫᱚ ᱪᱮᱫ ᱞᱮᱠᱟᱛᱮ ᱦᱩᱭᱱᱟ? ᱟᱞᱮᱭᱟᱜ ᱡᱩᱲᱩ ᱦᱟᱹᱴᱤᱧ ᱞᱟᱹᱜᱤᱫ ᱟᱢᱮᱢ ᱥᱳᱭ ᱠᱮᱫᱟ, ᱱᱚᱣᱟ ᱯᱨᱚᱥᱱᱚ ᱪᱮᱫᱟᱜ ᱵᱟᱝ ᱨᱟᱠᱟᱵ ᱮᱱᱟ? ᱚᱱᱠᱟᱜᱮ ᱢᱟᱨᱟᱝ ᱵᱩᱨᱩ ᱟᱹᱠᱷᱨᱤᱧ ᱠᱮᱫᱮᱭᱟ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ, ᱚᱸᱰᱮ ᱦᱚᱸ ᱵᱟᱯᱮ ᱞᱟᱹᱭ ᱫᱟᱲᱮᱭᱟᱜ ᱠᱟᱱᱟ᱾ ᱛᱟᱦᱚᱞᱮ ᱛᱮᱦᱮᱧ ᱡᱩᱫᱤ ᱵᱟᱵᱚ ᱨᱚᱲᱟ, ᱵᱟᱵᱚ ᱞᱟᱹᱭᱟ, ᱛᱟᱦᱚᱞᱮ ᱟᱵᱚ ᱵᱚ ᱵᱟᱧᱪᱟᱜᱼᱟ ᱪᱤᱠᱟᱹ? ᱟᱵᱚ ᱛᱚ ᱡᱮᱛᱮ ᱡᱩᱲᱩ ᱜᱮ ᱨᱮᱡᱚᱜ ᱠᱟᱱᱟ, ᱚᱠᱟᱴᱟᱜ ᱡᱩᱲᱩ ᱦᱚᱸ ᱵᱟᱵᱚ ᱵᱟᱧᱪᱟᱣ ᱫᱟᱲᱮᱭᱟᱜ ᱠᱟᱱ ᱫᱚ᱾ ᱦᱟᱥᱟ ᱦᱚᱸ ᱵᱟᱵᱚ ᱵᱟᱧᱪᱟᱣ ᱫᱟᱲᱮᱭᱟᱜ ᱠᱟᱱᱟ, ᱱᱚᱠᱨᱤ ᱪᱟᱹᱠᱨᱤ ᱦᱚᱸ ᱵᱟᱵᱚ ᱵᱟᱧᱪᱟᱣ ᱫᱟᱲᱮᱭᱟᱜ ᱠᱟᱱᱟ᱾ ᱛᱮᱦᱮᱧ ᱢᱟᱨᱟᱝ ᱵᱩᱨᱩ ᱡᱟᱦᱟᱸᱭ ᱟᱵᱚᱭᱤᱡ ᱢᱟᱨᱟᱝ, ᱢᱟᱱᱮ ᱵᱚᱸᱜᱟ ᱠᱟᱱᱟᱭ, ᱩᱱᱤ ᱦᱚᱸ ᱟᱹᱠᱷᱨᱤᱧ ᱮᱱᱟᱭ, ᱱᱚᱰᱮ ᱦᱚᱸ ᱵᱟᱵᱚ ᱞᱟᱹᱭ ᱫᱟᱲᱮᱭᱟᱜ ᱠᱟᱱᱟ᱾ ᱟᱫᱚ ᱪᱮᱫ ᱞᱮᱠᱟ ᱥᱚᱢᱟᱡᱽ ᱨᱮ ᱢᱮᱱᱟᱜ ᱵᱚᱱᱟ, ᱱᱚᱣᱟ ᱠᱩᱠᱞᱤ ᱫᱚᱦᱚ ᱦᱩᱭᱩᱜᱼᱟ᱾ ᱟᱯᱮ ᱫᱚ ᱱᱤᱱ ᱫᱤᱱ ᱡᱟᱹᱯᱤᱫ ᱠᱟᱛᱮ ᱟᱨᱦᱚᱸ ᱯᱮ ᱡᱟᱹᱯᱤᱫᱟ᱾ ᱛᱮᱦᱮᱧ ᱥᱮᱸᱜᱮᱞ ᱦᱮᱡ ᱟᱠᱟᱱᱟᱭ ᱟᱯᱮ ᱵᱟᱧᱪᱟᱣ ᱞᱟᱹᱜᱤᱫ᱾ ᱛᱮᱦᱮᱧ ᱡᱩᱫᱤ ᱵᱟᱯᱮ ᱜᱚᱲᱚᱣᱟᱭᱟ, ᱜᱟᱯᱟ ᱦᱤᱞᱳᱜ ᱫᱚᱯᱮ ᱜᱩᱡᱩᱜᱼᱟ᱾ ᱨᱟᱜ ᱠᱟᱛᱮ ᱦᱚᱸ, ᱵᱚᱦᱚᱜ ᱯᱟᱲᱟᱜ ᱠᱟᱛᱮ ᱦᱚᱸ ᱪᱮᱫ ᱦᱚᱸ ᱵᱟᱭ ᱨᱩᱣᱟᱹᱲ ᱧᱟᱢᱚᱜᱼᱟ᱾ ᱟᱯᱮ ᱱᱤᱛ ᱜᱮ ᱥᱟᱵᱫᱷᱟᱱᱚᱜ ᱯᱮ᱾ ᱟᱨ ᱫᱮᱞᱟ ᱱᱚᱣᱟ ᱥᱮᱸᱜᱮᱞ ᱥᱚᱢᱟᱡᱽ ᱨᱮ, ᱥᱮᱸᱜᱮᱞ ᱥᱮᱱᱟ ᱨᱮ ᱡᱚᱛᱚ ᱦᱚᱲ ᱧᱩᱛᱩᱢ ᱚᱞ ᱯᱮ ᱟᱨ ᱜᱚᱲᱚᱜ ᱯᱮ᱾ ᱡᱟᱦᱟᱸᱭ ᱡᱮᱨᱚᱠᱚᱢ ᱵᱷᱟᱵᱮ ᱯᱮ ᱜᱚᱲᱚ ᱫᱟᱲᱮᱭᱟᱜᱼᱟ᱾ ᱱᱚᱠᱨᱤᱣᱟᱞᱟ ᱟᱯᱮ ᱫᱚ ᱟᱨᱛᱷᱤᱠ ᱛᱮ ᱜᱚᱲᱚᱜ ᱯᱮ, ᱡᱟᱦᱟᱸᱭ ᱫᱚ ᱮᱢᱱᱤ ᱪᱷᱟᱛᱨᱚ ᱡᱩᱵᱚ ᱢᱮᱱᱟᱜ ᱯᱮᱭᱟ, ᱩᱱᱠᱩ ᱫᱚ ᱮᱠᱫᱚᱢ ᱥᱮᱱᱟ ᱞᱮᱠᱟ ᱱᱚᱣᱟ ᱫᱟᱭᱤᱛᱛᱚ ᱦᱟᱛᱟᱣ ᱯᱮ᱾ ᱟᱨ ᱵᱟᱯᱮ ᱦᱟᱛᱟᱣ ᱠᱷᱟᱱ ᱛᱚ ᱟᱯᱮ ᱯᱨᱚᱡᱚᱱᱢᱚ ᱦᱚᱸ ᱜᱩᱡᱩᱜᱼᱟ, ᱟᱯᱮ ᱦᱚᱸᱯᱮ ᱜᱩᱡᱩᱜ ᱜᱮᱭᱟ᱾ ᱧᱮᱞ ᱧᱟᱢᱚᱜ ᱠᱟᱱᱟ᱾ ᱟᱜᱟᱢᱤ ᱫᱤᱱ ᱫᱚ ᱱᱚᱣᱟ ᱠᱟᱛᱷᱟ ᱞᱟᱹᱭ ᱞᱮᱠᱟ ᱦᱚᱲ ᱦᱚᱸ ᱟᱫᱚ ᱵᱟᱠᱚ ᱦᱤᱡᱩᱜᱼᱟ ᱟᱯᱮ ᱴᱷᱮᱱ, ᱛᱮᱦᱮᱧ ᱡᱩᱫᱤ ᱵᱟᱯᱮ ᱜᱚᱲᱚᱜᱼᱟ᱾ ᱚᱨᱛᱷᱟᱛ ᱱᱤᱛᱚᱜ ᱚᱠᱛᱚ ᱦᱮᱡ ᱠᱟᱱᱟ ᱡᱩᱢᱤᱫ, ᱟᱹᱫᱤᱵᱟᱹᱥᱤ ᱡᱳᱲᱳ ᱭᱟᱛᱨᱟ, ᱟᱹᱫᱤᱵᱟᱹᱥᱤ ᱡᱳᱲᱳ ᱭᱟᱛᱨᱟ ᱱᱚᱝᱠᱟ ᱩᱭᱦᱟᱹᱨ ᱠᱟᱛᱮ ᱟᱵᱚ ᱵᱚ ᱛᱟᱲᱟᱢ ᱢᱟ, ᱠᱟᱹᱢᱤ ᱢᱟ, ᱥᱮᱸᱜᱮᱞ ᱥᱮᱱᱟ ᱵᱚ ᱵᱮᱱᱟᱣ ᱤᱫᱤ ᱠᱚᱢᱟ᱾ ᱟᱨ ᱟᱜᱟᱢᱤ ᱫᱤᱱ ᱡᱟᱦᱟᱸ ᱡᱤᱛᱠᱟᱹᱨ ᱞᱚᱠᱠᱷᱚ ᱨᱮ ᱢᱮᱱᱟᱜ ᱵᱚᱱᱟ, ᱚᱱᱟ ᱡᱤᱛᱠᱟᱹᱨ ᱛᱮᱵᱚ ᱡᱤᱛᱠᱟᱹᱨᱟ, ᱡᱟᱦᱟᱸ ᱫᱚ ᱥᱟᱨᱱᱟ ᱫᱷᱚᱨᱚᱢ ᱠᱳᱰ ᱟᱨ ᱵᱷᱟᱨᱚᱛ ᱨᱮ ᱟᱹᱫᱤᱵᱟᱹᱥᱤ ᱨᱟᱥᱴᱨᱚ ᱵᱮᱱᱟᱣ᱾ ᱠᱟᱨᱚᱱ ᱟᱵᱚ ᱡᱩᱫᱤ ᱵᱟᱵᱚ ᱱᱤᱛ ᱵᱚ ᱡᱟᱜᱟᱜᱼᱟ ᱥᱮ ᱡᱟᱜᱟᱣ ᱠᱚᱣᱟ, ᱟᱹᱫᱤᱵᱟᱹᱥᱤ ᱫᱚᱵᱚ ᱜᱚᱡ ᱴᱷᱤᱠ ᱠᱟᱱᱟ, ᱟᱜᱟᱢᱤ ᱫᱤᱱ ᱦᱚᱸ ᱟᱨᱦᱚᱸ ᱵᱷᱚᱭᱟᱵᱚᱦᱚ ᱟᱠᱟᱨ ᱦᱤᱡᱩᱜᱼᱟ᱾ ᱚᱠᱚᱭ ᱦᱚᱸ ᱵᱟᱠᱚ ᱵᱟᱧᱪᱟᱜᱼᱟ᱾ ᱛᱮᱦᱮᱧ ᱡᱟᱦᱟᱸᱭ MP MLA ᱠᱟᱛᱮ ᱜᱟᱹᱲᱤ ᱜᱷᱚᱲᱟ ᱯᱮ ᱧᱟᱢ ᱠᱮᱫᱟ ᱥᱮ ᱯᱮ ᱠᱟᱹᱢᱤ ᱠᱮᱫᱟ ᱥᱮ ᱱᱚᱠᱨᱤ ᱪᱟᱹᱠᱨᱤ ᱧᱟᱢ ᱠᱟᱛᱮ, ᱜᱟᱯᱟ ᱦᱤᱞᱳᱜ ᱟᱯᱮ ᱨᱮᱱ ᱜᱤᱫᱽᱨᱟᱹ ᱵᱟᱠᱚ ᱧᱟᱢᱟ᱾ ᱛᱟᱨ ᱠᱟᱨᱚᱱ ᱠᱩᱲᱢᱤ ᱠᱚ STᱼᱟ, ᱢᱟᱱᱮ ᱡᱮᱛᱮ ᱨᱤᱡᱟᱨᱵᱷ ᱥᱤᱴ ᱯᱩᱨᱟᱹ ᱵᱷᱚᱨᱛᱤᱜᱼᱟ, ᱱᱚᱠᱨᱤ ᱪᱟᱹᱠᱨᱤ, MLA, MP seat ᱡᱮᱛᱮ ᱡᱟᱭᱜᱟ ᱨᱮ᱾ ᱟᱯᱮ ᱢᱟ ᱴᱷᱟᱹᱭ ᱜᱮ ᱵᱟᱯᱮ ᱧᱟᱢᱟ, ᱟᱯᱮ ᱥᱤᱴ ᱜᱮ ᱵᱟᱯᱮ ᱧᱟᱢᱟ᱾ ᱪᱤᱠᱟᱹ ᱞᱮᱠᱟ ᱛᱮᱯᱮ ᱟᱯᱮ ᱨᱮᱱ ᱯᱚᱨᱮᱨ ᱯᱨᱚᱡᱚᱱᱢᱚ ᱯᱮ ᱡᱚᱢ ᱦᱚᱪᱚ ᱠᱚᱣᱟ? ᱵᱟᱯᱮ ᱧᱟᱢᱟ᱾ ᱚᱨᱛᱷᱟᱛ ᱛᱮᱦᱮᱧ ᱫᱚ ᱡᱚᱛᱚ ᱦᱚᱲ ᱞᱟᱹᱜᱤᱫ ᱜᱮ ᱱᱚᱣᱟ ᱠᱟᱛᱷᱟ ᱥᱮᱸᱜᱮᱞ ᱥᱮᱱᱟᱭ ᱞᱟᱹᱭᱫᱟ, ᱥᱮᱸᱜᱮᱞᱮ ᱞᱟᱹᱭᱫᱟ, ᱜᱚᱝᱠᱮᱭ ᱞᱟᱹᱭᱫᱟ, ᱢᱟᱨᱟᱝ ᱯᱮᱲᱟ ᱥᱮ ᱟᱵᱚᱭᱤᱡ ᱡᱮᱣᱮᱫ ᱵᱚᱸᱜᱟᱭ ᱞᱟᱹᱭᱫᱟ, ᱱᱚᱣᱟ ᱨᱮ ᱜᱚᱲᱚ ᱛᱮᱜᱮ ᱦᱩᱭᱩᱜ ᱛᱟᱵᱚᱱᱟ᱾ ᱢᱟ ᱟᱫᱚ ᱱᱤᱱᱟᱹᱜ ᱜᱤᱧ ᱞᱟᱹᱭᱟ, ᱚᱠᱛᱚ ᱰᱷᱮᱨ ᱵᱟᱹᱱᱩᱜᱼᱟ᱾ ᱥᱟᱱᱟᱢ ᱠᱚ ᱫᱚᱦᱲᱟ ᱛᱮ ᱡᱚᱦᱟᱨ ᱮᱢ ᱠᱟᱛᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ᱾ ᱟᱭᱢᱟ ᱥᱟᱨᱦᱟᱣ ᱟᱵᱚ ᱛᱟᱞᱟᱨᱮ ᱛᱟᱨᱚᱠ ᱥᱚᱨᱮᱱ, ᱡᱟᱦᱟᱸᱭ ᱫᱚ ᱴᱤ ᱨᱤᱱᱤᱡ ᱦᱩᱜᱽᱞᱤ ᱡᱳᱱᱟᱞ ᱥᱚᱵᱷᱟᱯᱚᱛᱤ ᱠᱟᱱᱟᱭ ᱛᱟᱵᱚᱱ᱾ ᱱᱚᱣᱟ ᱟᱡᱟᱜ ᱵᱤᱪᱟᱹᱨ ᱠᱚᱭ ᱟᱸᱡᱚᱢᱟᱫ ᱵᱚᱱᱟ᱾ ᱟᱫᱚ ᱢᱟᱥᱮ ᱛᱟᱵᱚᱱ ᱱᱚᱜᱼᱚᱭ ᱜᱚᱢᱠᱮ ᱡᱟᱦᱟᱸ ᱵᱤᱪᱟᱹᱨ ᱮ ᱥᱟᱢᱟᱝ ᱟᱫ ᱵᱚᱱᱟ ᱚᱱᱟ ᱪᱮᱛᱟᱱ ᱨᱮ, ᱟᱨ ᱱᱤᱛᱚᱜ ᱫᱚ 10 ᱵᱟᱡᱟᱣ ᱠᱟᱛᱮ ᱱᱚᱜᱼᱚᱭ 4 ᱢᱤᱱᱤᱴ ᱦᱩᱭᱮᱱᱟ᱾ ᱟᱨ ᱡᱟᱦᱟᱸ ᱛᱤᱱᱟᱹᱜ ᱜᱮ ᱛᱟᱵᱚᱱ ᱵᱚᱱ ᱥᱮᱞᱮᱫ ᱟᱠᱟᱱᱟ, ᱢᱟ ᱡᱩᱫᱤ ᱟᱨᱦᱚᱸ ᱵᱤᱪᱟᱹᱨ ᱠᱚᱵᱚᱱ ᱥᱚᱫᱚᱨ ᱫᱟᱲᱮᱭᱟᱜ ᱠᱷᱟᱱ ᱫᱚ ᱟᱸᱡᱚᱢ ᱵᱚᱱᱟ ᱵᱚᱱ᱾